ᱡᱟᱦᱟᱸ ᱠᱟᱹᱢᱤ ᱠᱟᱱᱟ, ᱱᱚᱣᱟ ᱫᱚ ᱴᱷᱤᱠ ᱜᱮ ᱠᱟᱹᱢᱤ ᱠᱟᱱᱟ, ᱠᱤᱱᱛᱩ ᱟᱨ ᱱᱚᱰᱮ ᱡᱮ ᱱᱤᱛᱚᱜ ᱡᱟᱦᱟᱸ ᱱᱟᱦᱟᱜ ᱮ ᱢᱮᱱᱮᱜᱼᱟ ᱡᱮ ᱢᱟᱹᱡᱷᱤ ᱵᱚᱱ ᱵᱚᱫᱚᱞ ᱠᱚᱣᱟ, ᱟᱨ ᱱᱟᱦᱟᱜ ᱱᱚᱣᱟ ᱦᱟᱺᱰᱤ ᱠᱟᱛᱷᱟ ᱪᱮᱛᱟᱱ ᱨᱮ ᱱᱟᱦᱟᱜ ᱜᱟᱞᱚᱪ ᱫᱚ ᱟᱹᱠᱤᱱ ᱱᱟᱦᱟᱜ ᱠᱤᱱ ᱡᱟᱹᱥᱛᱤ ᱠᱤᱱ ᱫᱚᱦᱚ ᱟᱠᱟᱫᱼᱟ᱾ ᱡᱟᱦᱟᱱᱟᱜ ᱟᱹᱠᱤᱱ ᱫᱟᱫᱟ ᱛᱟᱹᱠᱤᱱ ᱱᱟᱦᱟᱜ ᱡᱟᱦᱟᱸ ᱨᱟᱡᱟᱨᱟᱢ ᱢᱟᱹᱡᱷᱤ ᱛᱟᱹᱠᱤᱱ ᱡᱟᱦᱟᱱᱟᱜ ᱠᱤᱱ ᱞᱟᱹᱭᱮᱫ ᱛᱟᱦᱮᱸᱫ ᱡᱮ ᱚᱰᱤᱭᱳ ᱨᱮᱠᱚᱨᱰᱤᱝ ᱠᱤᱱ ᱟᱲᱟᱜ ᱞᱟᱜ, ᱚᱱᱟ ᱢᱟᱫᱽᱫᱷᱚᱢ ᱛᱮ ᱱᱟᱦᱟᱜ ᱟᱹᱞᱤᱧ ᱞᱤᱧ ᱵᱟᱲᱟᱭ ᱠᱟᱱᱟ᱾ ᱟᱨ ᱚᱱᱟ ᱟᱫᱷᱟᱨ ᱛᱮ ᱱᱟᱦᱟᱜ ᱚᱱᱟ ᱫᱩᱯᱲᱩᱵ ᱫᱚ ᱦᱩᱭᱩᱜᱼᱟ ᱡᱮ ᱢᱟᱹᱡᱷᱤ ᱪᱮᱫᱟᱜ ᱵᱚᱱ ᱵᱚᱫᱚᱞ ᱠᱚᱣᱟ, ᱟᱨ ᱦᱩᱭᱩᱜ ᱠᱟᱱᱟ ᱦᱟᱺᱰᱤ᱾ ᱠᱟᱛᱮ 14 ᱛᱟᱹᱨᱤᱠᱷ ᱫᱚ ᱟᱹᱠᱤᱱ ᱠᱤᱱ ᱢᱮᱱᱟ ᱡᱮ ᱟᱯᱮ ᱥᱮᱸᱜᱮᱞ ᱠᱟᱹᱢᱤᱭᱟᱹ ᱠᱚ ᱡᱟᱦᱟᱸ ᱛᱤᱱᱟᱹᱜ ᱞᱤᱰᱟᱨ ᱠᱚ ᱢᱮᱱᱟᱜ ᱠᱚᱣᱟ, ᱟᱯᱮ ᱟᱹᱜᱩ ᱠᱚᱯᱮ, ᱟᱨ ᱤᱧ ᱦᱚᱸ ᱱᱚᱛᱮ ᱠᱷᱚᱱ ᱤᱧ ᱯᱟᱦᱴᱟ ᱨᱮᱱ ᱡᱟᱦᱟᱸ ᱛᱤᱱᱟᱹᱜ ᱱᱚᱝᱠᱟ ᱢᱩᱠᱩᱴ ᱢᱟᱹᱡᱷᱤ ᱢᱟᱫᱽᱫᱷᱚᱢ ᱛᱮ ᱡᱟᱦᱟᱸ ᱛᱤᱱᱟᱹᱜ ᱥᱩᱥᱟᱹᱨᱤᱭᱟᱹ ᱠᱚ ᱢᱮᱱᱟᱜ ᱠᱚᱣᱟ, ᱠᱟᱹᱢᱤᱭᱟᱹ ᱠᱚ ᱢᱮᱱᱟᱜ ᱠᱚᱣᱟ, ᱤᱧᱤᱧ ᱥᱮᱴᱮᱨ ᱠᱚᱣᱟ᱾ ᱟᱨ ᱟᱯᱮ ᱦᱚᱸ ᱥᱮᱴᱮᱨ ᱠᱚᱯᱮ, ᱛᱟᱯᱮ ᱡᱟᱦᱟᱸ ᱛᱤᱱᱟᱹᱜ ᱠᱟᱹᱢᱤᱭᱟᱹ ᱠᱚ ᱢᱮᱱᱟᱜ ᱠᱚᱣᱟ᱾ ᱟᱨ ᱱᱚᱰᱮ ᱦᱩᱭᱩᱜ ᱠᱟᱱᱟ 14 ᱛᱟᱹᱨᱤᱠᱷ ᱵᱚᱱ ᱜᱟᱯᱟᱞᱢᱟᱨᱟᱣ ᱦᱟᱸᱜ᱾ ᱢᱟ ᱛᱚᱵᱮ ᱜᱚᱢᱠᱮ, ᱟᱹᱞᱤᱧ ᱯᱟᱦᱴᱟ ᱠᱷᱚᱱ ᱱᱤᱱᱟᱹᱜ ᱜᱮ᱾ ᱢᱟ ᱛᱚᱵᱮ ᱡᱚᱦᱟᱨ᱾ ᱟᱹᱰᱤ ᱟᱹᱰᱤ ᱥᱟᱨᱦᱟᱣ᱾ ᱢᱟ ᱵᱟᱹᱠᱤ ᱜᱚᱢᱠᱮ ᱠᱚ ᱟᱯᱮᱭᱟᱜ ᱨᱤᱯᱳᱨᱴ ᱨᱟᱠᱟᱵ ᱠᱟᱛᱮ ᱛᱟᱵᱚᱱ ᱢᱟ ᱟᱹᱵᱤᱱ ᱜᱮ᱾ ᱟᱪᱪᱷᱟ, ᱥᱩᱱᱟᱨᱟᱢ ᱦᱟᱸᱥᱫᱟ ᱟᱨ ᱨᱟᱡᱟᱨᱟᱢ ᱦᱟᱸᱥᱫᱟ, ᱢᱤᱫ ᱦᱚᱲᱮ ᱢᱮᱱᱮᱜᱼᱟ, ᱟᱸᱡᱚᱢᱮᱜᱼᱟ ᱵᱤᱱ? ᱟᱸᱡᱚᱢᱚᱜ ᱠᱟᱱᱟ? ᱦᱳᱭ ᱜᱚᱢᱠᱮ, ᱟᱸᱡᱚᱢᱚᱜ ᱠᱟᱱᱟ᱾ ᱦᱚᱸ, ᱴᱷᱤᱠ ᱜᱮᱭᱟ᱾ ᱢᱟᱹᱡᱷᱤ ᱵᱚ ᱵᱚᱫᱚᱞ ᱠᱚᱣᱟ, ᱠᱚ ᱵᱟᱧᱪᱟᱣᱟ᱾ ᱟᱵᱚ ᱱᱚᱣᱟ ᱨᱮᱭᱟᱜ ᱯᱟᱸᱪᱴᱤ ᱩᱛᱛᱚᱨ ᱵᱚ ᱚᱞ ᱟᱠᱟᱫᱼᱟ᱾ ᱟᱹᱵᱤᱱ ᱵᱤᱱ ᱵᱟᱰᱟᱭᱟ ᱛᱚ ᱚᱱᱟ ᱫᱚ? ᱦᱮᱸ ᱜᱮ᱾ ᱟᱫᱚ ᱤᱧ ᱫᱩᱧ ᱢᱮᱱᱟ, 14 ᱛᱟᱹᱨᱤᱠᱷ ᱵᱤᱱ ᱵᱩᱡᱷᱟᱹᱣᱮ ᱵᱚᱫᱚᱞ, ᱱᱤᱛ ᱦᱚᱸ ᱯᱷᱳᱱ ᱛᱮᱵᱤᱱ ᱵᱩᱡᱷᱟᱹᱣ ᱫᱟᱲᱮᱭᱟᱭᱟ᱾ ᱪᱟᱨᱮ ᱢᱩᱨᱩᱠ ᱢᱟᱛᱟᱞ ᱢᱟᱹᱡᱷᱤ ᱜᱮ ᱡᱮᱛᱮ ᱟᱹᱛᱩ ᱨᱮᱠᱚ ᱛᱟᱦᱮᱱᱟ, ᱟᱵᱚᱣᱟᱜ ᱟᱹᱛᱩ ᱟᱨ ᱥᱚᱢᱟᱡᱽ ᱵᱟᱧᱪᱟᱣ ᱠᱟᱹᱢᱤ ᱨᱮ ᱵᱟᱠᱚ ᱜᱚᱲᱚᱜᱼᱟ, ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱟᱧᱪᱟᱣ ᱨᱮᱦᱚᱸ ᱵᱟᱠᱚ ᱜᱚᱲᱚᱜᱼᱟ, ᱱᱚᱣᱟ ᱠᱚ ᱞᱟᱹᱜᱤᱫ ᱟᱹᱛᱩ ᱨᱮ ᱫᱩᱯᱲᱩᱵ ᱵᱟᱠᱚ ᱦᱚᱦᱚᱭᱟ᱾ ᱟᱨ ᱱᱩᱠᱩ ᱢᱩᱨᱩᱠ ᱵᱩᱞ ᱢᱟᱛᱟᱞ ᱠᱟᱨᱚᱱ ᱛᱮ ᱟᱵᱚᱣᱟᱜ ᱟᱹᱛᱩ ᱥᱚᱢᱟᱡᱽ ᱜᱩᱡᱩᱜᱼᱟ᱾ ᱱᱤᱨᱫᱳᱥ ᱦᱚᱲ ᱠᱚ ᱜᱩᱡᱩᱜᱼᱟ ᱟᱹᱛᱩ ᱟᱹᱛᱩ ᱨᱮ, ᱥᱚᱢᱟᱡᱽ ᱦᱚᱸ ᱜᱩᱡᱩᱜᱼᱟ᱾ ᱛᱚ ᱤᱱᱟᱹ ᱠᱷᱟᱱ ᱱᱩᱠᱩ ᱢᱟᱹᱡᱷᱤ ᱜᱮ ᱪᱮᱫᱟᱜ ᱵᱚ ᱫᱚᱦᱚ ᱠᱚᱣᱟ? ᱱᱚᱣᱟ ᱠᱟᱛᱷᱟ ᱢᱟ ᱯᱷᱳᱱ ᱛᱮᱦᱚᱸ ᱵᱤᱱ ᱜᱟᱞᱢᱟᱨᱟᱣ ᱫᱟᱲᱮᱭᱟᱜ ᱜᱮᱭᱟ᱾ ᱟᱜᱮ ᱱᱩᱠᱤᱱ ᱫᱚᱠᱤᱱ ᱱᱚᱝᱠᱟᱱ, ᱦᱮᱞᱳ᱾ ᱦᱮᱸ, ᱢᱟ ᱞᱟᱹᱭ ᱵᱤᱱ᱾ ᱟᱨ ᱱᱩᱠᱤᱱ ᱫᱚ ᱢᱟᱱᱮ ᱯᱟᱨᱥᱚᱱᱟᱞ ᱡᱩᱫᱤ ᱵᱤᱱ ᱜᱟᱞᱢᱟᱨᱟᱣᱟ, ᱮᱱᱠᱷᱟᱱ ᱢᱟᱱᱮ ᱟᱹᱠᱤᱱ ᱫᱚ ᱰᱟᱭᱨᱮᱠᱴ ᱢᱟᱱᱮ ᱦᱤᱴ ᱦᱤᱴ ᱠᱟᱛᱷᱟ ᱠᱤᱱ ᱢᱮᱱᱟ, ᱨᱟᱹᱜᱤ ᱞᱮᱠᱟᱱ ᱠᱟᱛᱷᱟ ᱠᱤᱱ ᱢᱮᱱᱟ᱾ ᱮᱱᱠᱷᱟᱱ ᱰᱟᱭᱨᱮᱠᱴ ᱦᱩᱭᱩᱜ ᱠᱟᱱᱟ ᱟᱹᱵᱤᱱ ᱠᱤᱱ ᱟᱴᱟᱠ ᱵᱤᱱᱟ᱾ ᱰᱟᱭᱨᱮᱠᱴ ᱮᱱᱠᱷᱟᱱ ᱦᱩᱭᱩᱜ ᱠᱟᱱ ᱟᱴᱟᱠ ᱵᱤᱱᱟ, ᱟᱴᱟᱠ ᱢᱟᱱᱮ ᱦᱟᱱᱛᱮ ᱦᱟᱱᱛᱮ ᱠᱷᱚᱱ ᱠᱟᱛᱷᱟ ᱤᱭᱟᱹ ᱠᱟᱛᱮ ᱠᱤᱱ ᱨᱚᱲᱟ᱾ ᱟᱫᱚ ᱪᱮᱫ ᱮ ᱨᱚᱲᱟ, ᱪᱮᱫ ᱦᱟᱱᱛᱮ ᱱᱟᱛᱮ ᱨᱚᱲᱟ? ᱢᱟᱲᱟᱝ ᱢᱟ ᱚᱱᱟ ᱨᱮᱜᱮ ᱛᱚ ᱩᱱᱤ ᱥᱟᱞᱟᱜ ᱰᱤᱵᱮᱴ ᱫᱚᱨᱠᱟᱨ ᱯᱷᱳᱱ ᱨᱮᱜᱮ, ᱡᱮ ᱢᱤᱫᱴᱟᱝ ᱟᱹᱛᱩ ᱨᱮ ᱚᱞᱚᱜ ᱯᱟᱲᱦᱟᱜ ᱦᱚᱲ ᱦᱚᱸ ᱢᱮᱱᱟᱜ ᱠᱚᱣᱟ, ᱵᱟᱝ ᱵᱩᱞᱩᱜ ᱠᱚᱦᱚᱸ ᱢᱮᱱᱟᱜ ᱠᱚᱣᱟ᱾ ᱟᱨ ᱱᱩᱭ ᱵᱩᱞ ᱢᱟᱛᱟᱞ ᱢᱩᱨᱩᱠ ᱦᱚᱲ ᱪᱮᱫᱟᱜ ᱟᱹᱛᱩ ᱨᱤᱱᱤᱡ ᱦᱮᱰ ᱵᱚ ᱢᱟᱱᱟᱣᱮᱭᱟ? ᱥᱮᱫᱟᱭ ᱠᱷᱚᱡ ᱢᱮᱱᱟᱭᱟ ᱠᱟᱨᱚᱱ ᱛᱮ᱾ ᱥᱮᱫᱟᱭ ᱢᱟ ᱨᱟᱡᱟ ᱨᱟᱱᱤ ᱠᱚ ᱛᱟᱦᱮᱸ ᱠᱟᱱᱟ ᱫᱤᱥᱚᱢ ᱨᱮ, ᱫᱷᱟᱹᱨᱛᱤ ᱨᱮ᱾ ᱱᱤᱛ ᱡᱚᱱᱚᱛᱚᱱᱛᱨᱚ ᱦᱮᱡ ᱮᱱᱟ, ᱠᱚ ᱵᱚᱫᱚᱞ ᱠᱮᱫ ᱠᱚᱣᱟ᱾ ᱱᱤᱛ ᱯᱨᱚᱫᱷᱟᱱ ᱢᱚᱱᱛᱨᱤ, ᱢᱩᱠᱷᱭᱚ ᱢᱚᱱᱛᱨᱤ ᱦᱚᱸᱠᱚ ᱵᱚᱫᱚᱞᱚᱜ ᱠᱟᱱᱟ᱾ ᱛᱚ ᱢᱟᱹᱡᱷᱤ ᱪᱮᱫᱟᱜ ᱵᱟᱭ ᱵᱚᱫᱚᱞᱚᱜ? ᱟᱨ ᱱᱩᱭ ᱠᱟᱨᱚᱱ ᱛᱮ ᱟᱹᱛᱩ ᱡᱟᱠ ᱨᱤᱱ ᱦᱚᱲ ᱪᱮᱫᱟᱜ ᱠᱚ ᱜᱩᱡᱩᱜᱼᱟ? ᱱᱩᱭ ᱢᱟ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱨᱮᱭᱟᱜ ᱵᱟᱭ ᱜᱟᱞᱢᱟᱨᱟᱣᱟ᱾ ᱠᱩᱬᱵᱤ ᱢᱟᱦᱟᱛᱚ ᱠᱚ ᱟᱹᱫᱤᱵᱟᱹᱥᱤ ᱥᱟᱱᱟᱭᱮᱫ ᱠᱚᱣᱟ, ᱱᱚᱣᱟ ᱤᱫᱤ ᱠᱟᱛᱮ ᱦᱚᱸ ᱟᱡᱟᱜ ᱪᱮᱫ ᱦᱚᱸ ᱡᱟᱱᱠᱟᱨᱤ ᱵᱟᱹᱱᱩᱜᱼᱟ᱾ ᱚᱱᱟ ᱞᱟᱹᱜᱤᱫ ᱦᱚᱸ ᱟᱛᱳ ᱨᱮ ᱫᱩᱯᱲᱩᱵ ᱵᱟᱭ ᱦᱚᱦᱚᱭᱮᱫᱼᱟ᱾ ᱢᱟᱨᱟᱝ ᱵᱩᱨᱩ ᱵᱚ ᱨᱮᱡ ᱮᱱᱟ, ᱚᱱᱟ ᱞᱟᱹᱜᱤᱫ ᱦᱚᱸ ᱫᱩᱯᱲᱩᱵ ᱵᱟᱭ ᱫᱚᱦᱚᱭᱮᱫᱼᱟ᱾ ᱟᱵᱚᱣᱟᱜ ᱫᱷᱚᱨᱚᱢ ᱠᱳᱰ ᱵᱟᱵᱚ ᱧᱟᱢ ᱞᱮᱠᱷᱟᱱ ᱱᱤᱛ ᱟᱵᱚᱨᱮᱱ ᱦᱚᱲ ᱠᱚ ᱠᱷᱨᱤᱥᱴᱟᱱᱚᱜ ᱠᱟᱱᱟ, ᱦᱤᱱᱫᱩᱜ ᱠᱟᱱᱟ᱾ ᱛᱚ ᱱᱩᱭ ᱢᱩᱨᱩᱠ ᱵᱩᱞ ᱢᱟᱛᱟᱞ ᱢᱟᱹᱡᱷᱤ ᱫᱚ ᱪᱮᱫ ᱞᱮᱠᱟᱛᱮ ᱟᱵᱚᱭ ᱜᱚᱲᱚ ᱟᱵᱚ ᱠᱟᱱᱟ, ᱢᱟ ᱞᱟᱹᱭ? ᱚᱱᱠᱟ ᱮᱥᱮᱫ ᱮ ᱦᱩᱭᱩᱜᱼᱟ ᱥᱮ? ᱦᱮᱸ᱾ ᱟᱫᱚ 14 ᱛᱟᱹᱨᱤᱠᱷ ᱱᱟᱜ ᱩᱱᱤ ᱦᱤᱡᱩᱜ ᱟᱭ, ᱟᱨᱦᱚᱸ ᱪᱮᱫ ᱠᱚᱭ ᱮᱜᱮᱨ ᱯᱮᱭᱟᱭ, ᱮᱴᱮᱠ ᱯᱮᱭᱟᱭ, ᱜᱚᱴᱟᱭ ᱯᱨᱚᱪᱟᱨ ᱦᱚᱴᱚ ᱠᱟᱜᱼᱟ, ᱟᱨᱮ ᱥᱮᱸᱜᱮᱞ ᱣᱟᱞᱟᱧ ᱯᱟᱹᱰᱩ ᱠᱮᱫ ᱠᱚᱣᱟ᱾ ᱦᱟᱺᱰᱤ, ᱱᱚᱣᱟ ᱦᱟᱺᱰᱤ ᱫᱚ ᱱᱤᱛ ᱫᱚ ᱟᱵᱚ ᱫᱚ ᱵᱟᱵᱚ ᱵᱤᱪᱟᱹᱨᱮᱜᱼᱟ᱾ ᱦᱟᱺᱰᱤ ᱩᱱᱤ ᱧᱩ ᱥᱟᱱᱟᱭᱮ ᱠᱟᱱᱟ, ᱧᱩᱭ ᱢᱟ᱾ ᱟᱵᱚ ᱫᱚ ᱡᱚᱵᱚᱨᱡᱚᱥᱛᱤ ᱦᱟᱺᱰᱤ ᱫᱚ ᱵᱟᱵᱚ ᱢᱟᱱᱟᱭᱮᱫ ᱠᱚᱣᱟ᱾ ᱟᱵᱚᱣᱟᱜ ᱢᱮᱱ, ᱟᱹᱰᱤ ᱫᱤᱱ ᱦᱟᱺᱰᱤ ᱯᱟᱹᱨᱣᱟᱹ ᱵᱚ ᱪᱚᱰᱚᱨ ᱠᱮᱜᱼᱟ, ᱚᱱᱟᱛᱮ ᱪᱮᱫ ᱦᱚᱸ ᱵᱟᱭ ᱦᱩᱭ ᱞᱮᱱᱟ᱾ ᱟᱫᱚ ᱟᱵᱚᱨᱮᱱ ᱦᱚᱲ ᱪᱮᱫ ᱠᱚ ᱢᱮᱱᱟ? ᱵᱟᱝᱟ, ᱟᱵᱚ ᱫᱚ ᱯᱤᱞᱪᱩ ᱦᱟᱲᱟᱢ ᱯᱤᱞᱪᱩ ᱵᱩᱰᱷᱤ ᱠᱷᱚᱡ ᱵᱚ ᱧᱩ ᱟᱹᱜᱩᱭᱮᱫᱼᱟ᱾ ᱯᱤᱞᱪᱩ ᱦᱟᱲᱟᱢ ᱯᱤᱞᱪᱩ ᱵᱩᱰᱷᱤ ᱪᱮᱫᱟᱜ ᱦᱟᱺᱰᱤ ᱠᱤᱱ ᱵᱮᱱᱟᱣ ᱞᱟᱜᱼᱟ? ᱵᱚᱭᱦᱟ ᱵᱚᱦᱤᱱ ᱵᱟᱯᱞᱟᱜ ᱞᱟᱹᱜᱤᱫ ᱵᱩᱞ ᱠᱟᱛᱮ᱾ ᱟᱫᱚ ᱱᱤᱛ ᱫᱚ ᱟᱵᱚ ᱵᱩᱞᱩᱜ ᱞᱟᱹᱜᱤᱫ ᱫᱚ ᱪᱮᱫᱟᱜ ᱡᱩᱜᱽ ᱡᱩᱜᱽ ᱚᱱᱟ ᱵᱚ ᱜᱚᱜ ᱠᱟᱜᱼᱟ? ᱱᱤᱛ ᱵᱮᱨᱮᱞ ᱫᱟᱜ ᱛᱮ ᱟᱹᱰᱤ ᱡᱟᱭᱜᱟ ᱨᱮ ᱵᱟᱯᱞᱟ ᱵᱷᱟᱸᱰᱟᱱ ᱦᱩᱭᱩᱜ ᱠᱟᱱᱟ᱾ ᱟᱫᱚ ᱩᱱᱤ ᱥᱟᱞᱟᱜ 14 ᱛᱟᱹᱨᱤᱠᱷ ᱢᱤᱴᱤᱝ ᱨᱮᱭᱟᱜ ᱡᱚᱨᱩᱨᱟᱛ ᱫᱚ ᱵᱟᱹᱱᱩᱜᱼᱟ᱾ ᱟᱹᱵᱤᱱ ᱵᱟᱱᱟᱨ ᱵᱚᱠᱟ ᱦᱚᱲ ᱠᱟᱱᱟ ᱵᱤᱱ᱾ ᱩᱱᱤ ᱫᱚ ᱱᱚᱣᱟ ᱯᱷᱳᱱ ᱛᱮᱜᱮ ᱩᱱᱤ ᱯᱷᱟᱭᱨᱤᱝ ᱮᱵᱤᱱ ᱥᱮ, ᱛᱚᱨᱠᱚ ᱯᱩᱱ ᱟᱨ ᱢᱮᱛᱟᱭ ᱵᱤᱱ, ᱛᱚᱵᱮ ᱟᱢ ᱦᱟᱺᱰᱤ ᱨᱮᱭᱟᱜ ᱯᱨᱚᱪᱟᱨ ᱮᱦᱚᱵ ᱢᱮ ᱛᱟᱵᱚ᱾ ᱟᱨ ᱵᱩᱞ ᱢᱟᱛᱟᱞ ᱢᱟᱹᱡᱷᱤ ᱠᱚᱜᱮ ᱵᱚ ᱫᱚᱦᱚ ᱠᱟᱠᱚᱣᱟ, ᱟᱨ ᱟᱵᱚ ᱠᱚ ᱜᱚᱡ ᱵᱚᱣᱟ, ᱱᱚᱣᱟ ᱞᱟᱹᱜᱤᱫ ᱫᱚ ᱟᱢ ᱡᱤᱢᱟᱹᱢ ᱦᱟᱛᱟᱣᱟ? ᱟᱫᱚ ᱴᱷᱤᱠ ᱜᱮᱭᱟ, ᱫᱮᱠᱷᱚ, ᱟᱯᱮ ᱠᱚ ᱱᱮᱛᱟ ᱱᱚᱣᱟ ᱠᱚᱫᱚ ᱵᱩᱡᱷᱟᱹᱣ ᱯᱮ, ᱟᱵᱚᱣᱟᱜ ᱥᱚᱢᱟᱡᱽ ᱨᱮ ᱩᱱᱤ ᱚᱠᱟ ᱵᱮᱝᱜᱟᱞᱳᱨ ᱨᱮ ᱱᱚᱠᱨᱤ ᱪᱟᱹᱠᱨᱤ ᱠᱟᱱᱟᱭ, ᱩᱱᱤ ᱫᱚ ᱟᱵᱚ ᱟᱹᱛᱩ ᱫᱤᱥᱚᱢ ᱦᱚᱲ ᱠᱚ ᱜᱩᱡᱩᱜ ᱠᱟᱱᱟ, ᱨᱮᱡᱚᱜ, ᱦᱟᱥᱟ ᱨᱮᱡᱚᱜ, ᱵᱷᱟᱥᱟ ᱨᱮᱡᱚᱜ, ᱫᱷᱚᱨᱚᱢ ᱨᱮᱡᱚᱜ, ᱡᱟᱹᱛᱤ ᱡᱩᱲᱩ ᱨᱮᱡᱚᱜ ᱠᱟᱱᱟ, ᱚᱞᱚᱜ ᱯᱟᱲᱦᱟᱣ ᱦᱚᱲᱟᱜ ᱱᱚᱠᱨᱤ ᱨᱮᱡᱚᱜ ᱠᱟᱱᱟ᱾ ᱛᱚ ᱟᱹᱛᱩ ᱟᱹᱛᱩ ᱨᱤᱱ ᱦᱚᱲ ᱱᱚᱣᱟ ᱠᱟᱛᱷᱟ ᱠᱚ ᱵᱟᱠᱚ ᱵᱤᱪᱟᱹᱨ ᱫᱟᱲᱮᱭᱟᱜ ᱠᱟᱱᱟ᱾ ᱪᱮᱫᱟᱜ ᱵᱟᱠᱚ ᱵᱤᱪᱟᱹᱨᱮᱜᱼᱟ? ᱚᱞᱚᱜ ᱯᱟᱲᱦᱟᱜ ᱦᱚᱲ ᱟᱹᱛᱩ ᱨᱮ ᱢᱮᱱᱟᱜ ᱠᱚᱣᱟ, ᱢᱟᱹᱡᱷᱤ ᱠᱚ ᱵᱚᱛᱚᱨᱟᱭᱟ᱾ ᱪᱮᱫᱟᱜ ᱠᱚ ᱵᱚᱛᱚᱨᱟᱭᱟ? ᱵᱟᱯᱞᱟ ᱵᱷᱟᱸᱰᱟᱱ ᱪᱷᱩᱛ ᱪᱷᱟᱹᱴᱭᱟᱹᱨ ᱨᱮ ᱩᱱᱤᱭᱟᱜ ᱞᱟᱹᱠᱛᱤ ᱯᱟᱲᱟᱜᱼᱟ᱾ ᱟᱫᱚ ᱢᱤᱫᱴᱮᱱ ᱢᱩᱨᱩᱠ ᱵᱩᱞ ᱢᱟᱛᱟᱞ ᱦᱚᱲ ᱱᱚᱣᱟ ᱢᱟᱹᱡᱷᱤ ᱯᱟᱨᱜᱟᱱᱟ ᱥᱤᱥᱴᱮᱢ ᱢᱤᱫ ᱞᱮᱠᱟ ᱫᱚ ᱚᱱᱟ ᱜᱩᱱᱰᱟ ᱜᱟᱨᱫᱤ ᱞᱮᱠᱟ ᱡᱳᱨ ᱡᱚᱵᱚᱨᱡᱚᱥᱛᱤ ᱡᱩᱞᱩᱢᱮ ᱪᱟᱞᱟᱣᱮᱫᱼᱟ᱾ ᱱᱚᱣᱟ ᱠᱚᱫᱚ ᱥᱚᱝᱵᱤᱫᱷᱟᱱ ᱟᱨ ᱟᱭᱤᱱ ᱵᱤᱨᱩᱫᱷ ᱨᱮᱭᱟᱜ ᱠᱟᱹᱢᱤ ᱠᱟᱱᱟ᱾ ᱟᱫᱚ ᱟᱵᱚ ᱡᱮᱦᱮᱛᱩ ᱥᱚᱢᱟᱡᱽ ᱨᱮ ᱡᱮᱭᱥᱮ ᱥᱚᱛᱤᱫᱟᱦᱚ ᱯᱨᱚᱛᱷᱟ ᱛᱟᱦᱮᱸ ᱠᱟᱱᱟ, ᱠᱚᱲᱟᱭ ᱜᱚᱡ ᱞᱮᱱᱠᱷᱟᱱ ᱟᱡ ᱵᱟᱹᱦᱩ ᱡᱤᱣᱤᱫ ᱛᱮᱠᱚ ᱰᱷᱟᱠᱟ ᱜᱚᱡᱮ ᱛᱟᱦᱮᱸᱫ ᱥᱮᱸᱜᱮᱞ ᱨᱮ᱾ ᱟᱫᱚ ᱵᱟᱝᱜᱟᱞᱤ, ᱵᱤᱦᱟᱨᱤ, ᱩᱰᱤᱭᱟ ᱦᱚᱸ, ᱵᱟᱵᱲᱮ ᱦᱚᱸ ᱟᱨ ᱡᱮᱛᱮ ᱜᱮ ᱩᱱᱠᱩ ᱥᱚᱢᱟᱡᱽ ᱨᱮᱭᱟᱜ ᱥᱮᱫᱟᱭ ᱠᱷᱚᱱ ᱪᱟᱞᱟᱜ ᱠᱟᱱᱟ ᱧᱩᱛᱩᱢ ᱛᱮᱠᱚ ᱜᱚᱡᱮᱫ ᱠᱚ ᱛᱟᱦᱮᱸᱫ᱾ ᱡᱟᱵᱠᱤ ᱚᱱᱟ ᱦᱚᱸ ᱵᱟᱹᱲᱤᱡ ᱠᱟᱹᱢᱤ ᱠᱟᱱᱟ᱾ ᱛᱚ ᱚᱱᱟ ᱢᱤᱫ ᱦᱚᱲ ᱵᱤᱨᱳᱫᱷ ᱮ ᱥᱩᱨᱩ ᱠᱮᱜᱼᱟ, ᱯᱷᱮᱨ ᱚᱱᱟ ᱵᱚᱱᱫᱚᱭᱮᱱᱟ᱾ ᱛᱚ ᱟᱵᱚᱣᱟᱜ ᱥᱚᱢᱟᱡᱽ ᱨᱮ ᱡᱟᱦᱟᱸ ᱵᱟᱹᱲᱤᱡ ᱡᱤᱱᱤᱥ, ᱦᱟᱺᱰᱤ ᱩᱱᱟᱹᱜ ᱡᱩᱜᱽ ᱡᱩᱜᱽ ᱠᱷᱚᱡ ᱵᱚ ᱵᱚᱸᱜᱟ ᱟᱹᱜᱩᱭᱮᱫᱼᱟ, ᱪᱚᱰᱚᱨ ᱟᱹᱜᱩᱭᱮᱫᱼᱟ, ᱪᱮᱫ ᱪᱮᱫ ᱞᱟᱵᱷ ᱦᱩᱭᱮᱱᱟ ᱩᱱᱤ ᱠᱩᱞᱤᱭᱮ ᱢᱟᱥᱮ᱾ ᱡᱮ ᱦᱟᱺᱰᱤ ᱯᱟᱹᱨᱣᱟᱹ ᱵᱚᱸᱜᱟ ᱵᱩᱨᱩ ᱪᱚᱰᱚᱨ ᱛᱮ ᱪᱮᱫ ᱪᱮᱫ ᱯᱷᱟᱭᱫᱟ ᱦᱩᱭᱩᱜᱼᱟ? ᱟᱢ ᱛᱟᱵᱚ ᱞᱟᱹᱭ ᱢᱮ, 1, 2, 3, 4᱾ ᱟᱨ ᱵᱩᱞ ᱢᱟᱛᱟᱞ ᱢᱩᱨᱩᱠ ᱢᱟᱹᱡᱷᱤ ᱜᱮᱵᱚ ᱫᱚᱦᱚ ᱠᱚᱣᱟ᱾ ᱱᱚᱣᱟᱛᱮ ᱟᱵᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱨᱳᱡᱽᱜᱟᱨ ᱵᱟᱧᱪᱟᱜᱼᱟ ᱪᱮ ᱵᱟᱝᱜᱮ? ᱟᱢ ᱞᱟᱹᱭ ᱢᱮ, 1, 2, 3, 4᱾ ᱤᱱᱟᱹ ᱠᱷᱟᱱ ᱜᱮᱛᱚ ᱴᱷᱟᱱᱰᱟᱜᱼᱟ᱾ ᱟᱫᱚ ᱟᱹᱵᱤᱱ ᱫᱚ ᱵᱚᱠᱟ ᱦᱚᱲ ᱞᱮᱠᱟ 14 ᱛᱟᱹᱨᱤᱠᱷ ᱱᱟᱦᱟᱜ ᱦᱚᱲ ᱵᱤᱱ ᱡᱟᱣᱨᱟ ᱠᱚᱣᱟ, ᱟᱨ ᱩᱱᱤ ᱱᱟᱦᱟᱜ, ᱤᱧ ᱫᱚᱧ ᱯᱨᱚᱯᱷᱮᱥᱚᱨ ᱠᱟᱱᱟ, ᱵᱟᱝᱜᱟᱞᱳᱨ ᱨᱮ ᱢᱤᱱᱟᱹᱧᱟ, ᱟᱹᱰᱤ ᱰᱷᱮᱨᱤᱧ ᱵᱟᱰᱟᱭᱟ, ᱪᱮᱫ ᱠᱚᱪᱚᱭ ᱨᱚᱲᱟ, ᱵᱟᱯᱮ ᱨᱚᱲ ᱫᱟᱲᱮᱭᱟᱜᱼᱟ, ᱤᱱᱟᱹ ᱛᱟᱭᱚᱢᱮ ᱞᱟᱹᱭ ᱦᱚᱴᱚ ᱠᱟᱜᱼᱟ, ᱮᱠᱫᱚᱢ ᱥᱮᱸᱜᱮᱞ ᱣᱟᱞᱟ ᱱᱚᱝᱠᱟ ᱚᱱᱠᱟᱧ ᱯᱟᱹᱰᱩ ᱦᱚᱴᱚ ᱠᱟᱜ ᱠᱚᱣᱟ᱾ ᱚᱱᱟ ᱵᱤᱱ ᱥᱟᱯᱲᱟᱣᱟᱭ ᱠᱟᱱᱟ᱾ ᱤᱧᱟᱹᱜ ᱠᱟᱛᱷᱟ ᱵᱤᱱ ᱵᱩᱡᱷᱟᱹᱣᱮᱫᱼᱟ? ᱦᱮᱸ ᱥᱟᱨ, ᱵᱩᱡᱷᱟᱹᱣᱮᱫ ᱞᱤᱧ᱾ ᱵᱩᱡᱷᱟᱹᱣ ᱵᱤᱱ ᱵᱮᱥ ᱥᱟᱺᱦᱤᱡ᱾ ᱟᱨ ᱱᱚᱣᱟ ᱠᱟᱛᱷᱟ ᱫᱚ ᱠᱟᱞᱭᱟᱱ ᱟᱨ ᱩᱲᱤᱥᱥᱟ ᱴᱤᱢ ᱟᱯᱮ ᱛᱟᱞᱟᱨᱮ ᱜᱟᱞᱢᱟᱨᱟᱣ ᱦᱩᱭᱩᱜ ᱢᱟ᱾ ᱟᱹᱵᱤᱱ ᱵᱚᱠᱟ ᱦᱚᱲ ᱞᱮᱠᱟ ᱵᱤᱱ ᱠᱟᱹᱢᱤ ᱠᱟᱱᱟ, ᱩᱱᱤ ᱢᱤᱫᱴᱟᱝ ᱟᱠᱷᱲᱟ ᱵᱤᱱ ᱥᱟᱡᱟᱣᱟᱭ ᱠᱟᱱᱟ᱾ ᱟᱨ ᱟᱹᱵᱤᱱ ᱫᱚ ᱱᱟᱦᱟᱜ ᱠᱚ ᱯᱟᱹᱰᱩ ᱵᱤᱱ ᱜᱮᱭᱟ, ᱱᱤᱛ ᱦᱚᱸᱧ ᱯᱟᱹᱰᱩ ᱦᱚᱪᱚᱜ ᱠᱟᱱᱟ᱾ ᱪᱮᱫ ᱩᱱᱤ ᱦᱟᱱᱛᱮ ᱱᱟᱛᱮ ᱨᱚᱲᱟᱭ, ᱨᱚᱲ ᱢᱟᱸᱜᱟᱞ ᱩᱛᱟᱹᱨ ᱵᱤᱱ ᱥᱮ᱾ ᱟᱵᱚ ᱴᱷᱮᱱ ᱩᱱᱟᱹᱜ ᱛᱚᱨᱠᱚ ᱢᱮᱱᱟᱜ᱾ ᱴᱷᱤᱠ ᱜᱮᱭᱟ, ᱢᱟ ᱟᱫᱚ ᱩᱲᱤᱥᱥᱟ ᱴᱤᱢ ᱠᱚ ᱱᱚᱣᱟ ᱯᱮ ᱛᱷᱚᱲᱟ ᱵᱤᱪᱟᱹᱨ ᱯᱮ᱾ ᱱᱚᱣᱟ ᱫᱚ ᱢᱩᱨᱩᱠ ᱵᱩᱫᱷᱤ ᱠᱟᱱᱟ᱾ ᱟᱵᱚ ᱛᱟᱞᱟ ᱨᱮᱫᱚ ᱰᱟᱠᱛᱟᱨ, ᱤᱧᱡᱤᱱᱤᱭᱟᱨ, ᱚᱯᱷᱤᱥᱟᱨ, ᱚᱞ ᱯᱟᱲᱦᱟᱣ, ᱪᱟᱹᱠᱨᱤ ᱡᱤᱣᱤ, ᱡᱮᱛᱮ ᱱᱚᱣᱟ ᱴᱟᱭᱤᱯ ᱣᱟᱞᱟ ᱜᱮ ᱢᱮᱱᱟᱜ ᱠᱚᱣᱟ᱾ ᱟᱹᱛᱩ ᱫᱤᱥᱚᱢ ᱨᱤᱱ ᱦᱚᱲ ᱫᱚ ᱦᱟᱺᱰᱤ ᱯᱟᱹᱨᱣᱟᱹ ᱧᱩ ᱧᱩ ᱛᱮᱠᱚ ᱜᱩᱡᱩᱜ ᱢᱟ, ᱟᱨ ᱟᱠᱚ ᱫᱚᱠᱚ ᱱᱚᱠᱨᱤᱭᱟ, ᱟᱠᱚᱨᱮᱱ ᱜᱤᱫᱽᱨᱟᱹ ᱯᱤᱫᱽᱨᱟᱹ ᱫᱚᱠᱚ ᱯᱟᱲᱦᱟᱣ ᱦᱚᱪᱚ ᱠᱚᱣᱟ᱾ ᱟᱨ ᱟᱵᱚ ᱵᱚ ᱩᱭᱦᱟᱹᱨᱮᱜᱼᱟ ᱪᱮ ᱡᱮᱛᱮ ᱟᱹᱛᱩ ᱨᱮ ᱥᱚᱝᱵᱤᱫᱷᱟᱱ ᱦᱚᱸ ᱞᱟᱹᱜᱩᱜ ᱢᱟ, ᱡᱚᱱᱚᱛᱚᱱᱛᱨᱚ ᱦᱚᱸ ᱞᱟᱹᱜᱩᱜ ᱢᱟ, ᱥᱚᱢᱟᱡᱽ ᱥᱩᱫᱷᱟᱹᱨ ᱦᱚᱸ ᱦᱩᱭᱩᱜ ᱢᱟ, ᱡᱩᱢᱤᱫ ᱮᱠᱛᱟ ᱦᱚᱸ ᱵᱮᱱᱟᱜ ᱢᱟ, ᱟᱨ ᱟᱵᱚᱣᱟᱜ ᱟᱹᱫᱤᱵᱟᱹᱥᱤ ᱮᱡᱮᱱᱰᱟ ᱟᱨ ᱠᱚᱵᱚ ᱵᱟᱧᱪᱟᱣᱟ, ᱢᱟᱨᱟᱝ ᱵᱩᱨᱩ ᱵᱚ ᱵᱟᱧᱪᱟᱣᱮᱭᱟ, ᱥᱟᱨᱱᱟ ᱫᱷᱚᱨᱚᱢ ᱠᱳᱰ ᱵᱚ ᱦᱟᱛᱟᱣᱟ ᱟᱨ ᱠᱩᱲᱢᱤ ᱠᱷᱚᱡ ᱦᱚᱸ ᱱᱚᱣᱟ ᱡᱟᱹᱛᱤ ᱡᱩᱲᱩ ᱠᱚᱵᱚ ᱵᱟᱧᱪᱟᱣᱟ᱾ ᱩᱱᱤ ᱫᱚ ᱪᱮᱫ ᱱᱚᱣᱟ ᱠᱚ ᱩᱭᱦᱟᱹᱨ ᱫᱟᱲᱮᱭᱟᱜ ᱠᱟᱱᱟ ᱡᱮ ᱱᱚᱣᱟ ᱞᱟᱹᱜᱤᱫ ᱢᱤᱫ ᱯᱩᱭᱥᱟᱹ ᱨᱮᱭᱟᱜ ᱮ ᱠᱟᱹᱢᱤ ᱟᱠᱟᱫ? ᱟᱫᱚ ᱱᱚᱝᱠᱟᱱ ᱦᱚᱲ ᱠᱚᱫᱚ ᱟᱞᱚᱯᱮ ᱩᱭᱦᱟᱹᱨᱟ, ᱱᱩᱭ ᱰᱟᱠᱛᱟᱨ ᱠᱟᱱᱟᱭ, ᱯᱨᱚᱯᱷᱮᱥᱚᱨ ᱠᱟᱱᱟᱭ, ᱤᱧᱡᱤᱱᱤᱭᱟᱨ ᱠᱟᱱᱟᱭ, ᱱᱩᱠᱩ ᱠᱚᱣᱟᱜ ᱫᱚ ᱮᱡᱮᱱᱰᱟ ᱜᱮ ᱵᱟᱹᱱᱩᱜᱼᱟ᱾ ᱥᱚᱢᱟᱡᱽ ᱞᱟᱹᱜᱤᱫ ᱱᱤᱛ ᱦᱟᱹᱵᱤᱡ ᱩᱭᱦᱟᱹᱨ ᱜᱮ ᱵᱟᱹᱱᱩᱜᱼᱟ᱾ ᱚᱱᱟᱛᱮ ᱱᱚᱝᱠᱟᱱᱟᱜ ᱠᱟᱛᱷᱟ ᱠᱚᱠᱚ ᱞᱟᱹᱭᱟ᱾ ᱱᱩᱭ ᱱᱤᱛ ᱦᱟᱺᱰᱤ ᱨᱮᱭᱟᱜ ᱪᱤᱱᱛᱟᱹ ᱨᱮ ᱢᱮᱱᱟᱭ, ᱱᱩᱠᱩ ᱵᱩᱞ ᱢᱟᱛᱟᱞ ᱢᱩᱨᱩᱠ ᱢᱟᱹᱡᱷᱤ ᱠᱚᱣᱟᱜ ᱪᱤᱱᱛᱟᱹ ᱨᱮ ᱢᱮᱱᱟᱭ᱾ ᱴᱷᱤᱠ ᱜᱮᱭᱟ ᱢᱟ᱾ ᱦᱮᱸ ᱥᱟᱨ, ᱡᱚᱦᱟᱨ ᱜᱮ᱾ ᱟᱨ ᱵᱟᱹᱠᱤ ᱡᱟᱦᱟᱸᱭ ᱜᱚᱢᱠᱮ ᱠᱚ ᱢᱮᱱᱟᱜ ᱵᱚᱱᱟ, ᱠᱚ ᱵᱤᱪᱟᱹᱨ ᱠᱚᱵᱚ ᱥᱟᱢᱟᱝ᱾ ᱦᱮᱞᱳ᱾ ᱦᱮᱞᱳ᱾ ᱦᱮᱸ, ᱟᱸᱡᱚᱢᱚᱜ ᱠᱟᱱᱟ ᱜᱚᱢᱠᱮ, ᱟᱸᱡᱚᱢᱚᱜ ᱠᱟᱱᱟ, ᱨᱚᱲ ᱢᱮ᱾ ᱱᱤᱛᱚᱜ ᱥᱤᱸᱜᱟᱹᱲ ᱡᱩᱢ ᱨᱮ ᱥᱮᱞᱮᱫ ᱟᱠᱟᱱ ᱢᱟᱱ ᱥᱟᱞᱠᱷᱟᱱ ᱜᱚᱢᱠᱮ, ᱯᱟᱹᱨᱥᱤ ᱡᱤᱛᱠᱟᱹᱨᱤᱭᱟᱹ, ᱚᱱᱟ ᱥᱟᱞᱟᱜ ᱛᱮ ᱟᱵᱚᱭᱤᱡ ᱥᱤᱱᱤᱭᱚᱨ ᱥᱮᱸᱜᱮᱞ ᱠᱟᱹᱢᱤ ᱠᱚ ᱛᱟᱠᱚ, ᱟᱹᱞᱤᱧ ᱞᱟᱥᱟᱲᱦᱮᱫ ᱡᱚᱦᱟᱨ᱾ ᱟᱹᱞᱤᱧ ᱳᱰᱤᱥᱟ ᱠᱮᱣᱚᱱᱡᱷᱚᱨ ᱡᱚᱯᱲᱟᱣ ᱵᱞᱚᱠ ᱵᱤᱰᱤᱳ ᱞᱮᱠᱟᱞᱤᱧ ᱠᱟᱹᱢᱤ ᱠᱟᱱᱟ᱾ ᱟᱫᱚ ᱛᱮᱦᱮᱧ ᱟᱞᱮ ᱱᱚᱣᱟ ᱠᱮᱣᱚᱱᱡᱷᱚᱨ ᱡᱮᱞᱟ ᱥᱤᱨᱥᱩᱣᱟ ᱟᱹᱛᱩ ᱨᱮ ᱢᱟᱹᱡᱷᱤ ᱢᱚᱦᱚᱞ ᱠᱚᱣᱟᱜ ᱢᱤᱫᱴᱟᱝ ᱢᱟᱨᱟᱝ ᱫᱤᱥᱚᱢ ᱡᱟᱦᱮᱨ ᱢᱮᱱᱛᱮ ᱢᱤᱫᱴᱟᱝ ᱢᱟᱨᱟᱝ ᱯᱟᱨᱟᱵᱽ᱾ ᱟᱫᱚ ᱚᱱᱟ ᱯᱟᱨᱟᱵᱽ ᱨᱮ ᱟᱞᱮ ᱟᱵᱚᱣᱟᱜ ᱱᱚᱣᱟ ᱡᱟᱦᱟᱸ ᱢᱟᱹᱡᱷᱤ ᱵᱚ ᱵᱚᱫᱚᱞ ᱠᱚᱣᱟ ᱪᱤᱨᱠᱩᱴᱤ, ᱟᱫᱚ ᱚᱱᱟ ᱪᱤᱨᱠᱩᱴᱤ ᱵᱚᱫᱚᱞ ᱯᱟᱥᱱᱟᱣ ᱞᱤᱧ ᱪᱟᱞᱟᱣ ᱞᱮᱱᱟ᱾ ᱟᱫᱚ ᱚᱸᱰᱮ ᱟᱹᱰᱤ ᱨᱟᱹᱥᱠᱟᱹ ᱨᱚᱢᱚᱡᱽ ᱛᱮ ᱟᱹᱰᱤ ᱵᱷᱤᱲ, ᱟᱨ ᱚᱸᱰᱮ ᱮᱱᱮᱡ ᱥᱮᱨᱮᱧ ᱟᱠᱚ, ᱟᱨ ᱠᱚ ᱥᱟᱡᱟᱣ ᱟᱠᱟᱫ ᱟᱹᱰᱤ ᱪᱮᱦᱨᱟ᱾ ᱛᱚ ᱚᱱᱟ ᱯᱟᱹᱨᱪᱤ ᱡᱮᱛᱮ ᱵᱮᱲᱮ ᱦᱟᱹᱴᱤᱧ ᱮᱱᱟ, ᱟᱫᱚ ᱚᱸᱰᱮ ᱟᱠᱚ ᱡᱟᱦᱟᱸᱭ ᱠᱚ ᱥᱯᱤᱠᱟᱨ ᱠᱚ ᱪᱤ ᱚᱱᱠᱟᱱ ᱠᱚ ᱢᱮᱱᱟᱜ ᱠᱚᱣᱟ, ᱟᱫᱚ ᱩᱱᱠᱩ ᱱᱚᱣᱟ ᱠᱟᱛᱷᱟ ᱠᱚ ᱵᱟᱲᱟᱭ ᱧᱟᱢ ᱠᱮᱜᱼᱟ, ᱚᱠᱚᱭ ᱠᱚ ᱞᱟᱹᱭᱮᱫ ᱠᱚᱣᱟ᱾ ᱟᱫᱚ ᱩᱱᱠᱩ ᱠᱚ ᱟᱹᱰᱤ ᱮᱫᱽᱨᱮ ᱥᱟᱞᱟᱜ ᱚᱱᱠᱟ ᱵᱚᱠᱛᱚᱵᱚ ᱠᱚ ᱮᱢ ᱠᱮᱜᱼᱟ᱾ ᱟᱫᱚ ᱛᱟᱭᱚᱢ ᱛᱮᱫᱚ ᱵᱟᱲᱟᱭ ᱧᱟᱢ ᱠᱮᱜᱼᱟ ᱠᱚ ᱱᱚᱣᱟ ᱥᱮᱸᱜᱮᱞ ᱨᱮᱭᱟᱜ ᱠᱟᱨᱡᱚᱠᱨᱚᱢ ᱱᱚᱝᱠᱟ ᱦᱩᱭᱩᱜ ᱠᱟᱱᱟ ᱢᱮᱱᱛᱮ᱾ ᱟᱫᱚ ᱛᱟᱭᱚᱢ ᱛᱮᱠᱚ ᱱᱚᱨᱵᱷᱟᱥ ᱧᱚᱜ ᱮᱱᱟ ᱟᱨ ᱠᱚ ᱢᱮᱱ ᱠᱮᱜᱼᱟ, ᱡᱟᱦᱟᱸᱭ ᱵᱚᱭᱦᱟ ᱠᱚ ᱟᱨ ᱱᱚᱝᱠᱟ ᱯᱟᱹᱨᱪᱤ ᱵᱚ ᱦᱟᱹᱴᱤᱧᱟ, ᱟᱫᱚ ᱱᱚᱣᱟ ᱩᱥᱩᱞ ᱯᱤᱸᱰᱟᱹ ᱛᱮᱵᱚ ᱦᱤᱡᱩᱜ ᱞᱮᱠᱷᱟᱱ ᱵᱮᱥᱚᱜᱼᱟ ᱢᱮᱱᱛᱮ᱾ ᱟᱫᱚ ᱡᱟᱦᱳ, ᱛᱮᱦᱮᱧ ᱢᱤᱫᱴᱟᱝ ᱥᱩᱡᱳᱜᱽ ᱟᱞᱮ ᱱᱚᱝᱠᱟ ᱞᱮ ᱧᱟᱢ ᱵᱟᱲᱟᱭᱮᱫ ᱛᱟᱦᱮᱱ ᱞᱮ, ᱟᱨ ᱱᱚᱣᱟ ᱥᱩᱡᱳᱜᱽ ᱟᱞᱮ ᱛᱮᱦᱮᱧ ᱴᱷᱤᱠ ᱡᱟᱭᱜᱟ ᱨᱮᱞᱮ ᱵᱚᱢ ᱞᱮ ᱯᱚᱥᱟᱜ ᱠᱮᱜᱼᱟ ᱢᱮᱱᱛᱮ ᱟᱞᱮ ᱟᱹᱰᱤ ᱠᱩᱥᱤ᱾ ᱟᱨ ᱡᱟᱦᱳ, ᱩᱱᱠᱩ ᱟᱵᱚᱣᱟᱜ ᱱᱚᱣᱟ ᱯᱨᱚᱪᱟᱨ ᱚᱸᱰᱮ ᱵᱮᱥ ᱫᱷᱟᱨᱟ ᱦᱩᱭᱱᱟ, ᱚᱱᱟᱜᱮ ᱢᱤᱫᱴᱤᱡ ᱢᱟᱨᱟᱝ ᱠᱟᱛᱷᱟ᱾ ᱟᱫᱚ ᱱᱤᱝᱠᱟᱹ ᱠᱟᱛᱮ ᱟᱫᱚ ᱟᱹᱞᱤᱧᱟᱜ ᱟᱹᱭᱩᱵ ᱮᱱᱠᱷᱟᱱ ᱟᱫᱚ ᱟᱞᱮ ᱚᱲᱟᱜ ᱛᱮᱞᱮ ᱦᱮᱡ ᱮᱱᱟ᱾ ᱟᱫᱚ ᱚᱸᱰᱮ ᱟᱹᱰᱤ ᱜᱟᱱ ᱠᱤᱪᱷᱩ ᱠᱚ ᱨᱚᱲ ᱠᱮᱜᱼᱟ, ᱦᱟᱺᱰᱤ ᱠᱚᱫᱚ ᱵᱟᱞᱮ ᱤᱭᱟᱹᱭᱟ ᱢᱮᱱᱛᱮ, ᱟᱨ ᱦᱟᱺᱰᱤ ᱠᱚ ᱡᱟᱦᱟᱸᱭ ᱠᱚ ᱵᱚᱱᱫᱮᱜᱼᱟ, ᱱᱚᱣᱟ ᱠᱚᱨᱮ ᱵᱟᱠᱚ ᱯᱨᱚᱪᱟᱨᱟ ᱢᱮᱱᱛᱮ ᱠᱚ ᱨᱚᱲ ᱠᱮᱜᱼᱟ᱾ ᱛᱟᱭᱚᱢ ᱛᱮᱫᱚ ᱵᱟᱠᱚ ᱢᱮᱱ ᱞᱮᱭᱟ᱾ ᱟᱨ ᱡᱟ ᱱᱚᱣᱟ ᱩᱥᱩᱞ ᱯᱤᱸᱰᱟᱹ ᱛᱮ ᱦᱤᱡᱩᱜ ᱯᱮ ᱠᱚ ᱢᱮᱱ ᱠᱮᱜᱼᱟ, ᱠᱤᱱᱛᱩ ᱧᱩᱛ ᱮᱱ ᱠᱷᱟᱱ ᱟᱫᱚ ᱟᱞᱮ ᱦᱚᱸ ᱠᱟᱹᱴᱤᱡ ᱞᱮ ᱵᱚᱛᱚᱨ ᱫᱚ ᱵᱟᱞᱮ ᱵᱚᱛᱚᱨ ᱠᱟᱱ ᱫᱚ, ᱮᱱᱨᱮᱦᱚᱸ ᱱᱚᱝᱠᱟᱱᱟᱜ ᱴᱟᱭᱤᱢ ᱨᱮ ᱟᱵᱚ ᱱᱩᱠᱩᱣᱟᱜ ᱢᱟ ᱯᱟᱨᱢᱤᱥᱚᱱ ᱱᱚᱣᱟ ᱠᱚ ᱪᱮᱫ ᱦᱚᱸ ᱵᱟᱹᱱᱩᱜᱼᱟ, ᱯᱨᱚᱴᱮᱥᱴ ᱪᱮᱫ ᱦᱚᱸ ᱵᱟᱹᱱᱩᱜᱼᱟ, ᱚᱸᱰᱮ ᱵᱚ ᱥᱮᱱᱚᱜᱼᱟ, ᱪᱮᱫ ᱞᱮᱠᱟ ᱪᱤᱠᱟᱹ ᱦᱩᱭᱩᱜᱼᱟ ᱵᱟᱭ ᱦᱩᱭᱩᱜᱼᱟ, ᱟᱫᱚ ᱚᱱᱟ ᱫᱚ ᱵᱟᱞᱮ ᱥᱮᱱ ᱞᱮᱱᱟ᱾ ᱟᱫᱚᱞᱮ ᱚᱲᱟᱜ ᱛᱮᱞᱮ ᱦᱮᱡ ᱮᱱᱟ ᱜᱮᱭᱟ᱾ ᱱᱚᱜᱼᱚ ᱱᱚᱝᱠᱟ ᱜᱮ ᱟᱜᱮ ᱨᱤᱯᱳᱨᱴ ᱫᱚ, ᱛᱮᱦᱮᱧ ᱚᱱᱟ ᱠᱮᱣᱚᱱᱡᱷᱚᱨ ᱨᱮᱭᱟᱜ ᱨᱤᱯᱳᱨᱴ ᱫᱚ᱾ ᱢᱟ ᱛᱚᱵᱮ ᱜᱚᱢᱠᱮ᱾ ᱟᱪᱪᱷᱟ, ᱦᱤᱨᱚᱱᱭᱚ ᱦᱮᱢᱵᱨᱚᱢ, ᱟᱢᱟᱜ ᱠᱟᱛᱷᱟ ᱟᱸᱡᱚᱢ ᱮᱱᱟ, ᱟᱹᱰᱤ ᱵᱮᱥ᱾ ᱟᱪᱪᱷᱟ᱾ ᱟᱫᱚ ᱛᱤᱱᱟᱹᱜ ᱜᱟᱱ ᱯᱟᱹᱨᱪᱤ ᱯᱮ ᱦᱟᱹᱴᱤᱧ ᱞᱟᱜᱼᱟ? ᱦᱟᱹᱴᱤᱧ ᱠᱮᱫ ᱞᱮ ᱜᱮᱭᱟ, 200-300 ᱜᱟᱱ ᱯᱟᱹᱨᱪᱤ ᱞᱮ ᱦᱟᱹᱴᱤᱧ ᱠᱮᱫ ᱜᱮᱭᱟ᱾ ᱟᱪᱪᱷᱟ, ᱟᱹᱰᱤ ᱵᱮᱥ, ᱟᱹᱰᱤ ᱥᱟᱨᱦᱟᱣ᱾ ᱟᱫᱚ ᱚᱸᱰᱮ ᱜᱮ ᱟᱞᱮ ᱢᱟᱲᱟᱝ ᱫᱚ ᱜᱮ ᱵᱚᱦᱩᱛ ᱠᱚ ᱯᱨᱚᱴᱮᱥᱴ ᱞᱮᱭᱟ᱾ ᱦᱟᱺᱰᱤ ᱠᱚ ᱵᱚᱸᱜᱟ ᱠᱚ ᱵᱚᱸᱜᱟ ᱠᱟᱜᱼᱟ, ᱱᱩᱠᱩ ᱥᱮᱸᱜᱮᱞ ᱠᱚ ᱦᱤᱡᱩᱜ ᱠᱟᱱᱟ, ᱚᱠᱟᱨᱮ ᱫᱟᱞ ᱠᱚᱣᱟ ᱵᱚᱱ ᱮᱢᱟᱱ ᱠᱚ ᱚᱱᱠᱟ ᱠᱚ ᱢᱮᱱ ᱠᱮᱜᱼᱟ ᱜᱮᱭᱟ᱾ ᱟᱨ ᱛᱟᱭᱚᱢ ᱛᱮ ᱟᱠᱚ ᱚᱠᱚᱭ ᱠᱚᱪᱚ ᱠᱚ ᱢᱮᱛᱟ ᱠᱚᱣᱟ, "ᱦᱮᱭ, ᱟᱞᱚᱯᱮ ᱨᱚᱲᱟ, ᱱᱚᱝᱠᱟ ᱠᱚᱫᱚ ᱟᱞᱚᱯᱮ ᱨᱚᱲᱟ, ᱛᱷᱤᱨ ᱠᱚᱜ ᱯᱮ", ᱚᱱᱠᱟ ᱠᱚ ᱢᱮᱛᱟ ᱠᱚᱣᱟ, ᱛᱷᱤᱨ ᱮᱱᱟ ᱠᱚ ᱜᱮᱭᱟ᱾ ᱛᱟᱨᱯᱚᱨᱮ ᱠᱚ ᱢᱮᱛᱟ ᱞᱮ ᱠᱟᱱᱟ, ᱟᱨ ᱡᱟᱦᱟᱸᱭ ᱵᱚᱭᱦᱟ ᱠᱚ ᱱᱚᱣᱟ ᱯᱟᱹᱨᱪᱤ ᱠᱚ ᱦᱟᱹᱴᱤᱧ ᱵᱟᱲᱟᱭᱮᱫ ᱛᱟᱵᱚᱱᱟ, ᱟᱫᱚ ᱩᱱᱠᱩ ᱱᱚᱣᱟ ᱩᱥᱩᱞ ᱯᱤᱸᱰᱟᱹ ᱛᱮ ᱦᱤᱡᱩᱜ ᱯᱮ ᱢᱮᱱᱛᱮ᱾ ᱟᱫᱚ ᱟᱞᱮ ᱠᱟᱹᱴᱤᱡ ᱩᱱᱠᱩ ᱩᱛᱛᱮᱠᱛᱚ ᱞᱮ ᱡᱮᱨᱮᱫ ᱠᱮᱫ ᱠᱚᱣᱟ ᱥᱮ, ᱮᱱᱠᱷᱟᱱ ᱟᱞᱮ ᱠᱟᱹᱴᱤᱡ ᱞᱮ ᱢᱮᱱ ᱠᱮᱜᱼᱟ, ᱱᱚᱝᱠᱟ ᱩᱛᱛᱮᱠᱛᱚ ᱨᱮ ᱢᱟ ᱪᱮᱛᱟᱱ ᱯᱨᱚᱴᱮᱥᱴ ᱦᱚᱸ ᱵᱟᱹᱱᱩᱜᱼᱟ᱾ ᱟᱪᱪᱷᱟ, ᱩᱱᱟᱹᱜ ᱢᱟᱨᱟᱝ ᱚᱨᱜᱟᱱᱟᱭᱤᱡᱽ ᱠᱟᱜ ᱠᱚ, ᱟᱨ ᱚᱸᱰᱮ ᱵᱚ ᱪᱟᱞᱟᱣ ᱠᱷᱟᱱ ᱚᱠᱚᱭ ᱠᱚ ᱪᱮᱫ ᱠᱚ ᱪᱤᱠᱟᱹ ᱦᱩᱭᱩᱜᱼᱟ, ᱟᱫᱚ ᱵᱟᱞᱮ ᱪᱟᱞᱟᱣ ᱞᱮᱱᱟ᱾ ᱟᱨ ᱚᱱᱠᱟ ᱛᱮᱞᱮ ᱨᱩᱣᱟᱹᱲ ᱦᱮᱡ ᱮᱱᱟ᱾ ᱡᱟ ᱦᱳ ᱜᱮᱭᱟ, ᱱᱚᱣᱟ ᱵᱚᱢ ᱞᱮ ᱯᱚᱥᱟᱜ ᱠᱮᱜᱼᱟ ᱱᱚᱰᱮ, ᱡᱚᱛᱚ ᱦᱚᱲ ᱛᱮ ᱵᱟᱵᱚ ᱯᱚᱥᱟᱜ ᱫᱟᱲᱮᱭᱟᱜ ᱠᱟᱱ ᱛᱟᱦᱮᱸᱫ ᱩᱱᱟᱹᱜ ᱫᱤᱱ᱾ ᱟᱨ ᱛᱮᱦᱮᱧ ᱢᱤᱫᱴᱤᱡ ᱟᱞᱮ ᱵᱚᱦᱩᱛ ᱡᱤᱫ ᱠᱟᱛᱮ ᱞᱮ ᱯᱚᱥᱟᱜ ᱠᱮᱜᱼᱟ, ᱚᱱᱟᱜᱮ ᱟᱞᱮ ᱢᱤᱫᱴᱤᱡ ᱜᱚᱨᱵᱚ ᱞᱮ ᱵᱩᱡᱷᱟᱹᱣᱮᱜᱼᱟ᱾ ᱟᱨ ᱱᱤᱛᱚᱜ ᱫᱚ ᱟᱜᱮ ᱡᱚᱛᱚ ᱠᱚ ᱵᱟᱲᱟᱭ ᱠᱮᱜᱼᱟ, ᱢᱟᱱᱮ ᱴᱳᱴᱟᱞᱤ ᱟᱞᱮ ᱱᱚᱣᱟ ᱠᱮᱣᱚᱱᱡᱷᱚᱨ ᱨᱮ ᱱᱚᱣᱟ ᱵᱟᱞᱮ ᱫᱟᱲᱮᱭᱟᱜ ᱠᱟᱱ ᱛᱟᱦᱮᱸᱫ, ᱟᱨ ᱦᱚᱲ ᱢᱟᱱᱮ ᱟᱹᱛᱩ ᱫᱤᱥᱚᱢ ᱨᱮ ᱯᱟᱥᱱᱟᱣ, ᱠᱤᱱᱛᱩ ᱛᱮᱦᱮᱧ ᱡᱟᱦᱟᱸ ᱞᱮ ᱯᱚᱥᱟᱜ ᱠᱮᱜᱼᱟ, ᱟᱹᱛᱩ ᱟᱹᱛᱩ ᱟᱜᱮ ᱚᱱᱟ ᱫᱚ ᱥᱮᱱ ᱥᱮᱴᱮᱨ ᱮᱱᱟ᱾ ᱢᱤᱫᱴᱤᱡ ᱴᱷᱮᱱ ᱜᱮ ᱟᱹᱛᱩ ᱟᱹᱛᱩ ᱥᱮᱱ ᱥᱮᱴᱮᱨ ᱮᱱᱟ ᱢᱮᱱᱛᱮ ᱟᱞᱮ ᱞᱮ ᱜᱚᱨᱵᱚ ᱠᱮᱜᱼᱟ ᱞᱮ᱾ ᱟᱨ ᱟᱜᱮ ᱟᱞᱮ ᱱᱚᱝᱠᱟ ᱧᱩᱛ ᱮᱱ ᱠᱷᱟᱱ ᱞᱮ ᱦᱮᱡ ᱮᱱᱟ ᱟᱜᱮ ᱚᱲᱟᱜ ᱛᱮ᱾ ᱟᱫᱚ ᱴᱷᱤᱠ ᱜᱮᱭᱟ, ᱴᱷᱤᱠ ᱜᱮᱭᱟ᱾ ᱚᱸᱰᱮ ᱫᱚ ᱟᱯᱮ ᱢᱚᱧᱪᱚ ᱨᱮ ᱥᱮᱱᱚᱜ ᱡᱚᱨᱩᱨᱤ ᱦᱚᱸ ᱵᱟᱭ ᱛᱟᱦᱮᱸ ᱠᱟᱱᱟ᱾ ᱚᱸᱰᱮ ᱫᱚ ᱱᱮᱭᱟᱣᱟ, ᱞᱮᱠᱤᱱ ᱚᱱᱮ ᱡᱮ ᱯᱟᱹᱨᱪᱤ ᱯᱮ ᱦᱟᱹᱴᱤᱧᱟᱫ ᱠᱚᱣᱟ, ᱤᱱᱟᱹᱠᱷᱟᱱ ᱩᱱᱠᱩ ᱱᱟᱦᱟᱜ ᱠᱚ ᱯᱟᱲᱦᱟᱣᱟ᱾ ᱴᱷᱤᱠ ᱜᱮᱭᱟ, ᱵᱤᱪᱟᱹᱨ ᱛᱮ ᱦᱩᱭ ᱟᱠᱚᱣᱟ᱾ ᱟᱫᱚ ᱤᱧᱟᱹᱜ ᱦᱤᱥᱟᱹᱵ ᱛᱮ ᱟᱹᱰᱤ ᱢᱟᱨᱟᱝ, ᱟᱹᱰᱤ ᱵᱮᱥ ᱯᱮ ᱠᱟᱹᱢᱤ ᱠᱮᱜᱼᱟ᱾ ᱱᱚᱝᱠᱟ ᱜᱮ ᱜᱚᱴᱟ ᱱᱚᱣᱟ ᱯᱟᱹᱨᱪᱤ ᱠᱮᱣᱚᱱᱡᱷᱚᱨ ᱡᱳᱱ, ᱢᱟᱱᱮ ᱯᱮᱭᱟ ᱯᱩᱱᱭᱟᱹ ᱡᱤᱞᱟᱹ ᱨᱮ, ᱰᱷᱮᱝᱠᱟᱱᱟᱲ, ᱠᱮᱣᱚᱱᱡᱷᱚᱨ, ᱵᱷᱚᱫᱨᱚᱠ ᱟᱨ ᱱᱚᱣᱟ ᱠᱟᱞᱤᱝᱜᱟ ᱱᱚᱜᱚᱨ ᱣᱟᱞᱟ ᱡᱟᱦᱟᱸ ᱡᱤᱞᱟᱹ ᱢᱮᱱᱟᱜᱼᱟ, ᱱᱚᱣᱟ ᱠᱚᱨᱮ ᱯᱩᱨᱟᱹ ᱦᱟᱹᱴᱤᱧ ᱯᱮ᱾ ᱟᱨ ᱩᱱᱠᱩ ᱥᱟᱞᱟᱜ ᱱᱮᱭᱟᱜ ᱠᱚᱨᱮᱱᱟᱜ ᱞᱟᱹᱠᱛᱤ ᱵᱟᱹᱱᱩᱜᱼᱟ᱾ ᱢᱤᱫ ᱨᱟᱣᱩᱱᱰ ᱫᱚ ᱱᱚᱣᱟ ᱵᱚᱢ ᱛᱮᱜᱮ ᱵᱚᱦᱚᱜ ᱛᱟᱠᱚ ᱠᱷᱟᱨᱟᱯᱚᱜ᱾ ᱴᱷᱤᱠ ᱜᱮᱭᱟ, ᱢᱟ ᱟᱹᱰᱤ ᱥᱟᱨᱦᱟᱣ᱾ ᱟᱜᱮ ᱟᱫᱚᱞᱤᱧ ᱢᱮᱱᱮᱜᱼᱟ, ᱱᱟ ᱱᱟᱨᱟᱭᱚᱱ ᱜᱚᱢᱠᱮ ᱡᱟᱦᱟᱸ ᱞᱮᱠᱟᱭ ᱢᱮᱱ ᱠᱮᱜᱼᱟ, ᱫᱚ ᱟᱨᱚ ᱟᱵᱚ ᱥᱟᱜᱟᱲ ᱜᱟᱹᱰᱤ ᱵᱚ ᱪᱟᱹᱞᱩᱭᱟ ᱜᱮᱭᱟ, ᱟᱞᱮᱭᱟᱜ ᱤᱱᱴᱟᱨᱮᱥᱴ ᱟᱨᱚ ᱵᱟᱲᱦᱟᱣ ᱧᱚᱜ ᱮᱱᱟ᱾ ᱵᱟᱝᱜᱮ, ᱵᱟᱝᱜᱮ, ᱱᱤᱛᱚᱜ ᱥᱟᱜᱟᱲ ᱠᱚᱫᱚ ᱟᱞᱚᱯᱮ ᱪᱟᱞᱟᱣᱟ᱾ ᱟᱯᱮ ᱫᱚ ᱱᱚᱣᱟ ᱠᱟᱜᱚᱡᱽ ᱜᱮ ᱦᱟᱹᱴᱤᱧ ᱯᱮ ᱥᱮ᱾ ᱚᱠᱟ ᱠᱚᱨᱮ ᱥᱟᱯᱛᱟᱦᱤᱠ ᱦᱟᱴ ᱵᱟᱡᱟᱨ ᱦᱩᱭᱩᱜ ᱠᱟᱱᱟ, ᱥᱠᱩᱞ ᱠᱚᱞᱮᱡᱽ ᱠᱚᱨᱮ ᱦᱟᱹᱴᱤᱧ ᱯᱮ᱾ ᱟᱨ ᱩᱰᱤᱭᱟᱹ ᱵᱷᱟᱥᱟ ᱛᱮ ᱟᱨ ᱩᱰᱤᱭᱟᱹ ᱞᱤᱯᱤ ᱛᱮ ᱵᱮᱱᱟᱣ ᱯᱮ᱾ ᱛᱷᱟᱱᱟ ᱯᱩᱞᱤᱥ ᱣᱟᱞᱟ ᱦᱚᱸ ᱮᱢᱟ ᱠᱚᱯᱮ, ᱯᱟᱲᱦᱟᱣ ᱠᱟᱛᱮ ᱠᱚ ᱵᱩᱡᱷᱟᱹᱣ ᱫᱟᱲᱮᱭᱟᱜ ᱢᱟ᱾ ᱯᱟᱛᱨᱟᱠᱟᱨ ᱠᱚ ᱮᱢᱟ ᱠᱚᱯᱮ, BDO office ᱨᱮᱦᱚᱸ ᱦᱟᱹᱴᱤᱧ ᱟᱠᱚ ᱯᱮ, ᱩᱱᱠᱩ ᱚᱸᱰᱮ ᱠᱟᱹᱢᱤ ᱠᱟᱱ ᱦᱚᱲ ᱠᱚ, ᱠᱚᱞᱮᱠᱴᱚᱨ ᱚᱯᱷᱤᱥ ᱠᱚᱨᱮ, SP office ᱠᱚᱨᱮ, ᱦᱚᱲ ᱠᱚ ᱵᱟᱰᱟᱭ ᱞᱮᱠᱷᱟᱱ, ᱚᱯᱷᱤᱥᱟᱨ ᱠᱚᱦᱚᱸ ᱠᱚ ᱵᱟᱰᱟᱭ ᱞᱮᱠᱷᱟᱱ ᱡᱮ ᱱᱩᱠᱩ ᱢᱟᱹᱡᱷᱤ ᱯᱟᱨᱜᱟᱱᱟ ᱫᱚ ᱡᱮᱛᱮ ᱵᱩᱞ ᱢᱟᱛᱟᱞ ᱢᱩᱨᱩᱠ ᱠᱚ ᱠᱟᱱᱟ ᱠᱚ᱾ ᱱᱩᱠᱩ ᱠᱟᱨᱚᱱ ᱛᱮᱜᱮ ᱟᱛᱩ ᱨᱮ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱮ ᱱᱚᱣᱟ ᱠᱚ ᱪᱟᱞᱟᱜ ᱠᱟᱱᱟ᱾ ᱤᱱᱟᱹᱠᱷᱟᱱ ᱩᱱᱠᱩ ᱦᱚᱸᱠᱚ ᱴᱷᱤᱠᱟᱹᱭᱟ᱾ ᱱᱤᱛ ᱫᱚ ᱫᱤᱠᱩ ᱵᱟᱠᱚ ᱵᱟᱰᱟᱭᱟ ᱡᱮ ᱱᱩᱠᱩ ᱢᱟᱹᱡᱷᱤ ᱠᱚ ᱟᱨ ᱯᱟᱨᱜᱟᱱᱟ ᱠᱚ ᱪᱮᱫ ᱠᱚᱠᱚ ᱠᱟᱹᱢᱤ ᱠᱟᱱᱟ, ᱪᱮᱫ ᱞᱮᱠᱟ ᱥᱚᱝᱵᱤᱫᱷᱟᱱ ᱟᱭᱤᱱ ᱱᱚᱣᱟ ᱠᱚᱠᱚ ᱨᱟᱹᱯᱩᱫᱮᱜᱼᱟ᱾ ᱟᱫᱚ ᱱᱤᱛ ᱫᱚ ᱱᱚᱣᱟ ᱠᱟᱜᱚᱡᱽ ᱦᱟᱹᱴᱤᱧ ᱜᱮ ᱰᱷᱮᱨ ᱦᱩᱭᱩᱜ ᱢᱟ, ᱟᱨ ᱡᱟᱦᱟᱸ ᱠᱚᱨᱮ ᱫᱤᱣᱟᱞ ᱞᱮᱠᱷᱚᱱ ᱯᱮ ᱦᱩᱭ ᱫᱟᱲᱮᱭᱟᱜᱼᱟ, ᱣᱟᱞ ᱨᱟᱭᱴᱤᱝ, ᱚᱸᱰᱮ ᱣᱟᱞ ᱨᱟᱭᱴᱤᱝ ᱯᱮ᱾ ᱟᱨ ᱱᱚᱣᱟ ᱥᱟᱜᱟᱲ ᱠᱚᱫᱚ ᱚᱰᱚᱠ ᱨᱮᱭᱟᱜ ᱵᱟᱹᱱᱩᱜᱼᱟ, ᱵᱟᱠᱷᱟᱱ ᱚᱠᱟ ᱠᱚᱨᱮ ᱯᱮ ᱱᱮᱭᱟᱜᱼᱟ, ᱟᱢ ᱠᱟᱹᱢᱤ ᱦᱚᱸ ᱴᱷᱟᱠᱮᱫ ᱠᱚ᱾ ᱠᱟᱜᱚᱡᱽ ᱜᱮ, ᱠᱟᱜᱚᱡᱽ ᱜᱮ ᱦᱟᱹᱴᱤᱧ ᱠᱟᱜ ᱯᱮ, ᱵᱟᱠᱷᱟᱱ ᱫᱚ ᱟᱵᱚᱨᱮᱱ ᱫᱚ ᱵᱩᱞ ᱢᱟᱛᱟᱞ ᱜᱮ ᱥᱟᱸᱜᱮ ᱢᱮᱱᱟᱜ ᱠᱚᱣᱟ ᱛᱚ, ᱥᱟᱜᱟᱲ ᱠᱚ ᱚᱴᱠᱟᱣ ᱠᱟᱫ ᱜᱮᱭᱟ᱾ ᱚᱱᱟᱜᱮ ᱜᱚᱴᱟ ᱯᱨᱚᱪᱟᱨᱚᱜᱼᱟ, ᱥᱮᱸᱜᱮᱞ ᱣᱟᱞᱟ ᱥᱟᱜᱟᱲ ᱠᱚ ᱵᱚᱱᱫᱚ ᱠᱟᱜᱼᱟ᱾ ᱴᱷᱤᱠ ᱜᱮᱭᱟ ᱢᱟ᱾ ᱠᱟᱜᱚᱡᱽ, ᱠᱟᱜᱚᱡᱽ ᱦᱟᱹᱴᱤᱧ ᱠᱟᱹᱢᱤ ᱱᱤᱛᱚᱜ ᱜᱚᱴᱟ ᱫᱤᱥᱚᱢ ᱪᱟᱞᱟᱜ ᱢᱟ᱾ ᱯᱨᱚᱛᱮᱠ ᱡᱤᱞᱟᱹ ᱨᱮ 10 ᱫᱤᱱ, 15 ᱫᱤᱱ ᱵᱷᱤᱛᱟᱹᱨ ᱨᱮ 1 ᱞᱟᱠᱷ ᱠᱟᱜᱚᱡᱽ ᱦᱟᱹᱴᱤᱧ ᱯᱮ᱾ ᱯᱨᱚᱛᱮᱠ ᱵᱮᱠᱛᱤ 1000 ᱠᱟᱜᱚᱡᱽ ᱦᱟᱹᱴᱤᱧ ᱢᱟ᱾ ᱱᱚᱣᱟ ᱛᱮᱜᱮ ᱡᱮᱛᱮ ᱢᱟᱹᱡᱷᱤ ᱠᱚᱠᱚ ᱥᱚᱡᱷᱮ ᱩᱛᱟᱹᱨᱚᱜᱼᱟ, ᱤᱧ ᱞᱟᱹᱭ ᱟᱯᱮ᱾ ᱡᱚᱦᱟᱨ᱾ ᱡᱚᱦᱟᱨ ᱜᱮ᱾ ᱛᱚ ᱡᱚᱦᱟᱨ ᱥᱟᱱᱟᱢ ᱠᱚ᱾ ᱤᱧ ᱜᱮ ᱥᱩᱱᱟᱹᱨᱟᱢ ᱥᱚᱨᱮᱱ, ᱥᱮᱸᱜᱮᱞ ᱫᱤᱥᱚᱢ ᱯᱟᱨᱜᱟᱱᱟ᱾ ᱛᱮᱦᱮᱧᱟᱜ ᱱᱚᱣᱟ ᱥᱮᱸᱜᱮᱞ ᱡᱩᱢ ᱨᱮ ᱡᱚᱲᱟᱣ ᱟᱠᱟᱱ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱥᱟᱞᱟᱜ ᱛᱮ ᱥᱟᱱᱟᱢ ᱥᱮᱸᱜᱮᱞ ᱱᱮᱛᱟ ᱠᱚ ᱟᱨ ᱠᱟᱨᱡᱚᱠᱚᱨᱛᱟ ᱠᱚ᱾ ᱛᱚ ᱨᱤᱯᱳᱨᱴ ᱞᱮᱠᱟᱛᱤᱧ ᱞᱟᱹᱭᱮᱜᱼᱟ᱾ ᱟᱨ ᱨᱤᱯᱳᱨᱴᱤᱝ ᱫᱚ ᱱᱚᱣᱟ, ᱠᱟᱨᱮᱱᱰᱤ ᱨᱮᱭᱟᱜ ᱡᱟᱦᱟᱸ ᱣᱟᱞ ᱨᱟᱭᱴᱤᱝ ᱦᱩᱭ ᱟᱠᱟᱱ ᱛᱟᱦᱮᱸᱫ, ᱟᱫᱚ ᱚᱱᱟ ᱨᱮᱭᱟᱜ ᱯᱨᱚᱛᱤᱠᱨᱤᱭᱟ ᱨᱮ ᱵᱟᱨᱭᱟ ᱴᱚᱞᱟ ᱨᱮ, ᱢᱤᱫᱴᱤᱡ ᱫᱚ ᱜᱟᱹᱭᱛᱟᱹ ᱴᱚᱞᱟ ᱟᱨ ᱥᱟᱨᱡᱚᱢ ᱴᱚᱞᱟ ᱨᱮ, ᱛᱚ ᱯᱨᱚᱛᱤᱠᱨᱤᱭᱟ ᱫᱚ ᱱᱚᱣᱟ ᱦᱮᱡ ᱮᱱᱟ, ᱟᱨᱮ ᱚᱠᱚᱭ ᱠᱚ ᱚᱞ ᱠᱮᱜᱼᱟ ᱢᱟᱹᱡᱷᱤ ᱵᱚ ᱵᱚᱫᱚᱞᱮᱭᱟ ᱟᱨ ᱟᱹᱛᱩ ᱵᱚ ᱵᱟᱧᱪᱟᱣᱟ? ᱟᱫᱚ ᱠᱚ ᱢᱮᱱᱟ, ᱵᱟᱝᱟ, ᱥᱮᱸᱜᱮᱞ ᱣᱟᱞᱟ ᱠᱚ ᱚᱞ᱾ ᱟᱪᱪᱷᱟ, ᱚᱠᱚᱭ ᱠᱚᱠᱚ ᱚᱞ ᱟᱠᱟᱜᱼᱟ? ᱚᱱᱟ ᱨᱮᱭᱟᱜ ᱫᱚ ᱱᱟᱦᱟᱜ ᱡᱟᱱᱠᱟᱨᱤ ᱵᱟᱹᱱᱩᱜᱼᱟ᱾ ᱛᱚ ᱚᱱᱟ ᱨᱮᱭᱟᱜ ᱪᱟᱨᱪᱟ ᱰᱷᱮᱨ ᱦᱩᱭᱩᱜ ᱠᱟᱱᱟ᱾ ᱟᱨ ᱢᱤᱫᱴᱤᱡ ᱪᱟᱨᱪᱟ ᱫᱚ ᱱᱚᱣᱟ ᱦᱩᱭᱩᱜ ᱠᱟᱱᱟ, ᱦᱤᱲᱤᱡ ᱟᱵᱚ᱾ ᱟᱫᱚ ᱟᱨᱦᱚᱸ ᱚᱸᱰᱮ ᱠᱷᱚᱱ ᱜᱮᱠᱚ ᱢᱮᱱᱟ, ᱟᱨᱮ ᱦᱤᱲᱤᱡ ᱠᱷᱟᱱ ᱢᱟᱵᱚ ᱟᱨᱦᱚᱸᱭ ᱠᱮᱥ ᱟᱵᱚᱱᱟ ᱥᱟᱞᱠᱷᱟᱱ ᱢᱩᱨᱢᱩ, ᱛᱚ ᱵᱟᱵᱚ ᱤᱬᱤᱡᱟ᱾ ᱟᱫᱚ ᱱᱚᱜᱼᱚ ᱱᱚᱝᱠᱟᱱᱟᱜ ᱢᱟᱱᱮ ᱟᱯᱟᱥ ᱨᱮᱜᱮ, ᱠᱟᱨᱚᱱ ᱱᱤᱛᱚᱜ ᱢᱟ ᱠᱮᱥ ᱪᱟᱞᱟᱜ ᱠᱟᱱ ᱜᱮᱭᱟ, ᱟᱨ ᱯᱷᱤᱨ ᱟᱵᱚ ᱵᱚ ᱤᱬᱤᱡᱟ, ᱟᱨᱦᱚᱸ ᱠᱚ ᱠᱮᱥ ᱟᱵᱚᱱᱟ᱾ ᱟᱫᱚ ᱱᱚᱣᱟ ᱵᱟᱨᱭᱟ ᱴᱚᱞᱟ ᱨᱮᱭᱟᱜ ᱨᱤᱭᱮᱠᱥᱚᱱ ᱯᱨᱚᱛᱤᱠᱨᱤᱭᱟ, ᱢᱟᱱᱮ ᱱᱩᱠᱩ ᱢᱟᱹᱡᱷᱤ ᱛᱷᱚᱠ ᱟᱨ ᱡᱚᱜᱽ ᱢᱟᱹᱡᱷᱤ ᱛᱷᱚᱠ ᱨᱮ ᱱᱚᱝᱠᱟᱱᱟᱜ ᱜᱟᱯᱟᱞᱢᱟᱨᱟᱣ ᱪᱟᱞᱟᱜ ᱠᱟᱱᱟ᱾ ᱟᱫᱚ ᱪᱟᱞᱟᱜ ᱠᱟᱱᱟ ᱚᱱᱟᱛᱮ, ᱠᱟᱨᱚᱱ ᱱᱚᱜᱼᱚᱭ ᱡᱮ ᱟᱵᱚᱣᱟᱜ ᱠᱳᱨᱴ ᱨᱮᱭᱟᱜ ᱰᱮᱴ ᱨᱮᱭᱟᱜ ᱡᱟᱦᱟᱸ ᱛᱤᱱᱟᱹᱜ ᱡᱮ ᱱᱚᱜᱼᱚᱭ ᱱᱟᱦᱟᱜ ᱵᱚ ᱠᱮᱥ ᱟᱠᱟᱣᱟᱫ ᱠᱚᱣᱟ ᱱᱩᱠᱩ ᱢᱟᱹᱡᱷᱤ ᱯᱟᱨᱜᱟᱱᱟ ᱠᱚ, ᱱᱚᱣᱟ ᱨᱮᱭᱟᱜ ᱪᱟᱨᱪᱟ ᱦᱚᱸ ᱟᱹᱰᱤ ᱰᱷᱮᱨ ᱢᱮᱱᱟᱜ ᱟᱨ ᱟᱹᱰᱤ ᱡᱟᱭᱜᱟ ᱨᱮᱜᱮ ᱯᱟᱥᱱᱟᱣ ᱟᱠᱟᱱᱟ᱾ ᱠᱟᱨᱚᱱ ᱱᱤᱛᱚᱜ ᱱᱩᱠᱩ ᱵᱮᱠᱯᱷᱩᱴ ᱨᱮᱠᱚ ᱦᱮᱡ ᱟᱠᱟᱱᱟ, ᱱᱩᱠᱩᱣᱟᱜ ᱢᱚᱨᱟᱞ ᱫᱚ ᱱᱤᱛᱚᱜ ᱫᱚ ᱪᱟᱵᱟ ᱟᱠᱟᱱᱟ᱾ ᱟᱨ ᱚᱱᱟ ᱠᱟᱨᱚᱱ ᱛᱮ ᱱᱩᱠᱩᱣᱟᱜ ᱚᱱᱟ ᱥᱟᱦᱟᱥ ᱵᱟᱭ ᱦᱩᱭᱩᱜ ᱠᱟᱱᱟ ᱡᱮ ᱱᱩᱠᱩ ᱪᱮᱛᱟᱱ ᱨᱮ ᱪᱮᱫ ᱠᱚ ᱚᱱᱠᱟᱱᱟᱜ ᱵᱚ ᱪᱮᱠᱟ ᱫᱟᱲᱮᱭᱟᱜᱼᱟ᱾ ᱟᱫᱚ ᱱᱚᱣᱟ ᱢᱤᱫᱴᱤᱡ ᱟᱹᱰᱤ ᱴᱷᱤᱠ ᱠᱷᱚᱵᱚᱨ ᱠᱟᱱᱟ ᱟᱵᱚ ᱞᱟᱹᱜᱤᱫ, ᱡᱮ ᱱᱤᱛᱚᱜ ᱱᱩᱠᱩ ᱢᱟᱹᱡᱷᱤ ᱯᱟᱨᱜᱟᱱᱟ ᱠᱚ ᱡᱟᱦᱟᱸᱭ ᱟᱵᱚᱣᱟᱜ ᱠᱷᱤᱞᱟᱯ ᱨᱮ ᱵᱟᱨ ᱵᱟᱨ ᱜᱚᱢᱠᱮᱭᱟᱜ ᱵᱤᱨᱳᱫᱷ ᱨᱮᱠᱚ ᱢᱮᱱᱮᱫ ᱛᱟᱦᱮᱱ, ᱱᱩᱠᱩ ᱱᱤᱛᱚᱜ ᱫᱚᱠᱚ ᱰᱮᱢᱮᱡᱽ ᱟᱠᱟᱱᱟ, ᱰᱮᱢᱳᱞᱟᱭᱤᱡᱽ ᱟᱠᱟᱱᱟ ᱠᱚ, ᱱᱚᱝᱠᱟ ᱵᱩᱡᱷᱟᱹᱜ ᱠᱟᱱᱟ ᱱᱚᱣᱟ ᱠᱚ ᱯᱨᱚᱛᱤᱠᱨᱤᱭᱟ ᱛᱮ᱾ ᱟᱨ ᱢᱤᱫᱴᱤᱡ ᱠᱷᱚᱵᱚᱨ ᱫᱚ ᱱᱚᱣᱟ, ᱠᱚᱨᱚᱱᱰᱤ ᱨᱮ ᱟᱵᱚᱭᱤᱡ ᱢᱟᱨᱮ ᱡᱤᱥᱤ ᱴᱩᱰᱩ ᱛᱟᱦᱮᱸ ᱠᱟᱱᱟᱭ᱾ ᱟᱫᱚ ᱩᱱᱤ ᱫᱚ ᱢᱟᱲᱟᱝ ᱛᱮᱜᱮ ᱵᱚᱸᱜᱟ ᱟᱠᱟᱱ ᱛᱟᱦᱮᱸᱱ, ᱢᱮᱱᱠᱷᱟᱱ ᱩᱱᱤ ᱢᱟᱨᱟᱝ ᱠᱚᱲᱟ ᱛᱮᱦᱮᱧᱮ ᱵᱚᱸᱜᱟᱭᱮᱱᱟ᱾ ᱱᱩᱭ ᱫᱚ ᱤᱧᱡᱤᱱᱤᱭᱟᱨ ᱮ ᱛᱟᱦᱮᱸ ᱠᱟᱱᱟ ᱟᱨ ᱪᱟᱭᱵᱟᱥᱟ ᱥᱮᱫ ᱨᱮᱜᱮ ᱱᱚᱠᱨᱤ ᱠᱟᱱ ᱛᱟᱦᱮᱸᱫ ᱮ᱾ ᱢᱮᱱᱠᱷᱟᱱ ᱱᱩᱭᱟᱜ ᱵᱟᱯᱞᱟ ᱫᱚ ᱵᱟᱝ ᱦᱩᱭ ᱟᱠᱟᱱ ᱛᱟᱦᱮᱸᱫ᱾ ᱞᱮᱠᱤᱱ ᱞᱟᱹᱭ ᱨᱮᱭᱟᱜ ᱫᱚ ᱱᱚᱣᱟ ᱠᱟᱱᱟ ᱡᱮ ᱱᱩᱭ ᱤᱧᱡᱤᱱᱤᱭᱟᱨ ᱠᱚᱲᱟ ᱦᱩᱭ ᱠᱟᱛᱮ ᱱᱚᱜᱼᱚᱭ ᱡᱮ ᱰᱟᱹᱱ ᱨᱮᱭᱟᱜ ᱢᱟᱢᱞᱟ ᱨᱮ ᱟᱨ ᱠᱟᱨᱚᱱ ᱛᱮ ᱱᱩᱭᱟᱜ ᱫᱚ ᱢᱟᱱᱮ ᱜᱚᱡ ᱜᱤᱰᱤᱭᱮᱱᱟ, ᱚᱱᱟ ᱰᱟᱹᱱ, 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 ᱰᱟᱹᱱ ᱜᱮᱠᱚ ᱡᱚᱢᱤᱧ ᱠᱟᱱᱟ, ᱱᱚᱣᱟ ᱠᱟᱱᱟ ᱢᱟᱢᱞᱟ᱾ ᱟᱫᱚ ᱚᱱᱟ ᱫᱚ ᱱᱚᱣᱟ ᱠᱟᱱᱟ ᱡᱮ ᱩᱱᱤ ᱫᱚ ᱵᱟᱭ ᱵᱟᱯᱞᱟ ᱟᱠᱟᱱᱟ, ᱟᱡ ᱠᱷᱚᱱ ᱦᱩᱰᱤᱧᱤᱡ ᱫᱚᱭ ᱵᱟᱯᱞᱟ ᱟᱠᱟᱱᱟ, ᱜᱤᱫᱽᱨᱟᱹ ᱠᱚ ᱢᱮᱱᱟᱜ ᱠᱚᱣᱟ, ᱢᱮᱱᱠᱷᱟᱱ ᱩᱱᱤ ᱥᱮᱵᱟ ᱨᱮ ᱢᱟᱱᱮ ᱵᱚᱠᱚ ᱵᱟᱹᱦᱩ ᱜᱮ ᱱᱟᱦᱟᱜ ᱮ ᱥᱮᱵᱟᱭᱮ ᱠᱟᱱ ᱛᱟᱦᱮᱸᱫ ᱚᱱᱟ ᱢᱟᱲᱟᱝ ᱛᱮᱫᱚ᱾ ᱟᱫᱚ ᱢᱤᱫ ᱫᱷᱟᱣ ᱫᱚᱭ ᱵᱟᱧᱪᱟᱣ ᱞᱮᱱ ᱛᱟᱦᱮᱸᱫ, ᱢᱮᱱᱠᱷᱟᱱ ᱚᱱᱟ ᱵᱟᱫ ᱡᱚᱠᱷᱚᱱ ᱩᱱᱤ ᱡᱟᱦᱟᱸᱭ ᱥᱮᱵᱟ ᱠᱟᱱᱟ, ᱩᱱᱤ ᱥᱮᱵᱟᱭᱤᱡ ᱜᱮ ᱰᱟᱹᱱ ᱠᱚ ᱫᱚᱥ ᱠᱮᱫᱮᱭᱟ᱾ ᱟᱫᱚ ᱰᱟᱹᱱ ᱠᱚ ᱫᱚᱥ ᱠᱮᱫᱮ ᱠᱷᱟᱱ ᱛᱟᱭᱱᱚᱢ ᱯᱚᱨᱤᱵᱟᱨ ᱟᱞᱟᱜᱽ ᱮᱱᱟ, ᱟᱡ ᱟᱭᱳ ᱟᱨ ᱱᱩᱭ ᱤᱧᱡᱤᱱᱤᱭᱟᱨ ᱟᱨ ᱱᱩᱭ ᱦᱩᱰᱤᱧ ᱠᱚᱲᱟ ᱟᱨ ᱟᱡ ᱵᱟᱹᱦᱩ ᱱᱩᱠᱩ ᱠᱚ ᱟᱞᱟᱜᱽ ᱮᱱᱟ᱾ ᱟᱫᱚ ᱟᱞᱟᱜᱽ ᱛᱷᱟᱞᱟᱜᱽ ᱮᱱ ᱠᱷᱟᱱ ᱠᱚ ᱩᱱᱤ ᱧᱮᱧᱮᱞ ᱦᱚᱲ ᱵᱟᱠᱚ ᱛᱟᱦᱮᱸ ᱠᱟᱱᱟ᱾ ᱟᱨ ᱵᱟᱠᱚ ᱛᱟᱦᱮᱸ ᱠᱟᱱ ᱠᱷᱟᱱ ᱢᱟᱱᱮ ᱚᱱᱟ ᱚᱵᱚᱥᱛᱷᱟ ᱦᱩᱭᱮᱱᱟ, ᱢᱟᱱᱮ ᱩᱱᱤ ᱚᱱᱟ ᱠᱟᱨᱚᱱ ᱛᱮᱭ ᱜᱚᱡ ᱮᱱᱟ, ᱢᱟᱱᱮ ᱦᱚᱲ ᱜᱮ ᱵᱟᱹᱱᱩᱜ ᱠᱚᱣᱟ ᱧᱮᱧᱮᱞ ᱦᱚᱲ ᱜᱮ᱾ ᱟᱫᱚ ᱱᱚᱜᱼᱚ ᱱᱚᱝᱠᱟᱱᱟᱜ ᱢᱟᱱᱮ ᱰᱟᱹᱱ ᱰᱟᱹᱱ ᱣᱟᱞᱟ ᱨᱮᱭᱟᱜ ᱢᱟᱢᱞᱟ᱾ ᱟᱫᱚ ᱡᱟᱦᱟᱸᱭ ᱟᱢᱮ ᱥᱮᱵᱟ ᱢᱮᱭᱟ, ᱡᱟᱦᱟᱸᱭ ᱟᱢᱮ ᱡᱚᱛᱚᱱ ᱢᱮᱭᱟ, ᱩᱱᱤ ᱜᱮ ᱡᱩᱫᱤ ᱡᱟᱦᱟᱸ ᱠᱟᱨᱚᱱ ᱛᱮ ᱟᱢ ᱰᱟᱹᱱ ᱮᱢ ᱧᱮᱞ ᱧᱟᱢᱮᱭᱟ, ᱛᱚ ᱚᱸᱰᱮ ᱫᱚ ᱜᱩᱡᱩᱜ ᱪᱷᱟᱲᱟ ᱩᱯᱟᱹᱭ ᱵᱟᱹᱱᱩᱜᱼᱟ᱾ ᱟᱫᱚ ᱱᱚᱣᱟ ᱜᱮ ᱛᱮᱦᱮᱧᱟᱜ ᱨᱤᱯᱳᱨᱴ ᱤᱧ ᱯᱟᱥᱴᱟ ᱥᱮᱫ ᱠᱷᱚᱱ ᱫᱚ᱾ ᱢᱟ ᱥᱟᱱᱟᱢ ᱠᱚ ᱡᱚᱦᱟᱨ᱾ ᱟᱪᱪᱷᱟ, ᱥᱳᱱᱟᱨᱟᱢ ᱥᱚᱨᱮᱱᱟᱜ ᱨᱤᱯᱳᱨᱴ ᱵᱚ ᱟᱸᱡᱚᱢ ᱠᱮᱜᱼᱟ᱾ ᱟᱫᱚ ᱥᱳᱱᱟᱨᱟᱢ ᱥᱚᱨᱮᱱ, ᱚᱱᱮ ᱡᱮ ᱣᱟᱞ ᱨᱟᱭᱴᱤᱝ ᱪᱮᱛᱟᱱ ᱨᱮᱠᱚ ᱵᱤᱪᱟᱹᱨᱮᱜᱼᱟ, ᱟᱫᱚ ᱱᱩᱠᱩ ᱥᱟᱨᱡᱚᱢ ᱴᱚᱞᱟ ᱟᱨ ᱜᱟᱹᱭᱛᱟᱹ ᱴᱚᱞᱟ ᱨᱮᱱ ᱦᱚᱲ ᱫᱚ ᱚᱱᱟ ᱪᱤᱨᱠᱩᱴ ᱠᱚᱫᱚ ᱠᱚ ᱧᱟᱢ ᱟᱠᱟᱫ ᱪᱮ ᱵᱟᱝ? ᱧᱟᱢ ᱟᱠᱟᱫ ᱠᱚ᱾ ᱟᱫᱚ ᱚᱱᱟ ᱨᱮᱢᱟ ᱪᱮᱫᱟᱜ ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱚᱱᱟ ᱢᱟ ᱟᱹᱰᱤ ᱯᱩᱥᱴᱟᱹᱣ ᱚᱞ ᱢᱮᱱᱟᱜᱼᱟ᱾ ᱦᱳᱭ᱾ ᱱᱩᱠᱩ ᱵᱚᱠᱟ ᱦᱚᱲ ᱫᱚ ᱚᱱᱟ ᱠᱚᱫᱚ ᱠᱟᱹᱡ ᱦᱚᱸ ᱵᱟᱠᱚ ᱯᱷᱤᱠᱤᱨᱟᱜ ᱠᱟᱱᱟ ᱪᱮ ᱪᱮᱫ? ᱵᱟᱝᱟ, ᱠᱷᱟᱹᱛᱤᱨ ᱫᱚᱠᱚ ᱠᱷᱟᱹᱛᱤᱨᱟᱜ ᱠᱟᱱᱟ, ᱢᱮᱱᱠᱷᱟᱱ ᱱᱚᱰᱮ ᱢᱤᱫ ᱵᱟᱨ ᱦᱚᱲ ᱚᱱᱠᱟᱱ ᱢᱮᱱᱟᱜ ᱠᱚᱣᱟ᱾ ᱢᱤᱫᱴᱤᱡ ᱫᱚ ᱠᱟᱱᱟᱭ ᱩᱱᱤ ᱡᱟᱜᱽᱜᱩ, ᱟᱨ ᱢᱤᱫ ᱫᱚ ᱠᱟᱱᱟᱭ ᱢᱟᱫᱷᱩ ᱥᱚᱨᱮᱱ᱾ ᱟᱫᱚ ᱱᱩᱜᱼᱩ ᱱᱩᱠᱩ ᱠᱚ ᱯᱤᱱ ᱢᱟᱨᱟᱣ ᱣᱟᱞᱟ ᱢᱮᱱᱟᱜ ᱠᱚᱣᱟ᱾ ᱡᱟᱦᱟᱸᱭ ᱢᱮᱴᱟᱣ ᱞᱮᱠᱟᱱᱟᱜ ᱮ ᱜᱟᱞᱢᱟᱨᱟᱣᱟ ᱪᱮ ᱡᱟᱦᱟᱸᱭ ᱛᱷᱚᱲᱟ ᱰᱤᱥᱴᱟᱨᱵ ᱮᱞᱤᱢᱮᱱᱴ ᱞᱮᱠᱟᱱ ᱠᱚ ᱠᱟᱱᱟ ᱠᱚ᱾ ᱟᱫᱚ ᱱᱩᱜᱼᱩ ᱱᱩᱠᱩ ᱠᱟᱨᱚᱱ ᱛᱮᱜᱮ ᱱᱟᱜ ᱱᱚᱣᱟ ᱫᱚ ᱪᱟᱨᱪᱟ ᱨᱮᱫᱚ ᱦᱮᱡ ᱟᱠᱟᱱᱟ᱾ ᱢᱮᱱᱠᱷᱟᱱ ᱥᱟᱸᱜᱮ ᱦᱚᱲ ᱫᱚ ᱚᱱᱟ ᱯᱷᱮᱵᱟᱨ, ᱚᱱᱟ ᱚᱱᱠᱟᱱᱟᱜ ᱤᱭᱟᱹ ᱠᱟᱹᱢᱤ ᱨᱮᱫᱚ ᱵᱟᱹᱱᱩᱜ ᱠᱚᱣᱟ, ᱢᱮᱱᱠᱷᱟᱱ ᱱᱚᱝᱠᱟᱱᱟᱜ ᱠᱚ ᱜᱟᱯᱟᱞᱢᱟᱨᱟᱣ ᱵᱟᱲᱟᱭᱮᱫᱼᱟ᱾ ᱟᱫᱚ ᱥᱯᱮᱥᱟᱞ ᱚᱱᱟ ᱞᱟᱹᱜᱤᱫ ᱢᱤᱴᱤᱝ ᱫᱚ ᱵᱟᱝᱟ, ᱢᱮᱱᱠᱷᱟᱱ ᱠᱤᱪᱷᱩ ᱜᱟᱱ ᱦᱚᱲ ᱛᱟᱞᱟᱨᱮ ᱱᱚᱝᱠᱟᱱᱟᱜ ᱪᱚᱨᱪᱟ ᱪᱟᱞᱟᱜ᱾ ᱟᱪᱪᱷᱟ, ᱴᱷᱤᱠ ᱜᱮᱭᱟ, ᱢᱟᱱᱮ ᱟᱨ ᱱᱚᱣᱟ ᱨᱮ ᱮᱞᱟᱝ ᱵᱟᱡᱟᱣ ᱟᱠᱟᱫ ᱠᱚᱣᱟ᱾ ᱦᱳᱭ, ᱵᱮᱥ ᱴᱷᱤᱠ ᱜᱮ ᱵᱟᱡᱟᱣ ᱟᱠᱟᱫ ᱠᱚᱣᱟ᱾ ᱴᱷᱤᱠ ᱜᱮᱭᱟ᱾ ᱟᱨᱦᱚᱸ ᱠᱟᱹᱴᱤᱡ ᱠᱚᱨᱚᱱᱰᱤ ᱵᱟᱥ ᱥᱴᱮᱱᱰ ᱠᱚᱨᱮ ᱫᱚ ᱱᱚᱣᱟ ᱪᱤᱨᱠᱩᱴ ᱠᱚ ᱦᱟᱹᱴᱤᱧ ᱟᱠᱟ ᱜᱮ ᱛᱟᱦᱮᱱ ᱢᱟ᱾ ᱚᱸᱰᱮ ᱫᱚ ᱱᱟᱦᱟᱜ ᱫᱤᱱᱟᱹᱢ ᱫᱷᱟᱨᱟ ᱜᱮ ᱚᱱᱠᱟ ᱫᱚ ᱚᱱᱟ ᱨᱮᱭᱟᱜ ᱤᱭᱟᱹ ᱦᱩᱭᱩᱜ ᱠᱟᱱᱟ᱾ ᱟᱫᱚ ᱢᱤᱫ ᱫᱤᱱ ᱡᱮᱢᱚᱱ ᱱᱚᱰᱮ ᱢᱟ ᱵᱟᱥ ᱥᱴᱮᱱᱰ ᱦᱚᱸ ᱠᱟᱱᱟ ᱛᱚ, ᱟᱫᱚ ᱱᱚᱰᱮ ᱱᱤᱛᱚᱜ ᱫᱚ ᱱᱟᱦᱟᱜ ᱵᱟᱨ ᱵᱮᱲᱟ ᱫᱚ ᱟᱹᱰᱤ ᱵᱮᱥ ᱜᱟᱱᱚᱜᱼᱟ, ᱡᱮ ᱯᱟᱥᱮᱧᱡᱟᱨ ᱠᱚᱦᱚᱸ ᱟᱢᱮᱢ ᱮᱢᱟᱫ ᱠᱚᱣᱟ ᱠᱷᱤᱲᱠᱤ ᱠᱷᱚᱱ, ᱟᱨ ᱵᱟᱹᱠᱤ ᱫᱮᱡᱚᱜ ᱠᱚᱦᱚᱸ ᱡᱚᱛᱚᱢ ᱦᱟᱹᱴᱤᱧ ᱟᱠᱚ ᱠᱟᱱᱟ᱾ ᱟᱫᱚ ᱱᱚᱣᱟ ᱢᱤᱫᱴᱤᱡ ᱱᱚᱰᱮ ᱴᱷᱤᱠ ᱡᱟᱭᱜᱟ ᱠᱟᱱᱟ᱾ ᱟᱨ ᱢᱤᱫᱴᱤᱡ ᱢᱮᱱᱟᱜᱼᱟ, ᱱᱚᱜᱼᱚᱭ ᱵᱟᱜᱟᱞ ᱛᱟᱠᱮ ᱠᱚᱞᱮᱡᱽ ᱢᱮᱱᱟᱜᱼᱟ᱾ ᱟᱨ ᱱᱚᱣᱟ ᱠᱚᱞᱮᱡᱽ ᱨᱮᱦᱚᱸ ᱢᱤᱫ ᱫᱤᱱᱮᱢ ᱵᱚᱞᱚᱭᱮᱱᱟ, ᱠᱚᱢ ᱥᱮ ᱠᱚᱢ ᱢᱤᱫ ᱫᱤᱱ ᱨᱮᱜᱮ 200-300 ᱛᱤ ᱜᱟᱱ ᱫᱚ ᱦᱟᱹᱴᱤᱧᱚᱜᱼᱟ ᱚᱱᱟ ᱜᱮᱴ ᱨᱮᱜᱮ᱾ ᱵᱮᱥᱚᱜᱼᱟ᱾ ᱴᱷᱤᱠ ᱜᱮᱭᱟ᱾ ᱴᱷᱤᱠ ᱜᱮᱭᱟ ᱥᱟᱨ᱾ ᱜᱚᱢᱠᱮ ᱡᱚᱦᱟᱨ᱾ ᱡᱚᱦᱟᱨ, ᱡᱚᱦᱟᱨ᱾ ᱟᱢᱟᱜ ᱱᱚᱣᱟ ᱥᱮᱸᱜᱮᱞ ᱡᱩᱢ ᱨᱮ ᱥᱮᱞᱮᱫ ᱟᱠᱟᱱ ᱟᱵᱚᱭᱤᱡ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱢᱟᱱ ᱥᱟᱞᱠᱷᱟᱱ ᱢᱩᱨᱢᱩ ᱟᱨ ᱢᱮᱰᱟᱢ, ᱚᱱᱟ ᱥᱟᱞᱟᱜ ᱛᱮ ᱟᱵᱚ ᱥᱟᱛ ᱨᱟᱡᱽ ᱨᱮ ᱡᱚᱲᱟᱣ ᱟᱠᱟᱱ ᱥᱮᱸᱜᱮᱞ ᱠᱟᱹᱢᱤᱭᱟᱹ ᱠᱚ ᱥᱟᱞᱟᱜ ᱛᱮ ᱵᱷᱟᱨᱚᱛ ᱫᱤᱥᱚᱢ ᱵᱟᱦᱨᱮ ᱨᱮᱱ ᱵᱷᱩᱴᱟᱱ, ᱱᱮᱯᱟᱞ, ᱵᱟᱝᱞᱟᱫᱮᱥ ᱥᱟᱱᱟᱢ ᱠᱚᱧ ᱯᱟᱥᱴᱟ ᱠᱷᱚᱱ ᱜᱩᱱᱢᱟᱱ ᱥᱮᱸᱜᱮᱞ ᱡᱚᱦᱟᱨ᱾ ᱤᱧ ᱢᱟᱱ ᱠᱟᱞᱭᱟᱱ ᱵᱟᱥᱠᱮ, ᱟᱹᱫᱤᱵᱟᱹᱥᱤ ᱥᱮᱸᱜᱮᱞ ᱚᱵᱷᱤᱡᱟᱱ ᱩᱰᱤᱥᱟ ᱯᱨᱚᱫᱮᱥ ᱡᱩᱵᱚ ᱥᱮᱸᱜᱮᱞ ᱥᱚᱵᱷᱟᱯᱚᱛᱤ ᱟᱨ ᱠᱮᱣᱚᱱᱡᱷᱚᱨ ᱡᱳᱱᱟᱞ ᱦᱮᱰ᱾ ᱟᱫᱚ ᱱᱚᱜᱼᱚᱭ ᱱᱟᱜ ᱛᱮᱦᱮᱧ ᱡᱟᱦᱟᱸ ᱠᱮᱣᱚᱱᱡᱷᱚᱨ ᱥᱚᱫᱚᱨ ᱚᱱᱟ ᱴᱟᱣᱩᱱ ᱮᱨᱤᱭᱟ ᱨᱮ ᱞᱟᱜᱽᱵᱷᱟᱜᱽ ᱟᱥᱯᱟᱥ ᱚᱱᱟ ᱵᱷᱤᱛᱟᱹᱨ ᱨᱮ ᱥᱤᱨᱥᱩᱣᱟᱹ ᱟᱹᱛᱩ ᱨᱮ ᱡᱟᱦᱟᱸ ᱛᱟᱵᱚ ᱱᱚᱜᱼᱚᱭ ᱫᱤᱥᱚᱢ ᱵᱟᱦᱟ ᱦᱩᱭᱩᱜ ᱠᱟᱱ ᱛᱟᱦᱮᱱᱚᱜ, ᱟᱨ ᱚᱸᱰᱮ ᱫᱚ ᱠᱷᱟᱥ ᱠᱟᱛᱮ ᱩᱱᱠᱩ ᱢᱟᱹᱡᱷᱤ ᱯᱟᱨᱜᱟᱱᱟ ᱢᱟᱦᱟᱞ ᱨᱮᱭᱟᱜ ᱫᱟᱭᱤᱛᱛᱚ ᱠᱚ ᱤᱫᱤ ᱠᱟᱛᱮ ᱚᱱᱟ ᱫᱚ ᱦᱩᱭᱩᱜ ᱠᱟᱱᱟ, ᱟᱨ ᱟᱹᱛᱩ ᱨᱮ ᱛᱤᱱᱟᱹᱜ ᱜᱟᱱ ᱜᱚᱞᱟᱢ ᱢᱟᱹᱡᱷᱤ ᱠᱚ ᱤᱫᱤ ᱠᱟᱛᱮ᱾ ᱟᱫᱚ ᱚᱸᱰᱮ ᱪᱮᱫ ᱪᱤᱠᱟᱹᱜ ᱠᱟᱱᱟ, ᱡᱟᱦᱟᱸ ᱚᱱᱟ ᱪᱤᱨᱠᱩᱴᱤ ᱠᱚ ᱦᱟᱹᱴᱤᱧ ᱠᱮᱜᱼᱟ, ᱟᱫᱚ ᱚᱱᱟ ᱪᱤᱨᱠᱩᱴᱤ ᱨᱮ ᱤᱧᱟᱹᱜ ᱱᱚᱢᱵᱚᱨ ᱠᱚ ᱵᱟᱹᱭᱥᱟᱹᱣ ᱞᱮᱜᱼᱟ ᱛᱟᱵᱚ᱾ ᱟᱫᱚ ᱩᱱᱠᱩ ᱡᱟᱦᱟᱸᱭ ᱠᱚ ᱧᱟᱢ ᱠᱮᱜᱼᱟ, ᱛᱤᱱᱟᱹᱜ ᱜᱟᱱ ᱯᱩᱨᱟᱹ ᱪᱟᱲᱪᱟᱲᱟᱣ ᱮᱱᱟ ᱠᱚ, ᱦᱟᱹᱥᱩ ᱠᱮᱫ ᱠᱚᱣᱟ, ᱩᱱᱠᱩ ᱚᱱᱟ ᱯᱷᱳᱱ ᱱᱚᱢᱵᱚᱨ ᱛᱮ ᱤᱧ ᱴᱷᱮᱱ ᱠᱚ ᱯᱷᱳᱱ ᱠᱮᱜᱼᱟ᱾ ᱟᱫᱚ ᱢᱤᱫᱴᱤᱡ ᱨᱚᱜᱷᱩᱱᱟᱛᱷ ᱴᱩᱰᱩ, ᱩᱱᱤ ᱫᱚ ᱚᱱᱟ ᱫᱷᱚᱵᱟᱰᱤ ᱥᱩᱨ ᱟᱹᱛᱩᱭ ᱞᱟᱹᱭᱚᱜ ᱠᱟᱱᱟ, ᱯᱩᱥᱴᱟᱹᱣ ᱟᱹᱛᱩ ᱫᱚ ᱵᱟᱝ ᱠᱟᱱᱟ, ᱫᱷᱚᱵᱟᱰᱤ ᱥᱩᱨ ᱟᱹᱛᱩ᱾ ᱟᱫᱚ ᱤᱧ ᱢᱮᱛᱟᱭ ᱠᱟᱱᱟ, "ᱯᱩᱨᱟᱹ ᱴᱷᱟᱹᱣᱠᱟᱹ ᱟᱹᱛᱩ ᱫᱚ ᱚᱠᱟ?" ᱟᱫᱚᱭ ᱢᱮᱱᱟ, "ᱦᱳᱭ, ᱚᱱᱟ ᱫᱷᱚᱵᱟᱰᱤ ᱥᱩᱨ ᱟᱹᱛᱩᱭ ᱢᱮᱱᱮᱫᱼᱟ᱾" ᱟᱪᱪᱷᱟ, ᱴᱷᱤᱠ ᱜᱮᱭᱟ᱾ ᱟᱫᱚ ᱨᱚᱜᱷᱩᱱᱟᱛᱷ ᱴᱩᱰᱩ ᱚᱱᱟ ᱴᱨᱩ ᱠᱚᱞ ᱛᱮ ᱧᱩᱛᱩᱢ ᱛᱮ ᱚᱰᱚᱠᱚᱜ ᱠᱟᱱᱟ, ᱚᱸᱰᱮ ᱠᱷᱚᱱᱤᱧ ᱵᱟᱲᱟᱭ ᱧᱟᱢ ᱠᱮᱫᱮᱭᱟ᱾ ᱟᱫᱚ ᱩᱱᱤ ᱢᱮᱱᱮᱫᱼᱟᱭ, ᱱᱚᱣᱟ ᱡᱚ ᱛᱤᱱᱟᱹᱜ ᱜᱟᱱ ᱚᱸᱰᱮ ᱥᱮᱸᱜᱮᱞ ᱵᱟᱞᱟ ᱠᱚᱲᱟ ᱠᱚ ᱠᱚ ᱦᱟᱹᱴᱤᱧ ᱠᱮᱜᱼᱟ, ᱚᱱᱟ ᱯᱮᱯᱥᱤ ᱢᱮᱱᱮᱫᱼᱟᱭ, ᱚᱱᱟ ᱫᱚ ᱩᱱᱠᱩ ᱠᱟᱹᱴᱤᱡ ᱯᱚᱨᱤᱥᱛᱷᱤᱛᱤ ᱥᱤᱪᱩᱭᱮᱥᱚᱱ ᱤᱫᱤ ᱠᱟᱛᱮ ᱠᱟᱹᱢᱤ ᱞᱟᱹᱠᱛᱤ ᱞᱮᱱᱟ, ᱟᱨ ᱱᱚᱰᱮ ᱱᱩᱠᱩ ᱠᱚ ᱦᱟᱹᱴᱤᱧ ᱠᱮᱜᱼᱟ, ᱱᱚᱣᱟ ᱫᱚ ᱠᱟᱹᱴᱤᱡ ᱵᱟᱭ ᱴᱷᱤᱠ ᱞᱮᱱᱟ᱾ ᱟᱫᱚᱧ ᱢᱮᱛᱟᱭ ᱠᱟᱱᱟ, "ᱪᱮᱫ ᱵᱟᱭ ᱴᱷᱤᱠ ᱞᱮᱱᱟ? ᱱᱚᱣᱟ ᱨᱮ ᱚᱱᱟ ᱪᱮᱫ ᱚᱞ ᱟᱠᱟᱱᱟ ᱵᱤᱱ ᱯᱟᱲᱦᱟᱣ ᱞᱮᱜᱼᱟ ᱥᱮ ᱵᱟᱝᱟ?" ᱟᱫᱚᱭ ᱢᱮᱱᱮᱫᱼᱟ, "ᱦᱳᱭ, ᱚᱱᱟ ᱫᱚ ᱩᱱᱟᱹᱜ ᱵᱟᱹᱞᱤᱧ ᱯᱟᱲᱦᱟᱣ ᱟᱠᱟᱫᱼᱟ᱾" ᱟᱫᱚᱧ ᱢᱮᱛᱟᱭ ᱠᱟᱱᱟ, "ᱱᱤᱥᱪᱚᱭ ᱵᱤᱱ ᱯᱟᱲᱦᱟᱣ ᱟᱠᱟᱫᱼᱟ, ᱚᱸᱰᱮ ᱢᱟᱹᱡᱷᱤ ᱵᱚᱫᱚᱞ ᱟᱹᱛᱩ ᱵᱟᱧᱪᱟᱣ ᱪᱮᱛᱟᱱ ᱨᱮ ᱚᱞ ᱟᱠᱟᱱᱟ, ᱟᱨ ᱞᱟᱛᱟᱨ ᱨᱮ ᱚᱱᱟ ᱨᱮᱭᱟᱜ ᱡᱚᱛᱚ ᱛᱟᱭ 1 2 3 4 5 ᱠᱟᱛᱮ ᱚᱞ ᱟᱠᱟᱱᱟ᱾" ᱟᱫᱚ ᱮᱱᱦᱚᱸᱭ ᱢᱮᱱᱟ, ᱚᱸᱰᱮ ᱫᱚ ᱠᱟᱹᱴᱤᱡ ᱦᱩᱱᱟᱹᱝ ᱥᱤᱪᱩᱭᱮᱥᱚᱱ ᱠᱚ ᱧᱮᱞ ᱵᱟᱲᱟ ᱧᱚᱜ ᱠᱟᱛᱮ ᱱᱚᱝᱠᱟ ᱠᱟᱹᱢᱤ ᱞᱟᱹᱠᱛᱤ ᱞᱮᱱᱟ, ᱢᱮᱱᱠᱷᱟᱱ ᱱᱚᱰᱮ ᱱᱚᱝᱠᱟ ᱠᱟᱹᱢᱤ ᱦᱚᱴᱚ ᱠᱟᱫᱟ ᱱᱩᱠᱩ, ᱱᱚᱣᱟ ᱴᱷᱤᱠ ᱵᱟᱭ ᱦᱩᱭ ᱞᱮᱱᱟ᱾ ᱟᱫᱚᱧ ᱢᱮᱱᱟ, ᱚᱱᱟ ᱡᱟᱭᱜᱟ ᱨᱮ ᱟᱹᱰᱤ ᱵᱮᱥ ᱚᱱᱟ ᱵᱚᱢ ᱯᱚᱥᱟᱜ ᱟᱠᱟᱱᱟ᱾ ᱱᱤᱛᱚᱜ ᱫᱚ ᱩᱱᱠᱩ ᱠᱚ, ᱢᱟᱱᱮ, ᱢᱟᱦᱟᱞ ᱵᱟᱞᱟ ᱠᱚᱣᱟᱜ ᱵᱚᱦᱚᱜ ᱵᱟᱭ ᱠᱟᱹᱢᱤ ᱠᱟᱱᱟ, ᱪᱮᱫ ᱵᱚ ᱪᱤᱠᱟᱹᱭᱟ ᱪᱮᱫ ᱵᱟᱝ, ᱚᱱᱟ ᱜᱷᱟᱲᱟ ᱜᱷᱟᱱᱴᱩᱜ ᱠᱟᱱᱟ ᱛᱟᱠᱚ᱾ ᱟᱫᱚ ᱚᱸᱰᱮ ᱠᱚ ᱢᱮᱱᱮᱫ ᱛᱟᱦᱮᱱ, ᱩᱱᱠᱩ ᱡᱮ ᱚᱥᱤᱠ ᱟᱹᱛᱩ ᱨᱮᱱ ᱠᱚ ᱦᱮᱡ ᱞᱮᱱᱟ, ᱜᱚᱬᱮᱥ ᱠᱚ ᱪᱮ ᱚᱠᱚᱭ ᱠᱚ, ᱟᱫᱚ ᱩᱱᱠᱩ ᱠᱟᱹᱴᱤᱡ ᱟᱞᱮᱭᱟᱜ, ᱟᱠᱚᱣᱟᱜ ᱱᱚᱢᱵᱚᱨ ᱦᱩᱱᱟᱹᱝ ᱢᱮᱱᱟᱜ ᱠᱷᱟᱱ ᱫᱚ ᱮᱢᱚᱜ ᱟᱹᱵᱤᱱ᱾ ᱟᱫᱚᱧ ᱢᱮᱛᱟᱣ ᱠᱟᱱᱟ, "ᱟᱨᱮ, ᱱᱚᱢᱵᱚᱨ ᱫᱚᱯᱮ ᱪᱤᱠᱟᱹᱭᱟ? ᱡᱮ ᱰᱟᱭᱨᱮᱠᱴ ᱵᱚ ᱜᱟᱯᱟᱞ ᱢᱟᱨᱟᱣᱟ ᱥᱮ?" ᱟᱫᱚ ᱠᱚ ᱢᱮᱱᱮᱫᱼᱟ, "ᱦᱚᱸ, ᱴᱷᱤᱠ ᱜᱮᱭᱟ, ᱵᱟᱠᱷᱟᱱ ᱵᱚ ᱜᱟᱯᱟᱞ ᱢᱟᱨᱟᱣᱟ᱾" ᱦᱚᱸᱧ ᱢᱮᱛᱟᱣ ᱠᱟᱱᱟ, ᱜᱟᱯᱟᱞ ᱢᱟᱨᱟᱣ᱾ ᱟᱨ ᱵᱟᱠᱷᱟᱱ ᱫᱮᱞᱟ ᱵᱚᱱ, ᱟᱯᱮ ᱦᱚᱸ ᱱᱚᱣᱟ ᱡᱟᱦᱟᱸ ᱚᱞ ᱟᱠᱟᱱᱟ, ᱚᱱᱟ ᱦᱚᱸᱛᱚ ᱟᱯᱮᱭᱟᱜ ᱞᱟᱹᱠᱛᱤ ᱠᱟᱱ ᱜᱮᱭᱟ᱾ ᱟᱫᱚ ᱚᱱᱟ ᱤᱫᱤ ᱠᱟᱛᱮ ᱫᱮᱞᱟ ᱵᱚᱱ, ᱟᱯᱮ ᱦᱚᱸ ᱠᱟᱹᱢᱤ ᱯᱮ᱾ ᱟᱫᱚ ᱚᱱᱠᱟ ᱞᱮᱠᱟ ᱜᱮᱞᱤᱧ ᱜᱟᱞᱢᱟᱨᱟᱣ ᱧᱚᱜ ᱮᱱᱟ, ᱩᱱᱤ ᱠᱟᱹᱴᱤᱡ ᱦᱟᱱᱛᱮ ᱱᱟᱛᱮ ᱴᱮᱲᱟ ᱢᱮᱲᱟᱭ ᱨᱚᱲᱮᱫ ᱠᱷᱟᱱ, ᱟᱫᱚᱧ ᱢᱮᱛᱟᱭ ᱠᱟᱱᱟ, "ᱴᱷᱤᱠ ᱜᱮᱭᱟ, ᱢᱟ, ᱟᱯᱮ ᱩᱱᱠᱩ ᱡᱟᱦᱟᱸᱭ ᱠᱚ ᱦᱮᱡᱼᱟ, ᱚᱥᱤᱠ ᱟᱹᱛᱩ ᱨᱮᱱ ᱜᱚᱬᱮᱥ ᱠᱚ ᱪᱮ ᱚᱠᱚᱭ ᱠᱚ, ᱱᱩᱠᱩ ᱠᱚ ᱥᱟᱞᱟᱜ ᱧᱟᱯᱟᱢ ᱯᱮ, ᱟᱨ ᱵᱟᱠᱷᱟᱱ ᱟᱵᱚ ᱜᱟᱯᱟᱞ ᱢᱟᱨᱟᱣ", ᱤᱧ ᱢᱮᱛᱟᱭ ᱠᱟᱱᱟ᱾ ᱟᱫᱚ ᱱᱚᱜᱼᱚᱭ ᱱᱚᱝᱠᱟ ᱜᱚᱢᱠᱮ, ᱟᱵᱚᱣᱟᱜ ᱠᱷᱟᱴᱚ ᱢᱟᱪᱷᱟ ᱨᱤᱯᱳᱨᱴ ᱤᱧ ᱯᱟᱥᱴᱟ ᱠᱷᱚᱱᱟᱜ᱾ ᱥᱟᱱᱟᱢ ᱠᱚᱜᱮ ᱢᱟ ᱡᱚᱦᱟᱨ᱾ ᱟᱪᱪᱷᱟ, ᱠᱟᱞᱦᱮᱱ ᱵᱟᱥᱠᱮ, ᱡᱚᱦᱟᱨ᱾ ᱦᱚᱸ ᱥᱟᱨ, ᱡᱚᱦᱟᱨ᱾ ᱟᱫᱚ 14 ᱮᱯᱨᱤᱞ ᱡᱟᱦᱟᱸ ᱟᱵᱚ ᱜᱟᱞᱢᱟᱨᱟᱣ ᱮᱢ ᱟᱸᱡᱚᱢ ᱠᱮᱫ ᱪᱮ ᱵᱟᱝᱟ? ᱡᱩᱢ ᱨᱮᱞᱤᱧ ᱪᱟᱨᱪᱟᱭᱮᱫ ᱛᱟᱦᱮᱸᱫ᱾ ᱦᱳᱭ ᱥᱟᱨ᱾ ᱦᱳᱭ, ᱟᱫᱚ ᱩᱱᱤ ᱚᱠᱚᱭ ᱵᱮᱝᱜᱟᱞᱳᱨ ᱨᱤᱱᱤᱡ ᱯᱨᱚᱯᱷᱮᱥᱚᱨ ᱥᱮ ᱪᱤᱞᱤ ᱠᱟᱱᱟᱭ, ᱩᱱᱤ ᱫᱚ ᱯᱷᱳᱱ ᱛᱮᱜᱮ ᱯᱷᱟᱭᱨᱤᱝ ᱮ ᱯᱮ ᱥᱮ᱾ ᱩᱱᱤ ᱤᱧᱟᱹᱜ ᱦᱤᱥᱟᱹᱵ ᱫᱚ ᱵᱚᱠᱟ ᱦᱚᱲ ᱠᱟᱱᱟᱭ᱾ ᱵᱚᱠᱟ ᱦᱚᱲ᱾ ᱦᱳᱭ ᱥᱟᱨ, ᱟᱹᱞᱤᱧ ᱢᱤᱫ ᱫᱷᱟᱣ ᱯᱷᱳᱱ ᱛᱮᱞᱤᱧ ᱠᱟᱛᱷᱟ ᱞᱮᱱᱟ, ᱟᱫᱚᱭ ᱢᱮᱱᱮᱜᱼᱟ, ᱟᱯᱮ ᱡᱮ ᱯᱮ ᱠᱟᱹᱢᱤ ᱠᱟᱱᱟ, ᱢᱮᱱᱮᱜᱼᱟ, ᱠᱟᱞᱭᱟᱱ ᱵᱟᱹᱵᱩ, ᱦᱚᱞᱟ ᱢᱟᱦᱱᱫᱮᱨ ᱜᱤᱫᱽᱨᱟᱹ ᱪᱮᱫ ᱦᱚᱸ ᱵᱟᱯᱮ ᱵᱟᱲᱟᱭᱟ, ᱟᱨ ᱚᱱᱟ ᱟᱵᱚ ᱥᱮᱫᱟᱭ ᱯᱚᱨᱚᱢᱯᱚᱨᱟ ᱡᱤᱱᱤᱥ ᱯᱮ ᱵᱚᱱᱫᱚᱭᱟ, ᱱᱚᱣᱟ ᱛᱤᱱᱟᱹᱜ ᱴᱷᱤᱠ ᱠᱟᱹᱢᱤ ᱯᱮ ᱠᱟᱹᱢᱤ ᱠᱟᱱᱟ᱾ ᱟᱫᱚ ᱚᱱᱟ ᱠᱚᱧ ᱵᱩᱡᱷᱟᱹᱣ ᱠᱟᱱ ᱛᱟᱭᱚᱢ ᱤᱧ ᱫᱚ ᱠᱟᱹᱴᱤᱡ ᱮ ᱨᱟᱹᱜᱤᱭᱟᱫ ᱫᱤᱧᱟ ᱛᱚ, ᱮᱜᱮᱨ ᱫᱷᱟᱨᱟ ᱧᱚᱜ ᱠᱤᱫᱤᱧᱟ, ᱟᱨ ᱠᱟᱠᱟ ᱦᱚᱯᱚᱱ ᱢᱟ ᱞᱮᱠᱟ ᱫᱷᱟᱨᱟ ᱦᱩᱭᱩᱜᱼᱟ, ᱠᱟᱠᱟ ᱞᱮᱠᱟ ᱥᱟᱹᱜᱟᱹᱭ᱾ ᱟᱫᱚ ᱚᱱᱠᱟ ᱫᱷᱚᱢᱠᱟ ᱫᱷᱚᱢᱠᱤ ᱧᱚᱜ ᱠᱤᱫᱤᱧᱟ ᱤᱧ ᱫᱚ᱾ ᱟᱫᱚ ᱤᱧ ᱫᱚ ᱚᱱᱟ ᱪᱤᱠᱟᱹ ᱩᱱᱤ ᱯᱷᱳᱱ ᱫᱚ ᱵᱟᱹᱧ ᱯᱷᱳᱱ ᱵᱟᱲᱟᱭ ᱛᱟᱦᱮᱱᱚᱜ᱾ ᱪᱮᱫᱟᱜ ᱮᱢ ᱫᱷᱚᱢᱠᱟᱣ ᱦᱚᱪᱚᱜᱼᱟ? ᱟᱢ ᱠᱟᱠᱟ ᱠᱟᱱᱟᱭ ᱢᱮᱱᱛᱮ? ᱟᱨᱮ, ᱥᱮᱫᱟᱭᱟᱜ ᱫᱚ, ᱥᱮᱫᱟᱭ ᱵᱟᱵᱚ ᱚᱞᱚᱜ ᱯᱟᱲᱦᱟᱜ ᱛᱟᱦᱮᱸᱫ, ᱪᱮᱫᱟᱜ ᱱᱮᱛᱟᱨ ᱵᱚ ᱚᱞᱚᱜ ᱯᱟᱲᱦᱟᱜ ᱠᱟᱱᱟ, ᱩᱱᱤ ᱠᱩᱞᱤᱭᱮ ᱢᱮᱥᱮ᱾ ᱥᱮᱫᱟᱭ ᱰᱟᱠᱛᱚᱨ ᱟᱨ ᱦᱟᱥᱯᱟᱛᱟᱞ ᱵᱟᱵᱚ ᱥᱮᱱᱚᱜ ᱛᱟᱦᱮᱸᱫ, ᱱᱮᱛᱟᱨ ᱪᱮᱫᱟᱜ ᱵᱚ ᱥᱮᱱᱚᱜ ᱠᱟᱱᱟ? ᱟᱵᱚ ᱫᱚ ᱥᱮᱫᱟᱭ ᱨᱮᱫᱚ ᱵᱟᱹᱱᱩᱜ ᱵᱚᱣᱟ, ᱱᱤᱛ ᱨᱮ ᱢᱮᱱᱟᱜ ᱵᱚᱣᱟ᱾ ᱜᱟᱯᱟ ᱞᱟᱹᱜᱤᱫ ᱩᱭᱦᱟᱹᱨ ᱦᱩᱭᱩᱜ᱾ ᱥᱮᱫᱟᱭ ᱞᱟᱢᱴᱟ ᱵᱚ ᱫᱟᱬᱟᱱ ᱛᱟᱦᱮᱸᱫ ᱰᱮᱸᱜᱟ ᱰᱚᱨᱟ ᱠᱟᱛᱮ, ᱪᱮᱫᱟᱜ ᱯᱮᱱᱴ ᱯᱟᱛᱞᱩᱝ ᱵᱚ ᱦᱚᱨᱚᱜᱮᱜᱼᱟ? ᱟᱫᱚ ᱱᱚᱣᱟ ᱟᱯᱮᱭᱟᱜ ᱢᱟᱭᱤᱱᱰᱥᱮᱴ ᱛᱷᱚᱲᱟ ᱴᱷᱤᱠ ᱯᱮ᱾ ᱯᱷᱳᱱ ᱛᱮᱜᱮ ᱱᱚᱝᱠᱟᱱ ᱠᱚᱫᱚ ᱨᱳᱦᱤᱛ ᱠᱚᱯᱮ, ᱠᱟᱠᱟ ᱠᱟᱱᱟᱢ ᱟᱨ ᱡᱟᱦᱟᱱ ᱠᱟᱱ, ᱥᱚᱢᱟᱡᱽ ᱠᱷᱚᱡ ᱫᱚ ᱵᱟᱢ ᱢᱟᱨᱟᱝᱟ᱾ ᱚᱱᱟ ᱞᱟᱹᱜᱤᱫ ᱪᱮᱫ ᱮ ᱠᱟᱹᱢᱤ ᱟᱠᱟᱫ ᱩᱱᱤ? ᱪᱮ ᱟᱵᱚᱨᱮᱱ ᱦᱚᱲ ᱠᱚ ᱠᱷᱨᱤᱥᱴᱟᱱᱚᱜ ᱠᱟᱱᱟ, ᱦᱤᱱᱫᱩᱜ ᱠᱟᱱᱟ, ᱫᱷᱚᱨᱚᱢ ᱠᱳᱰ ᱵᱟᱹᱱᱩᱜ ᱛᱮ, ᱚᱱᱟ ᱞᱟᱹᱜᱤᱫ ᱪᱮᱫ ᱮ ᱠᱟᱹᱢᱤ ᱟᱠᱟᱫᱼᱟ? ᱨᱤᱡᱟᱨᱵᱷᱮᱥᱚᱱ ᱛᱮ ᱱᱚᱠᱨᱤ ᱧᱟᱢ ᱟᱠᱟᱫ ᱱᱤᱛ ᱠᱩᱬᱵᱤ ᱠᱚ, ᱟᱹᱫᱤᱵᱟᱹᱥᱤ ᱟᱠᱟᱱ ᱠᱷᱟᱱ ᱠᱚ, ST ᱟᱠᱟᱱ ᱠᱷᱟᱱ ᱠᱚ, ᱪᱮᱫ ᱦᱩᱭᱩᱜᱼᱟ? ᱟᱨ ᱩᱱᱤ ᱟᱵᱚᱨᱮᱱ ᱱᱩᱠᱤᱱ ᱵᱟᱨ ᱦᱚᱲ ᱠᱤᱱ ᱞᱟᱹᱭ ᱠᱮᱜᱼᱟ, 14 ᱛᱟᱹᱨᱤᱠᱷ ᱱᱟᱦᱟᱜ ᱠᱤᱱ ᱥᱟᱯᱲᱟᱣ ᱟᱠᱟᱫᱼᱟ ᱢᱤᱴᱤᱝ, ᱩᱱᱤ ᱦᱤᱡᱩᱜ ᱟᱭ ᱟᱨ ᱩᱱᱤ ᱥᱟᱞᱟᱜ ᱜᱟᱞᱢᱟᱨᱟᱣ ᱟᱯᱮ᱾ ᱩᱱᱤ ᱥᱟᱞᱟᱜ ᱫᱚ ᱪᱮᱫ ᱯᱮ ᱜᱟᱞᱢᱟᱨᱟᱣᱟ? ᱟᱫᱚ ᱱᱚᱣᱟ ᱫᱚ ᱵᱚᱱᱫᱚᱭ ᱯᱮ ᱟᱨ ᱩᱱᱤ ᱯᱷᱳᱱ ᱛᱮᱜᱮ ᱰᱤᱢᱳᱨᱟᱞᱟᱭᱤᱡ ᱮᱯᱮ᱾ ᱵᱩᱡᱷᱟᱹᱣ ᱮᱱᱟ? ᱠᱚᱞᱭᱟᱱ ᱴᱷᱤᱠ ᱜᱮᱭᱟ ᱥᱟᱨ᱾ ᱴᱷᱤᱠ ᱜᱮᱭᱟ ᱥᱟᱨ᱾ ᱟᱵᱚ ᱴᱷᱮᱱ ᱫᱚ ᱛᱚᱨᱠᱚ ᱢᱮᱱᱟᱜᱼᱟ, ᱩᱱᱤ ᱴᱷᱮᱱ ᱪᱮᱫ ᱛᱚᱨᱠᱚ ᱢᱮᱱᱟᱜ? ᱥᱮᱫᱟᱭ ᱥᱮᱫᱟᱭ ᱨᱚᱲ ᱠᱟᱛᱮ, ᱢᱟᱨᱮ ᱩᱭᱦᱟᱹᱨ ᱢᱟᱨᱮ ᱰᱟᱦᱟᱨ ᱨᱤᱱᱤᱡ ᱦᱚᱲ᱾ ᱟᱵᱚᱨᱮᱱ ᱫᱚ ᱡᱮᱛᱮ ᱰᱟᱠᱛᱟᱨ ᱦᱚᱸᱠᱚ ᱚᱱᱠᱟᱱ ᱜᱮᱭᱟ, ᱪᱟᱹᱠᱨᱤ ᱡᱤᱵᱤ ᱦᱚᱸ ᱚᱱᱠᱟ ᱜᱮᱠᱚ ᱩᱭᱦᱟᱹᱨᱟ, ᱟᱵᱚ ᱫᱚ ᱥᱮᱫᱟᱭ᱾ ᱟᱨᱮ, ᱥᱮᱫᱟᱭ ᱥᱮᱫᱟᱭ ᱛᱮ ᱜᱚᱴᱟ ᱫᱤᱥᱚᱢ ᱵᱚ ᱨᱮᱡ ᱚᱪᱚᱜ ᱠᱟᱱᱟ᱾ ᱡᱷᱟᱲᱠᱷᱚᱸᱰ ᱨᱟᱡᱽ ᱨᱮᱵᱚ ᱪᱟᱯᱚ ᱡᱩᱲᱩᱭᱮᱱᱟ ᱟᱵᱚᱣᱟᱜ ᱫᱤᱥᱚᱢ ᱨᱮ᱾ ᱱᱚᱰᱮ ᱜᱮ ᱢᱟᱨᱟᱝ ᱵᱩᱨᱩᱭ ᱟᱹᱠᱷᱨᱤᱧᱚᱜ ᱠᱟᱱᱟ, ᱱᱚᱰᱮ ᱜᱮ ᱞᱩᱜᱩ ᱵᱩᱨᱩ ᱨᱮᱡᱚᱜ ᱠᱟᱱᱟ, ᱱᱚᱰᱮ ᱜᱮ ᱚᱞ ᱯᱟᱲᱦᱟᱣ ᱱᱚᱠᱨᱤ ᱵᱟᱠᱚ ᱧᱟᱢᱮᱜᱼᱟ, ᱱᱚᱰᱮ ᱜᱮ ᱥᱟᱱᱛᱟᱞᱤ ᱨᱟᱡᱽ ᱵᱷᱟᱥᱟ ᱵᱟᱭ ᱵᱮᱱᱟᱜ ᱠᱟᱱᱟ᱾ ᱟᱨ ᱱᱚᱣᱟ ᱥᱮᱫᱟᱭ ᱨᱤᱱ ᱱᱩᱠᱩ ᱢᱟᱹᱡᱷᱤ ᱯᱟᱨᱜᱟᱱᱟ, ᱱᱩᱠᱩ ᱢᱩᱨᱩᱠ ᱟᱨ ᱵᱩᱞ ᱢᱟᱛᱟᱞ ᱠᱟᱨᱚᱱ ᱛᱮ ᱛᱮᱦᱮᱧ ᱵᱚ ᱜᱩᱡᱩᱜ ᱠᱟᱱᱟ᱾ ᱟᱨ ᱱᱩᱠᱩ ᱫᱚ ᱥᱚᱝᱵᱤᱫᱷᱟᱱ ᱟᱨ ᱡᱚᱱᱚᱛᱚᱱᱛᱨᱚ ᱪᱮᱫ ᱦᱚᱸ ᱵᱟᱠᱚ ᱵᱩᱡᱷᱟᱹᱣᱟ᱾ ᱟᱫᱚ ᱵᱷᱟᱨᱚᱛ ᱫᱤᱥᱚᱢ ᱫᱚ ᱥᱚᱝᱵᱤᱫᱷᱟᱱ ᱛᱮ ᱪᱟᱞᱟᱜ ᱠᱟᱱᱟ, ᱟᱨ ᱟᱵᱚᱣᱟᱜ ᱫᱤᱥᱚᱢ ᱫᱚ ᱚᱱᱟ ᱡᱟᱝᱜᱟᱞ ᱨᱩᱞ ᱠᱚ ᱢᱮᱱᱟ, ᱨᱩᱞ ᱚᱯᱷ ᱞᱚ ᱡᱟᱭᱜᱟ ᱨᱮ ᱡᱟᱝᱜᱟᱞ ᱨᱩᱞ᱾ ᱟᱨ ᱡᱟᱝᱜᱟᱞ ᱨᱩᱞ ᱨᱤᱱ ᱠᱤᱝ ᱫᱚ ᱱᱩᱠᱩ ᱢᱩᱨᱩᱠ ᱵᱩᱞ ᱢᱟᱛᱟᱞ ᱠᱚ᱾ ᱟᱫᱚ ᱤᱧᱟᱹᱜ ᱢᱮᱱ ᱫᱚ, ᱟᱯᱮ ᱠᱚ, ᱟᱵᱚ ᱠᱚ ᱥᱟᱱᱟᱢ ᱦᱚᱲ ᱜᱮ ᱱᱚᱣᱟ ᱥᱟᱛᱤ ᱫᱚᱦᱚ ᱯᱨᱚᱛᱷᱟ ᱪᱟᱵᱟᱭ ᱞᱮᱠᱟᱱᱟᱜ ᱯᱨᱚᱛᱷᱟ ᱠᱚᱵᱚ ᱪᱟᱵᱟᱭ᱾ ᱟᱨ ᱚᱱᱟ ᱢᱮᱱᱛᱮ ᱥᱟᱸᱜᱮ ᱦᱚᱲ ᱪᱮᱫ ᱠᱚ ᱢᱮᱱᱮᱜᱼᱟ, ᱥᱮᱫᱟᱭ ᱠᱷᱚᱱ ᱥᱟᱛᱤ ᱯᱨᱚᱛᱷᱟ ᱪᱟᱞᱟᱜ ᱠᱟᱱᱟ, ᱚᱱᱟ ᱫᱚ ᱪᱟᱞᱟᱣᱮᱱᱟ, ᱪᱟᱞᱟᱣᱮᱱᱟ, ᱱᱤᱛ ᱫᱚ ᱵᱟᱵᱚ ᱪᱟᱞᱟᱣ ᱦᱚᱪᱚᱣᱟᱜᱼᱟ᱾ ᱟᱨ ᱱᱚᱝᱠᱟᱱ ᱦᱚᱲ ᱠᱚᱫᱚ ᱵᱮᱥ ᱯᱷᱟᱭᱨᱤᱝ ᱠᱚᱯᱮ, ᱯᱷᱳᱱ ᱛᱮᱜᱮ ᱯᱷᱟᱭᱨᱤᱝ ᱠᱚᱯᱮ, ᱮᱠᱫᱚᱢ ᱡᱟᱹᱯᱤᱫ ᱟᱞᱚᱭ ᱫᱟᱲᱮᱭᱟᱜ᱾ ᱴᱷᱤᱠ ᱜᱮᱭᱟ ᱢᱟ᱾ ᱟᱹᱰᱤ ᱟᱹᱰᱤ ᱴᱷᱤᱠ ᱜᱮᱭᱟ᱾ ᱟᱹᱰᱤ ᱟᱹᱰᱤ ᱥᱟᱨᱦᱟᱣ᱾ ᱟᱨ ᱠᱟᱞᱭᱟᱱ, ᱩᱱᱤ ᱡᱟᱦᱟᱸᱭ ᱢᱮᱱᱮᱫ ᱛᱟᱦᱮᱸᱫ, ᱚᱱᱟ ᱴᱷᱤᱠ ᱡᱟᱭᱜᱟ ᱨᱮ ᱵᱟᱯᱮ ᱦᱟᱹᱴᱤᱧ ᱞᱟᱜᱼᱟ, ᱢᱮᱛᱟᱭ ᱢᱮ ᱮᱠᱫᱚᱢ ᱴᱷᱤᱠ ᱡᱟᱭᱜᱟ ᱨᱮᱞᱮ ᱦᱟᱹᱴᱤᱧ ᱠᱮᱜᱼᱟ᱾ ᱟᱯᱮ ᱥᱟᱸᱜᱮ ᱢᱤᱫ ᱴᱷᱮᱱ ᱥᱚᱢᱟᱡᱽ ᱜᱚᱜᱚᱡ ᱠᱚᱯᱮ ᱡᱟᱣᱨᱟ ᱞᱮᱱᱟ, ᱢᱟᱞᱮᱨᱤᱭᱟᱹ ᱨᱮᱱ ᱥᱤᱠᱲᱤᱡ ᱞᱮᱠᱟ, ᱚᱸᱰᱮ ᱜᱮᱛᱚ ᱫᱷᱩᱝᱤᱭᱟᱹ ᱞᱮ ᱞᱟᱜᱟᱣᱟ᱾ ᱟᱫᱚ ᱱᱚᱰᱮ ᱵᱟᱹᱲᱤᱡ ᱪᱮᱫ ᱚᱞ ᱟᱠᱟᱱ ᱠᱷᱟᱱ ᱞᱟᱹᱭ ᱯᱮ᱾ ᱯᱨᱚᱥᱱᱚ ᱡᱟᱦᱟᱸ ᱨᱮᱞᱮ ᱨᱟᱠᱟᱵ ᱟᱠᱟᱫᱼᱟ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱩᱛᱛᱚᱨ ᱦᱚᱸᱞᱮ ᱮᱢ ᱟᱠᱟᱫ, ᱚᱠᱟ ᱩᱛᱛᱚᱨ ᱵᱟᱭ ᱴᱷᱤᱠ ᱠᱟᱱᱟ? ᱢᱟ ᱞᱟᱹᱭ ᱢᱮ᱾ ᱞᱟᱹᱭᱛᱮ ᱦᱩᱭ ᱟᱢᱟ᱾ ᱟᱨ ᱟᱞᱮᱭᱟᱜ ᱫᱚ ᱚᱫᱷᱤᱠᱟᱨ ᱢᱮᱱᱟᱜᱼᱟ ᱦᱚᱲ ᱵᱟᱧᱪᱟᱣ ᱞᱟᱹᱜᱤᱫ, ᱦᱚᱲ ᱡᱟᱜᱣᱟᱨ ᱠᱚ ᱞᱟᱹᱜᱤᱫ᱾ ᱜᱚᱴᱟ ᱫᱤᱥᱚᱢ ᱱᱚᱣᱟ ᱞᱮ ᱦᱟᱹᱴᱤᱧᱮᱫᱼᱟ᱾ ᱟᱯᱮ ᱴᱷᱮᱱ ᱦᱚᱸᱠᱚ ᱦᱟᱹᱴᱤᱧ ᱠᱮᱜᱼᱟ ᱟᱞᱮᱨᱮᱱ ᱠᱟᱨᱡᱽᱠᱚᱨᱛᱟ᱾ ᱞᱮᱠᱤᱱ ᱦᱟᱹᱴᱤᱧ ᱠᱟᱛᱮ ᱪᱮᱫ ᱠᱚ ᱵᱟᱹᱲᱤᱡ ᱟᱠᱟᱫᱼᱟ, ᱚᱱᱟ ᱞᱟᱹᱭ ᱢᱮ, ᱚᱱᱟ ᱨᱮᱭᱟᱜ ᱡᱚᱵᱟᱵ᱾ ᱟᱨ ᱵᱟᱝᱠᱷᱟᱱ ᱟᱢ ᱦᱚᱸ ᱥᱚᱢᱟᱡᱽ ᱜᱚᱜᱚᱡ ᱨᱮᱜᱮᱢ ᱞᱮᱠᱷᱟᱜᱼᱟ᱾ ᱚᱱᱠᱟ ᱠᱮᱴᱮᱡ ᱥᱟᱺᱦᱤᱡ ᱯᱷᱟᱭᱨᱤᱝ ᱠᱚᱯᱮ, ᱵᱚᱛᱚᱨ ᱩᱛᱟᱹᱨᱚᱜ ᱢᱟᱠᱚ᱾ ᱢᱟ ᱵᱟᱹᱠᱤ ᱜᱚᱢᱠᱮ ᱠᱚ ᱟᱵᱚ ᱠᱚᱣᱟᱜ ᱨᱤᱯᱳᱨᱴ ᱠᱚ ᱱᱚᱣᱟ ᱤᱫᱤ ᱠᱟᱛᱮ ᱪᱮᱫ ᱞᱮᱠᱟ ᱥᱚᱢᱟᱡᱽ ᱨᱮ ᱯᱨᱚᱛᱤᱠᱨᱤᱭᱟ ᱠᱚ ᱦᱤᱡᱩᱜ ᱠᱟᱱᱟ? ᱱᱚᱵᱤᱱ ᱟᱲᱟᱝ ᱜᱚᱢᱠᱮ, ᱢᱟ ᱨᱚᱲ ᱵᱤᱱ᱾ ᱱᱤᱛᱚᱜ ᱥᱮᱸᱜᱮᱞ ᱡᱩᱢ ᱨᱮᱵᱚ ᱡᱚᱲᱟᱣ ᱟᱠᱟᱱ ᱥᱟᱛ ᱯᱚᱱᱚᱛ ᱨᱮᱱ ᱟᱹᱭᱩᱨᱤᱭᱟᱹ ᱠᱚ, ᱟᱸᱡᱚᱢᱤᱭᱟᱹ ᱠᱚ, ᱚᱱᱟ ᱥᱟᱶᱛᱮ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱡᱤᱣᱤᱫ ᱵᱚᱸᱜᱟ ᱢᱟᱱᱚᱛᱟᱱ ᱥᱟᱞᱠᱷᱟᱱ ᱢᱩᱨᱢᱩ ᱜᱚᱢᱠᱮ, ᱥᱟᱶᱛᱮ ᱢᱟᱰᱟᱢ ᱥᱩᱢᱤᱛᱨᱟ ᱢᱩᱨᱢᱩ, ᱡᱟᱦᱟᱸ ᱜᱮ ᱵᱟᱦᱨᱮ ᱫᱤᱥᱚᱢ ᱠᱚᱨᱮ ᱟᱸᱡᱚᱢᱤᱭᱟᱹ ᱠᱚ, ᱟᱹᱭᱩᱨᱤᱭᱟᱹ ᱠᱚ, ᱡᱟᱦᱟᱸ ᱜᱮᱵᱚ ᱥᱮᱞᱮᱫ ᱟᱠᱟᱱ, ᱡᱚᱛᱚ ᱠᱚᱜᱮ ᱤᱧᱟᱹᱜ ᱥᱮᱸᱜᱮᱞ ᱥᱮᱸᱜᱮᱞ ᱡᱚᱦᱟᱨ᱾ ᱤᱧ ᱨᱚᱵᱤᱱᱟᱨᱟᱭᱚᱱ ᱥᱚᱨᱮᱱ, ᱵᱷᱩᱵᱽᱱᱮᱥᱚᱨ ᱡᱳᱱᱟᱞ ᱠᱚᱢᱤᱴᱤ ᱦᱮᱰ ᱦᱤᱥᱟᱹᱵ ᱛᱮ ᱫᱟᱭᱤᱛᱛᱚ ᱛᱟᱹᱞᱤᱧ᱾ ᱟᱫᱚ ᱱᱚᱣᱟ ᱨᱤᱯᱳᱨᱴ ᱪᱮᱛᱟᱱ ᱨᱮᱞᱤᱧ ᱢᱮᱱ ᱧᱚᱜᱟ, ᱡᱟᱦᱟᱸ ᱛᱟᱵᱚ ᱛᱮᱦᱮᱧ ᱪᱟᱹᱞᱩ ᱟᱠᱟᱱᱟ, ᱟᱹᱛᱩ ᱵᱚ ᱵᱟᱧᱪᱟᱣᱟ, ᱢᱟᱹᱡᱷᱤ ᱵᱚ ᱵᱚᱫᱚᱞ ᱠᱚᱣᱟ, ᱱᱚᱣᱟ ᱢᱟ ᱟᱹᱰᱤ ᱯᱟᱨᱯᱷᱮᱠᱴ ᱤᱧ ᱢᱮᱱᱟ, 100% ᱠᱚᱨᱮᱠᱴ ᱥᱮᱱᱴᱮᱱᱥ ᱠᱟᱱᱟ᱾ ᱛᱚ ᱚᱱᱟ ᱨᱮᱭᱟᱜ ᱩᱛᱛᱚᱨ ᱦᱚᱸ ᱮᱢ ᱟᱠᱟᱱᱟ᱾ ᱤᱧ ᱢᱟᱧ ᱢᱮᱱᱟ ᱛᱟᱵᱚ ᱡᱚᱛᱚ ᱜᱮ ᱢᱤᱫ ᱫᱤᱱ ᱨᱮ ᱢᱮᱱ ᱞᱮᱠᱟ, ᱚᱱᱟ ᱩᱛᱛᱚᱨ ᱫᱚᱵᱚ ᱢᱩᱠᱷᱚᱥᱛᱚ ᱪᱟᱵᱟ ᱠᱟᱜ ᱢᱟ, 1 ᱨᱮᱫᱚ ᱱᱚᱣᱟ, 2 ᱨᱮᱫᱚ ᱱᱚᱣᱟ, 3 ᱨᱮᱫᱚ ᱱᱚᱣᱟ, 4 ᱨᱮᱫᱚ ᱱᱚᱣᱟ᱾ ᱡᱟᱦᱟᱸᱭ ᱜᱮ ᱢᱮᱱ ᱠᱮᱭᱟ ᱱᱚᱣᱟ ᱫᱚ ᱵᱟᱭ ᱵᱮᱥᱟ, ᱟᱢ ᱱᱚᱣᱟ ᱨᱮᱭᱟᱜ ᱢᱤᱱᱤᱝ ᱢᱟᱲᱟᱝ ᱞᱟᱹᱭ ᱢᱮ, ᱪᱮᱫ ᱵᱟᱭ ᱵᱮᱥᱟ᱾ ᱟᱨ ᱚᱱᱟ ᱢᱤᱱᱤᱝ ᱮᱢ ᱵᱟᱲᱟᱭ ᱠᱷᱟᱱ ᱩᱛᱛᱚᱨ ᱚᱞ ᱟᱠᱟᱱᱟ ᱞᱟᱛᱟᱨ ᱨᱮ, ᱚᱱᱟ ᱯᱟᱲᱦᱟᱣ ᱠᱟᱛᱮ ᱢᱟ ᱞᱟᱹᱭᱟᱹᱧ ᱢᱮ, ᱛᱟᱨᱯᱚᱨᱮ ᱟᱢ ᱢᱮᱱ ᱢᱮ ᱵᱮᱥᱟ ᱪᱮ ᱵᱟᱹᱲᱤᱡᱟ᱾ ᱟᱫᱚ ᱚᱱᱮ ᱠᱚ ᱢᱮᱱ ᱞᱮᱠᱟ ᱥᱟᱱᱛᱟᱲ ᱛᱮ ᱯᱨᱚᱵᱷᱟᱨᱵᱽ, ᱨᱚᱲ ᱪᱟᱞ ᱠᱟᱛᱷᱟ, ᱟᱨᱮᱡ ᱪᱟᱞ ᱫᱟᱜ ᱟᱹᱥᱩᱜᱼᱟ᱾ ᱚᱱᱠᱟ ᱜᱮ ᱱᱚᱣᱟ ᱠᱚ ᱧᱮᱞᱮᱫ ᱠᱷᱟᱱ ᱜᱮ ᱢᱮᱱᱟ ᱠᱚ, "ᱱᱚᱣᱟ ᱫᱚ ᱵᱟᱭ ᱵᱮᱥᱟ᱾" ᱟᱨᱮ, ᱚᱱᱟ ᱵᱷᱤᱛᱨᱤ ᱨᱮ ᱪᱮᱫ ᱢᱮᱱᱟᱜᱼᱟ ᱯᱮ ᱧᱮᱞ ᱯᱮ᱾ ᱱᱚᱣᱟ ᱢᱤᱫᱴᱟᱝ ᱠᱟᱛᱷᱟ, ᱩᱱᱠᱩ ᱠᱚ ᱵᱟᱲᱟᱭ ᱠᱷᱟᱱ ᱠᱚ ᱛᱷᱤᱨᱚᱜ ᱠᱟᱱ ᱜᱮᱭᱟ᱾ ᱟᱫᱚ ᱚᱱᱟ ᱦᱤᱥᱟᱹᱵ ᱛᱮ ᱟᱹᱞᱤᱧ ᱦᱚᱸ ᱱᱚᱰᱮ ᱫᱤᱱ ᱜᱮ ᱵᱟᱨ ᱯᱮ ᱦᱚᱲ ᱥᱟᱞᱟᱜ ᱫᱚᱞᱤᱧ ᱜᱟᱯᱟᱞᱢᱟᱨᱟᱜ ᱠᱟᱱ ᱜᱮᱭᱟ᱾ ᱱᱚᱣᱟᱢ ᱞᱟᱹᱭᱟᱭ ᱠᱷᱟᱱ, ᱪᱩᱨᱠᱩᱴᱤᱢ ᱮᱢᱟᱭ ᱠᱷᱟᱱ, ᱩᱱᱠᱩ ᱫᱚᱠᱚ ᱮᱠᱵᱟᱨ ᱟᱹᱰᱤ ᱯᱷᱟᱥᱴ ᱠᱞᱟᱥ ᱡᱤᱱᱤᱥ ᱠᱟᱱᱟ ᱡᱚᱛᱚ ᱜᱮ᱾ ᱵᱩᱫᱽᱫᱷᱤᱡᱤᱵᱤ, ᱪᱟᱹᱠᱨᱤᱡᱤᱵᱤ, ᱡᱚᱛᱚ ᱜᱮ ᱱᱚᱣᱟ ᱫᱚᱠᱚ ᱵᱟᱲᱟᱭ ᱫᱟᱲᱮᱭᱟᱜ ᱠᱟᱱᱟ᱾ ᱟᱨ ᱡᱩᱫᱤ ᱢᱮᱱᱟ ᱱᱚᱣᱟ ᱫᱚ ᱵᱟᱭ ᱵᱮᱥᱟ, ᱛᱟᱦᱚᱞᱮ ᱪᱮᱫ ᱵᱟᱭ ᱵᱮᱥᱟ ᱢᱟ ᱞᱟᱹᱭ ᱢᱮ᱾ ᱩᱱᱤ ᱚᱱᱟ ᱵᱟᱭ ᱞᱟᱹᱭ ᱫᱟᱲᱮᱭᱟᱜᱼᱟ᱾ ᱟᱨ ᱪᱟᱞᱟᱜ ᱠᱟᱱᱟ ᱠᱚ ᱴᱟᱴᱠᱟ ᱫᱷᱚᱨᱚ, ᱟᱨ ᱵᱚ ᱱᱤᱛ ᱵᱚ ᱢᱮᱱᱮᱫ ᱞᱮᱠᱟ ᱦᱟᱺᱰᱤ ᱵᱤᱪᱟᱹᱨ᱾ ᱟᱨᱮ ᱵᱷᱟᱹᱭ, ᱦᱟᱺᱰᱤ ᱫᱚ ᱚᱱᱟ ᱢᱟ ᱠᱷᱟᱨᱟᱯ ᱡᱤᱱᱤᱥ, ᱡᱚᱛᱚ ᱦᱚᱲ ᱵᱚ ᱢᱮᱱᱟ ᱚᱱᱟ ᱫᱚ ᱠᱷᱟᱨᱟᱯ ᱡᱤᱱᱤᱥ ᱵᱟᱠᱷᱨᱟ ᱛᱟᱦᱮᱸ ᱠᱟᱱᱟ ᱦᱟᱺᱰᱤ᱾ ᱟᱪᱪᱷᱟ, ᱟᱢ ᱫᱚ ᱦᱟᱺᱰᱤᱢ ᱧᱩᱭᱮᱫᱼᱟ ᱥᱮ? ᱪᱮ ᱟᱢ ᱨᱮᱱ ᱜᱤᱫᱽᱨᱟᱹ ᱦᱟᱺᱰᱤ ᱧᱩᱢ ᱪᱮᱫ ᱦᱚᱪᱚᱭᱮᱫ ᱠᱚᱣᱟ? ᱚᱱᱟ ᱢᱟ ᱟᱱᱥᱟᱨ ᱤᱧ ᱤᱢᱟᱹᱧ ᱢᱮ᱾ ᱢᱮᱱᱟ, "ᱵᱟᱝᱟ, ᱵᱟᱹᱧ ᱪᱮᱫ ᱦᱚᱪᱚ᱾" ᱛᱟᱦᱚᱞᱮ ᱦᱟᱺᱰᱤ ᱣᱟᱨᱰ ᱪᱮᱫᱟᱜ ᱮᱢ ᱨᱟᱠᱟᱵ ᱠᱮᱜᱼᱟ? ᱟᱢ ᱢᱟᱲᱟᱝ ᱚᱱᱟᱨᱮ ᱯᱷᱟᱩᱞ ᱟᱨ ᱟᱢᱟᱜ ᱣᱟᱨᱰ ᱜᱮ ᱛᱟᱢ ᱯᱷᱟᱥᱴ ᱣᱤᱛᱷᱰᱨᱚ ᱢᱮ, then you will talk with me. ᱚᱱᱟ ᱢᱮᱛᱟᱭ ᱠᱷᱟᱱ ᱩᱱᱤ ᱛᱷᱤᱨᱚᱜᱼᱟ ᱟᱡ ᱛᱮᱜᱮ, "ᱵᱷᱟᱹᱭ, ᱤᱧ ᱜᱮᱭᱟ ᱛᱚ ᱜᱟᱹᱞᱛᱤᱭᱟᱹᱧ, ᱟᱨ ᱪᱮᱫᱟᱜ ᱤᱧ ᱢᱮᱱᱟ ᱱᱚᱣᱟ ᱠᱟᱛᱷᱟ?" ᱛᱮᱬᱩ ᱱᱩᱠᱩ ᱡᱟᱦᱟᱸᱭ ᱠᱚ ᱢᱮᱱᱮᱜᱼᱟ ᱡᱮ ᱦᱟᱺᱰᱤ ᱵᱚᱱᱫᱚᱭᱮᱜᱼᱟ ᱠᱚ, ᱱᱤᱛᱚᱜ ᱫᱚ ᱱᱚᱣᱟ ᱠᱚ ᱚᱞᱮᱜᱼᱟ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱣᱟ, ᱩᱱᱠᱩ ᱫᱚ ᱢᱩᱨᱩᱠ ᱠᱚᱜᱮ ᱠᱚ ᱨᱚᱲᱮᱜᱼᱟ᱾ ᱚᱞ ᱠᱟᱛᱮ ᱨᱮᱦᱚᱸ ᱩᱱᱠᱩ ᱫᱚ ᱢᱩᱨᱩᱠ, ᱩᱱᱠᱩ ᱫᱚ ᱵᱟᱠᱚ ᱵᱟᱲᱟᱭ ᱫᱟᱲᱮᱭᱟᱜ ᱠᱟᱱᱟ᱾ ᱟᱨ ᱡᱩᱫᱤ ᱠᱚ ᱢᱮᱱᱮᱜᱼᱟ, ᱩᱱᱠᱩ ᱫᱚ ᱢᱟᱱᱮ 100% ᱢᱩᱨᱩᱠ ᱤᱧ ᱢᱮᱱᱟ᱾ ᱱᱚᱜᱼᱚ ᱱᱚᱝᱠᱟᱱ ᱠᱟᱛᱷᱟ᱾ ᱟᱨ ᱨᱟᱡᱟᱨᱟᱢ ᱢᱟᱹᱡᱷᱤ ᱜᱚᱢᱠᱮ ᱛᱟᱹᱠᱤᱱ ᱡᱟᱦᱟᱸ ᱛᱮᱦᱮᱧ ᱠᱤᱱ ᱢᱮᱱ ᱠᱮᱜᱼᱟ ᱡᱮ ᱱᱚᱣᱟ ᱠᱚ ᱠᱷᱟᱹᱛᱤᱨ ᱛᱮ 14 ᱛᱟᱹᱨᱤᱠᱷ ᱫᱚᱨᱵᱟᱨ ᱠᱚ ᱫᱩᱲᱩᱵᱼᱟ, ᱢᱤᱫᱴᱟᱝ ᱯᱨᱚᱯᱷᱮᱥᱚᱨ ᱮ ᱢᱮᱱᱮᱜᱼᱟ᱾ ᱩᱱᱤ ᱯᱨᱚᱯᱷᱮᱥᱚᱨ ᱫᱚᱭ ᱪᱤᱞᱤ ᱠᱟᱱᱟᱭ? ᱤᱧᱟᱹᱜ ᱢᱮᱱ ᱦᱤᱥᱟᱹᱵ ᱛᱮ, ᱤᱧ ᱫᱚ ᱳᱰᱤᱥᱟ ᱦᱤᱥᱟᱹᱵ ᱛᱤᱧ ᱢᱮᱱᱮᱜᱼᱟ, ᱩᱱᱤ ᱫᱚᱭ ᱪᱤᱞᱤ ᱠᱟᱱᱟᱭ? ᱩᱱᱤ ᱯᱨᱚᱯᱷᱮᱥᱚᱨ ᱫᱚ ᱪᱤᱞᱤ ᱠᱟᱱᱛᱮ ᱩᱱᱤ ᱟᱫᱮᱥ ᱮ ᱮᱢᱟᱭ ᱡᱮ ᱟᱯᱮ ᱡᱟᱦᱟᱸ ᱛᱤᱱᱟᱹᱜ ᱜᱮ ᱢᱮᱱᱟᱜ ᱯᱮᱭᱟ ᱠᱤᱧᱡᱷᱤᱨ ᱨᱮ, ᱵᱟᱝᱠᱷᱟᱱ ᱫᱚ ᱡᱳᱱᱟᱞ ᱨᱮ, ᱟᱯᱮ 14 ᱛᱟᱹᱨᱤᱠᱷ ᱢᱤᱴᱤᱝ ᱫᱚᱦᱚᱭ ᱯᱮ, ᱤᱧᱤᱧ ᱪᱟᱞᱟᱜᱼᱟ᱾ ᱟᱨᱮ ᱵᱷᱟᱹᱭ, ᱟᱢ ᱦᱟᱹᱥᱩᱭ ᱢᱮ, ᱟᱢ ᱦᱮᱡ ᱠᱟᱛᱮ ᱱᱚᱰᱮ ᱢᱤᱴᱤᱝ ᱮᱨᱮᱧᱡᱽ ᱢᱮ ᱥᱮ, ᱟᱨ ᱦᱚᱲ ᱦᱚᱦᱚ ᱟᱠᱚ ᱢᱮ᱾ ᱟᱞᱮ ᱫᱚ ᱪᱮᱫᱟᱜ ᱞᱮ ᱮᱨᱮᱧᱡᱟ? ᱢᱤᱫᱴᱟᱝ ᱡᱤᱱᱤᱥ᱾ ᱟᱨ ᱡᱩᱫᱤ ᱞᱮ ᱮᱨᱮᱧᱡᱟ, ᱟᱞᱮᱭᱟᱜ ᱫᱚ ᱞᱟᱹᱠᱛᱤ ᱜᱮ ᱵᱟᱹᱱᱩᱜ ᱟᱱᱟ᱾ ᱟᱨ ᱟᱢᱟᱜ ᱡᱩᱫᱤ ᱞᱟᱹᱠᱛᱤ ᱢᱮᱱᱟᱜᱼᱟ, ᱟᱢ ᱦᱤᱡᱩᱜ ᱢᱮ ᱟᱨ ᱱᱚᱰᱮ ᱮᱨᱮᱧᱡᱽ ᱢᱮ᱾ ᱟᱨ ᱦᱚᱲ ᱢᱮᱛᱟ ᱠᱚᱢ ᱪᱮᱫ, ᱟᱨ ᱟᱞᱮ ᱦᱚᱦᱚ ᱟᱹᱜᱩ ᱞᱮᱢ᱾ ᱟᱞᱮ ᱫᱚ ᱦᱚᱲ ᱫᱚ ᱵᱟᱞᱮ ᱟᱹᱜᱩ ᱠᱚᱣᱟ᱾ ᱟᱨ ᱡᱩᱫᱤ ᱩᱱᱤ ᱢᱮᱱᱮᱜᱼᱟᱭ, ᱯᱨᱚᱯᱷᱮᱥᱚᱨ ᱢᱮᱱᱛᱮ ᱵᱚ ᱵᱚᱛᱚᱨᱟᱭ ᱠᱟᱱᱟ, ᱱᱤᱛ ᱠᱟᱞᱭᱟᱱ ᱜᱚᱢᱠᱮ ᱢᱮᱱ ᱠᱮᱫ ᱞᱮᱠᱟ ᱠᱟᱠᱟᱭ ᱦᱩᱭᱩᱜᱼᱟᱭ᱾ ᱟᱨᱮ ᱵᱷᱟᱹᱭ, ᱠᱟᱠᱟᱭ ᱜᱚᱡᱤᱧᱟ, ᱟᱫᱚ ᱠᱟᱠᱟᱭ ᱜᱚᱡᱤᱧᱟ ᱢᱮᱱᱛᱮ ᱤᱧ ᱛᱷᱤᱨ ᱠᱚᱜᱼᱟ? ᱚᱱᱟ ᱫᱚ ᱵᱟᱝ ᱠᱟᱱᱟ᱾ ᱩᱱᱤ ᱫᱚ ᱥᱤᱫᱷᱟᱹ ᱢᱮᱛᱟᱭ ᱨᱮᱭᱟᱜ ᱠᱟᱛᱷᱟ, ᱟᱢ ᱫᱚᱢ ᱯᱨᱚᱯᱷᱮᱥᱚᱨ ᱮᱱᱮᱢ, ᱡᱟᱦᱟᱸᱭ ᱮᱱᱮᱢ, ᱟᱢᱨᱮᱱ ᱜᱤᱫᱽᱨᱟᱹ ᱢᱟᱲᱟᱝ ᱟᱵᱚ ᱥᱟᱱᱛᱟᱲ ᱨᱚᱲ ᱠᱚ ᱪᱮᱫ ᱟᱠᱟᱫᱼᱟ ᱥᱮ? ᱟᱵᱚᱨᱮᱱ ᱜᱤᱫᱽᱨᱟᱹ ᱢᱟ ᱦᱟᱺᱰᱤ ᱧᱩ ᱠᱚ ᱪᱮᱫ ᱟᱠᱟᱫᱼᱟ ᱪᱮ? ᱟᱵᱚᱨᱮᱱ ᱜᱤᱫᱽᱨᱟᱹ ᱵᱚᱸᱜᱟ ᱵᱩᱨᱩ ᱠᱚ ᱪᱮᱫ ᱟᱠᱟᱫᱼᱟ ᱪᱮ? ᱟᱨ ᱟᱢ ᱦᱚᱸᱢ ᱵᱟᱲᱟᱭᱟ ᱥᱮ, ᱡᱮ ᱵᱟᱝᱠᱷᱟᱱ ᱟᱢ ᱵᱟᱹᱦᱩ ᱦᱟᱺᱰᱤ ᱫᱚᱦᱚᱭ ᱵᱟᱲᱟᱭᱟ ᱥᱮ? ᱱᱚᱣᱟ ᱠᱚᱨᱮ ᱟᱱᱥᱟᱨ ᱞᱟᱹᱭᱟᱹᱧ ᱢᱮᱥᱮ ᱢᱟ, ᱞᱟᱹᱭᱟᱹᱧ ᱢᱮ ᱢᱟ᱾ ᱟᱨ ᱟᱢ ᱫᱚ ᱦᱟᱸᱰᱮ ᱵᱟᱝᱜᱟᱞ ᱨᱮᱢ ᱯᱨᱚᱯᱷᱮᱥᱚᱨ ᱮᱱᱟ, ᱱᱚᱣᱟ ᱟᱹᱛᱩ ᱨᱮᱢ ᱢᱮᱱᱮᱜᱼᱟ ᱱᱚᱣᱟ ᱠᱟᱛᱷᱟ᱾ ᱛᱚ ᱜᱚᱢᱠᱮ ᱱᱩᱱᱟᱹᱜ ᱢᱮᱛᱟ ᱵᱚᱱ ᱠᱟᱱᱟ, ᱥᱮᱫᱟᱭ ᱞᱮᱠᱟ ᱵᱚᱱ ᱢᱮᱱᱠᱷᱟᱱ ᱱᱤᱛᱚᱜ ᱫᱚ ᱟᱹᱰᱤ ᱜᱟᱱ ᱵᱚ ᱯᱚᱨᱤᱵᱚᱨᱛᱚᱱ ᱟᱠᱟᱱᱟ᱾ ᱟᱢ ᱫᱚ ᱢᱤᱫᱴᱟᱝ ᱜᱷᱚᱱᱴᱟᱢ ᱛᱚᱞᱮᱜᱼᱟ 10,000 ᱨᱮᱭᱟᱜ, ᱪᱚᱥᱢᱟᱢ ᱦᱚᱨᱚᱜᱮᱜᱼᱟ 25,000 ᱨᱮᱭᱟᱜ, ᱡᱚᱛᱟᱢ ᱦᱚᱨᱚᱜᱮᱜᱼᱟ 10,000 ᱨᱮᱭᱟᱜ᱾ ᱱᱚᱣᱟ ᱫᱚ ᱥᱮᱫᱟᱭᱟᱜ ᱡᱤᱱᱤᱥ ᱠᱟᱱᱟ᱾ ᱱᱚᱜᱼᱚ ᱱᱚᱝᱠᱟ ᱩᱭᱦᱟᱹᱨ ᱢᱟ, ᱩᱱᱤ ᱡᱩᱫᱤ ᱢᱮᱛᱟᱭ ᱠᱷᱟᱱ ᱵᱚᱱ ᱱᱚᱜᱼᱚ ᱱᱚᱝᱠᱟ ᱠᱚᱰᱟ ᱥᱟᱺᱦᱤᱡ ᱡᱚᱵᱟᱵ, ᱜᱚᱢᱠᱮ ᱢᱮᱱ ᱠᱮᱫ ᱞᱮᱠᱟ, ᱮᱱᱠᱷᱟᱱ ᱩᱱᱤ ᱫᱚᱭ ᱴᱷᱚᱱᱰᱟᱜᱼᱟᱭ᱾ ᱟᱨ ᱱᱚᱣᱟ ᱫᱚ ᱟᱞᱮ ᱫᱚ ᱵᱤᱵᱷᱨᱟᱱᱛᱤᱠᱚᱨᱚᱱ ᱫᱚ ᱵᱟᱞᱮ ᱠᱚᱨᱟᱣᱮᱫᱼᱟ, ᱱᱚᱣᱟ ᱫᱚ ᱥᱚᱢᱟᱡᱽ ᱵᱟᱧᱪᱟᱣ ᱞᱟᱹᱜᱤᱫ ᱞᱮ ᱠᱚᱨᱟᱣᱮᱫᱼᱟ᱾ ᱩᱱᱤ ᱫᱚ ᱢᱮᱱ ᱫᱚᱨᱠᱟᱨ ᱟᱨ ᱢᱮᱛᱟᱭ ᱨᱮᱭᱟᱜ ᱫᱚᱨᱠᱟᱨ ᱠᱟᱱᱟ᱾ ᱟᱨ ᱱᱚᱜᱼᱚ ᱱᱚᱣᱟ ᱠᱚ ᱢᱮᱛᱟᱭ ᱠᱷᱟᱱ ᱜᱮ, ᱤᱧ ᱡᱩᱫᱤ ᱢᱤᱛᱟᱹᱧ, ᱡᱟᱦᱟᱸᱭ ᱢᱤᱛᱟᱹᱧ ᱠᱟᱱᱟ, ᱵᱟᱝᱟ ᱦᱟᱺᱰᱤ ᱵᱚᱱᱫᱚᱭᱮᱫᱼᱟ, ᱟᱨ ᱦᱟᱺᱰᱤ ᱵᱚᱱᱫᱚᱭᱟ, ᱟᱫᱚ ᱟᱢ ᱢᱟ ᱥᱮᱬᱟ ᱪᱟᱹᱠᱨᱤ ᱡᱤᱵᱤ ᱠᱟᱱᱟ, ᱟᱢ ᱵᱟᱹᱦᱩ ᱫᱚ ᱦᱟᱺᱰᱤ ᱫᱚᱦᱚ ᱵᱟᱭ ᱵᱟᱲᱟᱭᱟ, ᱦᱟᱺᱰᱤ ᱯᱷᱩᱲᱩᱜ ᱯᱟᱹᱴᱤ ᱜᱮ ᱵᱟᱭ ᱵᱟᱲᱟᱭᱟ᱾ ᱟᱨ ᱟᱢ ᱫᱚ ᱪᱮᱫ ᱦᱟᱲᱮᱢ ᱵᱷᱚᱫᱨᱚᱜ ᱠᱟᱱᱟ ᱦᱟᱺᱰᱤ ᱠᱟᱛᱷᱟ? ᱩᱱᱤ ᱫᱚ ᱚᱴᱳᱢᱮᱴᱤᱠ ᱜᱮ ᱰᱟᱣᱩᱱᱚᱜᱼᱟ, ᱵᱟᱭ ᱢᱮᱱ ᱫᱟᱲᱮᱭᱟᱜᱼᱟ ᱢᱮᱱ ᱜᱮ᱾ ᱱᱤᱛᱚᱜ ᱫᱚ ᱟᱹᱰᱤ ᱜᱟᱱ ᱯᱚᱨᱤᱵᱚᱨᱛᱚᱱ ᱟᱠᱟᱱᱟ ᱟᱨ ᱦᱚᱲ ᱫᱚ ᱪᱟᱦᱚᱸᱭᱮᱫᱼᱟ ᱠᱚ ᱯᱚᱨᱤᱵᱚᱨᱛᱚᱱ ᱜᱮ᱾ ᱟᱨ ᱱᱚᱜᱼᱚ ᱱᱚᱝᱠᱟ ᱡᱮ ᱵᱷᱚᱫᱨᱚ, ᱤᱧ ᱫᱚ ᱯᱨᱚᱯᱷᱮᱥᱚᱨ, ᱤᱧ ᱫᱚ ᱰᱚᱠᱴᱚᱨ, ᱤᱧ ᱫᱚ ᱤᱧᱡᱤᱱᱤᱭᱟᱨ, ᱱᱚᱣᱟ ᱫᱚ ᱠᱷᱟᱨᱟᱯ ᱠᱚ ᱠᱟᱹᱢᱤ ᱠᱟᱱᱟ᱾ ᱟᱠᱚ ᱚᱲᱟᱜ ᱨᱮᱫᱚ ᱱᱚᱣᱟ ᱡᱤᱱᱤᱥ ᱠᱚᱫᱚ ᱵᱟᱭ ᱦᱩᱭᱩᱜ ᱠᱟᱱᱟ ᱵᱚᱭᱦᱟ᱾ ᱛᱮᱬᱩ ᱱᱚᱣᱟ ᱫᱚ ᱠᱚᱰᱟ ᱠᱚᱰᱤ ᱩᱱᱠᱩ ᱫᱚ ᱡᱚᱵᱟᱵ ᱮᱢ ᱫᱚᱨᱠᱟᱨ᱾ ᱱᱚᱣᱟ ᱢᱤᱫᱴᱟᱝ ᱛᱤᱧ᱾ ᱟᱨ ᱞᱟᱥᱴ ᱨᱤᱧ ᱢᱮᱱᱟ, ᱡᱟᱦᱟᱸ ᱱᱤᱛᱚᱜ ᱢᱤᱴᱤᱝ ᱢᱮᱱᱛᱮ ᱵᱚ ᱢᱮᱱᱮᱜᱼᱟ, ᱤᱧᱟᱹᱜ ᱢᱟᱭ ᱳᱯᱤᱱᱤᱭᱚᱱ, ᱤᱧᱟᱹᱜ ᱱᱤᱡᱮᱨ ᱳᱯᱤᱱᱤᱭᱚᱱ ᱳᱰᱤᱥᱟ ᱯᱟᱦᱴᱟ ᱥᱮᱫ ᱠᱷᱚᱱᱟᱜ ᱤᱧ ᱢᱮᱱ ᱠᱟᱜ ᱠᱟᱱᱟ, 14 ᱛᱟᱹᱨᱤᱠᱷ ᱫᱚ ᱢᱤᱴᱤᱝ ᱜᱮ ᱟᱞᱚ ᱦᱩᱭᱩᱜ ᱢᱟ᱾ ᱟᱨ ᱟᱹᱞᱤᱧ ᱩᱱᱤ ᱫᱚ ᱢᱮᱱᱟᱭ ᱢᱟ, ᱟᱞᱮ ᱫᱚ ᱢᱤᱴᱤᱝ ᱠᱚ ᱱᱚᱰᱮ ᱵᱟᱞᱮ ᱫᱚᱦᱚ ᱫᱟᱲᱮᱭᱟᱜᱼᱟ, ᱟᱞᱮ ᱫᱚ ᱵᱟᱞᱮ ᱫᱚᱦᱚᱭᱟ᱾ ᱟᱨ ᱟᱢ ᱢᱤᱴᱤᱝ ᱥᱟᱱᱟᱢ ᱠᱷᱟᱱ ᱟᱢ ᱢᱤᱴᱤᱝ ᱢᱮ, ᱟᱨ ᱟᱞᱮ ᱠᱚᱫᱚ ᱱᱚᱣᱟ ᱠᱚᱫᱚ ᱵᱟᱞᱮ ᱮᱨᱮᱧ ᱫᱟᱲᱮᱭᱟᱜᱼᱟ᱾ ᱟᱨ ᱱᱤᱛᱚᱜ ᱜᱚᱢᱠᱮ ᱢᱮᱱ ᱠᱮᱫ ᱠᱷᱟᱱ ᱫᱚ ᱯᱷᱟᱭᱨᱤᱝ ᱢᱟ ᱚᱱᱟ ᱯᱷᱳᱱ ᱛᱮᱜᱮ, ᱵᱟᱝᱠᱷᱟᱱ ᱤᱧ ᱦᱚᱸ ᱤᱢᱟᱹᱧ ᱯᱮ, ᱤᱧᱤᱧ ᱜᱟᱯᱟᱞᱢᱟᱨᱟᱣᱮᱭᱟ, ᱩᱱᱤ ᱯᱷᱳᱱ ᱛᱤᱧ ᱜᱟᱯᱟᱞᱢᱟᱨᱟᱣᱮᱭᱟ᱾ ᱪᱮᱫ ᱮᱢ ᱢᱮᱱᱮᱜᱼᱟ? ᱟᱡ ᱡᱟᱦᱟᱸ ᱛᱤᱱᱟᱹᱜ ᱨᱚᱲ ᱠᱟᱱᱟ, ᱟᱢ ᱦᱚᱸ ᱨᱚᱲᱮ ᱢᱮ᱾ ᱚᱱᱮ ᱚᱱᱠᱟ ᱠᱟᱛᱷᱟ᱾ ᱛᱮᱬᱩ ᱩᱱᱠᱩ ᱫᱚ ᱵᱟᱝ ᱟᱲᱟᱜ ᱟᱠᱚ ᱨᱮᱭᱟᱜ ᱠᱟᱛᱷᱟ ᱠᱟᱱ ᱜᱮᱭᱟ᱾ ᱟᱨ ᱱᱚᱣᱟ ᱡᱤᱱᱤᱥ ᱫᱚ ᱵᱟᱵᱚ ᱠᱚᱨᱟᱣᱟ᱾ ᱤᱧᱟᱹᱜ ᱱᱤᱛ ᱨᱮᱜᱤᱧ ᱢᱮᱱᱮᱜᱼᱟ, ᱢᱤᱴᱤᱝ ᱥᱤᱴᱤᱝ ᱵᱟᱭ ᱦᱩᱭ ᱫᱟᱲᱮᱭᱟᱜᱼᱟ᱾ ᱩᱱᱤ ᱫᱚ ᱯᱷᱟᱭᱨᱤᱝ ᱮᱢᱟ ᱯᱷᱳᱱ ᱛᱮᱜᱮ᱾ ᱟᱨ ᱱᱚᱣᱟ ᱡᱤᱱᱤᱥ ᱠᱚ ᱡᱩᱫᱤ ᱢᱮᱱᱮᱜᱼᱟ, ᱦᱮᱡ ᱠᱟᱛᱮ ᱱᱚᱰᱮ ᱫᱮᱠᱷᱟᱣᱟᱹᱧ ᱢᱮᱥᱮ, ᱤᱧ ᱦᱚᱸ ᱟᱢ ᱛᱤᱱᱟᱹᱜ ᱥᱚᱢᱟᱡᱽ ᱞᱟᱹᱜᱤᱫ ᱮᱢ ᱠᱟᱹᱢᱤ ᱠᱟᱱᱟ ᱟᱨ ᱛᱤᱱᱟᱹᱜ ᱥᱚᱢᱟᱡᱽ ᱞᱟᱹᱜᱤᱫ ᱮᱢ ᱚᱵᱚᱫᱟᱱ ᱮᱢ ᱮᱢ ᱟᱠᱟᱫᱼᱟ᱾ ᱟᱢ ᱱᱩᱱᱟᱹᱜ ᱢᱟᱨᱟᱝ ᱯᱨᱚᱯᱷᱮᱥᱚᱨ ᱠᱟᱱᱟᱢ, ᱛᱤᱱᱟᱹᱜ ᱦᱚᱲᱮᱢ ᱦᱚᱲ ᱟᱠᱟᱫ ᱠᱚᱣᱟ, ᱛᱤᱱᱟᱹᱜ ᱥᱟᱦᱟᱡᱽᱡᱚᱢ ᱮᱢ ᱟᱠᱟᱫ ᱠᱚᱣᱟ, ᱛᱤᱱᱟᱹᱜ ᱨᱮᱸᱜᱮᱡ ᱦᱚᱲᱮᱢ ᱛᱮᱦᱮᱧ ᱮᱢ ᱩᱯᱚᱠᱟᱨ ᱟᱠᱟᱫ ᱠᱚᱣᱟ, ᱤᱱᱟᱹ ᱢᱟᱲᱟᱝ ᱞᱟᱹᱭ ᱢᱮᱥᱮ᱾ ᱟᱫᱚ ᱱᱚᱜᱼᱚ ᱱᱚᱝᱠᱟᱱ ᱠᱟᱛᱷᱟ ᱵᱚᱭᱦᱟ, ᱡᱟᱦᱟᱸ ᱦᱮᱡ ᱮᱱᱟ ᱳᱰᱤᱥᱟ ᱨᱮᱭᱟᱜ ᱠᱟᱛᱷᱟ ᱱᱚᱝᱠᱟ ᱨᱟᱠᱟᱵ ᱠᱟᱱᱟ, ᱟᱵᱚ ᱦᱚᱸ ᱠᱮᱴᱮᱡ ᱥᱟᱺᱦᱤᱡ ᱩᱭᱦᱟᱹᱨ ᱠᱟᱛᱮ ᱵᱚᱱ ᱢᱮᱱ ᱢᱟ᱾ ᱟᱨ ᱵᱚᱛᱚᱨᱚᱜ ᱨᱮᱭᱟᱜ ᱫᱚ ᱵᱟᱝ ᱠᱟᱱᱟ᱾ ᱪᱮᱫ ᱪᱤᱠᱟᱢ ᱵᱚᱛᱚᱨᱚᱜᱼᱟ? ᱟᱵᱚ ᱡᱟᱦᱟᱸ ᱛᱤᱱᱟᱹᱜ ᱵᱚ ᱢᱮᱱᱮᱜᱼᱟ, ᱥᱴᱮᱴᱢᱮᱱᱴ ᱵᱚ ᱮᱢᱮᱜᱼᱟ, ᱮᱱᱠᱷᱟᱱ ᱵᱚᱛᱚᱨ ᱵᱚᱛᱚᱨ ᱜᱮᱵᱚ ᱮᱢᱮᱜᱼᱟ᱾ ᱟᱵᱚ ᱫᱚ ᱥᱴᱮᱴᱢᱮᱱᱴ ᱠᱚᱲᱟ ᱠᱩᱲᱤ ᱫᱚ ᱵᱟᱵᱚ ᱮᱢ ᱫᱟᱲᱮᱭᱟᱜ ᱠᱟᱱᱟ᱾ ᱛᱮᱱᱩ ᱱᱚᱜᱼᱚ ᱱᱚᱣᱟ ᱦᱚᱸ ᱫᱤᱞ ᱫᱟᱲᱮ ᱟᱹᱜᱩᱭ ᱨᱮᱭᱟᱜ ᱠᱟᱛᱷᱟ᱾ ᱱᱚᱣᱟ ᱞᱟᱹᱜᱤᱫ ᱛᱮᱫᱚ ᱵᱟᱢ ᱯᱷᱟᱹᱥᱤᱜᱼᱟ ᱟᱨ ᱯᱟᱹᱨᱪᱤ ᱦᱟᱹᱴᱤᱧ ᱛᱮᱦᱚᱸ ᱵᱟᱢ ᱯᱷᱟᱹᱥᱤᱜᱼᱟ᱾ ᱱᱤᱛᱚᱜ ᱟᱨᱜᱤᱧ ᱢᱮᱱ ᱧᱚᱜᱟ, ᱟᱵᱚ ᱥᱩᱱᱟᱹᱨᱟᱢ ᱜᱚᱢᱠᱮ ᱡᱷᱟᱲᱠᱷᱚᱸᱰ ᱫᱤᱥᱚᱢ ᱠᱷᱚᱱ ᱠᱤᱱ ᱢᱮᱱ ᱠᱮᱜᱼᱟ, ᱪᱮᱫ ᱞᱮᱠᱟ ᱯᱨᱚᱛᱤᱠᱨᱤᱭᱟ ᱥᱨᱤᱥᱴᱤᱜ ᱠᱟᱱᱟ᱾ ᱱᱤᱛᱚᱜ ᱫᱚ ᱜᱚᱴᱟ ᱵᱷᱟᱨᱚᱛ ᱱᱚᱜᱼᱚ ᱱᱚᱝᱠᱟ ᱜᱮ ᱥᱨᱤᱥᱴᱤᱜ ᱠᱟᱱᱟ᱾ ᱱᱤᱛᱚᱜ ᱫᱚ ᱱᱚᱣᱟ ᱠᱚ ᱧᱮᱞᱮᱫ ᱠᱷᱟᱱ ᱫᱚ ᱡᱟᱦᱟᱸᱭ ᱠᱚ ᱠᱩᱥᱤᱭᱟᱜ ᱠᱟᱱᱟ, ᱟᱹᱰᱤ ᱠᱚ ᱠᱩᱥᱤᱭᱟᱜ ᱠᱟᱱᱟ᱾ ᱢᱟᱱᱮ ᱡᱩᱜᱽ ᱡᱩᱜᱽ ᱠᱷᱚᱱᱟᱜ ᱚᱠᱚᱭ ᱦᱚᱸ ᱵᱟᱠᱚ ᱨᱚᱲ ᱫᱟᱲᱮᱭᱟᱜ ᱠᱟᱱ ᱛᱟᱦᱮᱸ ᱡᱚ, ᱢᱟᱹᱡᱷᱤ ᱵᱚ ᱵᱚᱫᱚᱞ ᱠᱟᱜ, ᱟᱹᱛᱩ ᱵᱚ ᱵᱟᱧᱪᱟᱣ ᱢᱮᱱᱛᱮ᱾ ᱛᱮᱦᱮᱧ ᱢᱟᱱᱛᱟᱨ ᱥᱟᱞᱠᱷᱟᱱ ᱢᱩᱨᱢᱩ ᱱᱚᱣᱟ ᱢᱤᱫᱴᱟᱝ ᱣᱟᱨᱰ ᱨᱟᱠᱟᱵ ᱫᱟᱲᱮ ᱠᱟᱣᱫᱟ᱾ ᱱᱩᱠᱩ ᱵᱩᱞ ᱵᱷᱩᱛᱟᱹᱲᱤᱭᱟ, ᱱᱩᱠᱩ ᱠᱚᱣᱟᱜ ᱫᱚ ᱛᱮᱦᱮᱧ ᱫᱚ ᱜᱟᱹᱫᱤ ᱦᱟᱴᱟᱣ, ᱱᱚᱜᱼᱚ ᱱᱚᱝᱠᱟᱱ ᱡᱤᱱᱤᱥ ᱛᱮᱦᱮᱧ ᱨᱟᱠᱟᱵ ᱟᱠᱟᱱᱟ᱾ ᱛᱚ ᱱᱚᱣᱟ ᱫᱚ ᱦᱚᱲ ᱠᱚ ᱠᱩᱥᱤᱭᱟᱜ ᱠᱟᱱ ᱜᱮᱭᱟ᱾ ᱡᱟᱦᱟᱸᱭ ᱪᱟᱢᱪᱟ ᱢᱮᱱᱟᱜ ᱠᱚᱣᱟ, ᱪᱤᱞᱤ ᱢᱮᱱᱟᱜ ᱠᱚᱣᱟ, ᱩᱱᱠᱩ ᱵᱟᱠᱚ ᱠᱩᱥᱤᱭᱟᱜ ᱠᱟᱱᱟ, ᱠᱟᱨᱚᱱ ᱵᱮᱥ ᱦᱚᱲ ᱫᱚᱠᱚ ᱠᱩᱥᱤᱭᱟᱜ ᱠᱟᱱᱟ᱾ ᱱᱚᱣᱟ ᱫᱚ ᱟᱹᱰᱤ ᱵᱮᱥ ᱡᱤᱱᱤᱥ ᱠᱟᱱᱟ᱾ ᱛᱮᱦᱮᱧ ᱫᱚ 99% ᱱᱚᱣᱟ ᱨᱮᱫᱚ ᱥᱟᱯᱳᱨᱴ ᱢᱮᱱᱟᱜ ᱠᱚᱣᱟ, 1% ᱫᱚᱞᱟᱞ ᱢᱮᱱᱟᱜ ᱠᱚᱣᱟ᱾ ᱟᱫᱚ ᱡᱟᱦᱟᱸ ᱦᱚᱸ ᱟᱹᱰᱤ ᱵᱮᱥ ᱠᱟᱛᱷᱟ ᱠᱟᱱᱟ᱾ ᱟᱫᱚ ᱩᱲᱤᱥᱥᱟ ᱦᱤᱥᱟᱹᱵ ᱛᱮ ᱱᱚᱜᱼᱚ ᱱᱚᱝᱠᱟ ᱢᱮᱱ ᱠᱮᱜᱼᱟᱹᱧ, ᱚᱱᱟ ᱢᱤᱴᱤᱝ ᱥᱤᱴᱤᱝ ᱠᱚᱫᱚ ᱵᱟᱵᱚ ᱟᱨᱮᱧᱡᱟ ᱤᱧᱟᱹᱜ ᱢᱮᱱ ᱛᱮᱫᱚ᱾ ᱱᱚᱣᱟ ᱯᱷᱳᱱ ᱛᱮᱜᱮ ᱡᱚᱛᱚ ᱦᱚᱲ ᱛᱮᱵᱚ ᱯᱷᱟᱭᱨᱤᱝᱟ ᱩᱱᱤ ᱫᱚ, ᱡᱟᱦᱟᱸᱭ ᱜᱮ ᱩᱲᱤᱥᱥᱟ ᱨᱮᱱ ᱱᱮᱛᱟ ᱢᱮᱱᱟᱜ ᱵᱚᱱ᱾ ᱫᱤᱱ ᱜᱮ ᱯᱷᱳᱱ ᱟᱭ ᱢᱟᱥᱮ, ᱩᱱᱤ ᱯᱷᱳᱱ ᱦᱚᱸ ᱵᱟᱭ ᱨᱤᱥᱤᱵᱷᱟ, ᱨᱤᱥᱤᱵᱷ ᱜᱮ᱾ ᱵᱮᱥ ᱦᱚᱲ ᱡᱟᱦᱟᱸ ᱵᱩᱡᱷᱟᱹᱣ ᱦᱩᱭᱩᱜ ᱛᱟᱭᱚᱢ ᱫᱚ ᱚᱱᱠᱟᱭ ᱢᱮᱱᱟ᱾ ᱟᱫᱚ ᱵᱚᱭᱦᱟ, ᱱᱚᱜᱼᱚ ᱱᱚᱝᱠᱟ ᱠᱟᱛᱷᱟ ᱤᱧᱟᱹᱜ ᱤᱭᱟᱹ ᱦᱤᱥᱟᱹᱵ ᱛᱮ, ᱩᱭᱦᱟᱹᱨ ᱦᱤᱥᱟᱹᱵ ᱛᱤᱧ ᱢᱮᱱ ᱠᱮᱜᱼᱟ᱾ ᱟᱨ ᱱᱚᱜᱼᱚ ᱱᱚᱝᱠᱟ ᱜᱮᱵᱚ ᱠᱟᱹᱢᱤ ᱠᱷᱟᱱ ᱟᱵᱚ ᱩᱱᱠᱩ ᱦᱚᱸᱵᱚ ᱯᱟᱹᱰᱩ ᱠᱚᱜᱮᱭᱟ᱾ ᱟᱨ ᱟᱹᱰᱤ ᱱᱟᱯᱟᱭ ᱛᱮᱦᱮᱧ ᱡᱟᱦᱟᱸ ᱥᱤᱞᱤᱥᱩᱣᱟᱹ ᱨᱮ ᱠᱚ ᱮᱢ ᱠᱮᱜᱼᱟ ᱛᱟᱵᱚ ᱠᱟᱜᱚᱡᱽ ᱠᱚ, ᱚᱱᱟ ᱠᱷᱟᱹᱛᱤᱨ ᱟᱵᱚ ᱡᱟᱦᱟᱸ ᱠᱚ ᱪᱟᱞᱟᱣ ᱞᱮᱱᱟ ᱦᱤᱨᱚᱱᱭᱚ ᱜᱚᱢᱠᱮ ᱛᱟᱠᱚ, ᱟᱹᱰᱤ ᱟᱹᱰᱤ ᱥᱟᱨᱦᱟᱣ ᱠᱚᱣᱟ᱾ ᱡᱟᱦᱟᱸ ᱢᱤᱫ ᱫᱤᱱ ᱞᱤᱧ ᱨᱤᱯᱳᱨᱴ ᱞᱮᱫ ᱛᱟᱦᱮᱸᱫ ᱥᱤᱞᱤᱥᱩᱣᱟᱹ ᱨᱮ ᱱᱚᱝᱠᱟ ᱦᱩᱭᱩᱜ ᱠᱟᱱᱟ ᱢᱮᱱᱛᱮ, ᱥᱮᱱ ᱠᱟᱛᱮ ᱪᱤᱨᱠᱩᱴᱤ ᱦᱟᱹᱴᱤᱧ ᱢᱟ ᱛᱟᱵᱚ, ᱡᱟᱦᱟᱸ ᱠᱚ ᱦᱟᱹᱴᱤᱧ ᱠᱮᱜᱼᱟ, ᱟᱹᱰᱤ ᱟᱹᱰᱤ ᱥᱟᱨᱦᱟᱣ ᱠᱚᱣᱟ᱾ ᱟᱹᱰᱤ ᱱᱟᱯᱟᱭ ᱚᱸᱰᱮ ᱵᱚᱢ ᱯᱷᱩᱴᱟᱹᱣ ᱟᱠᱟᱱᱟ, ᱟᱠᱚ ᱛᱮᱜᱮ ᱠᱚ ᱤᱭᱟᱹᱜᱼᱟ᱾ ᱚᱸᱰᱮ ᱠᱷᱚᱡ ᱜᱮ ᱱᱩᱠᱩ ᱠᱮᱣᱡᱷᱤᱨ ᱢᱟᱹᱡᱷᱤ ᱯᱟᱨᱜᱟᱱᱟ ᱢᱚᱦᱚᱞ ᱜᱮ ᱰᱷᱮᱝᱠᱟᱱᱟᱲ ᱠᱚ ᱠᱚᱱᱴᱨᱳᱞ ᱮᱫ ᱛᱟᱦᱮᱸᱫ᱾ ᱚᱸᱰᱮ ᱠᱷᱚᱡ ᱠᱚ ᱯᱷᱳᱱ ᱟᱠᱚᱣᱟ, ᱥᱮᱸᱜᱮᱞ ᱵᱟᱞᱟ ᱟᱞᱚᱯᱮ ᱵᱚᱞᱚ ᱦᱚᱪᱚ ᱟᱠᱚᱣᱟ᱾ ᱛᱮᱦᱮᱧ ᱫᱚ ᱩᱱᱠᱩ ᱜᱮᱠᱚ ᱯᱷᱟᱭᱨᱤᱝ ᱟᱠᱟᱱᱟ ᱯᱷᱟᱥᱴ᱾ ᱟᱠᱚ ᱛᱮᱜᱮ ᱱᱟᱦᱟᱜ ᱠᱚ ᱩᱭᱦᱟᱹᱨᱟ ᱜᱚᱴᱟ ᱚᱠᱟ ᱠᱚᱨᱮ ᱡᱮ ᱱᱤᱛᱚᱜ ᱫᱚᱠᱚ ᱥᱮᱸᱜᱮᱞ ᱵᱟᱞᱟ ᱠᱚ ᱵᱚᱞᱚᱱ ᱠᱟᱱᱟ, ᱱᱚᱜᱼᱚ ᱱᱚᱝᱠᱟ ᱱᱤᱛ ᱫᱚ ᱪᱟᱹᱞᱩᱭᱮᱱᱟ, ᱱᱤᱛᱚᱜ ᱫᱚ ᱟᱵᱚ ᱪᱮᱛᱟᱱ ᱨᱮᱦᱚᱸ ᱱᱟᱦᱟᱜ ᱠᱚ ᱠᱮᱥ ᱟᱵᱚᱱᱟ᱾ ᱵᱚᱛᱚᱨ ᱛᱮᱠᱚ ᱫᱟᱜ ᱢᱟᱹᱰᱤ ᱪᱟᱵᱟᱜᱼᱟ᱾ ᱡᱟᱦᱟᱸ ᱟᱹᱰᱤ ᱵᱮᱥ ᱟᱠᱟᱱᱟ ᱱᱚᱣᱟ ᱠᱚ, ᱟᱹᱰᱤ ᱥᱟᱨᱦᱟᱣ ᱠᱟᱛᱷᱟ᱾ ᱟᱫᱚ ᱡᱟ ᱱᱚᱜᱼᱚ ᱱᱚᱝᱠᱟ ᱜᱮᱵᱚ ᱠᱟᱹᱢᱤ ᱠᱷᱟᱱ ᱱᱤᱥᱪᱤᱱᱛ ᱵᱚ ᱥᱟᱠᱥᱮᱥᱚᱜᱼᱟ᱾ ᱟᱨ ᱢᱤᱫᱴᱟᱝ ᱢᱩᱪᱟᱹᱫ ᱨᱤᱧ ᱢᱮᱱᱟ, ᱱᱤᱛᱚᱜ ᱫᱚ ᱜᱚᱴᱟ ᱠᱚ ᱤᱭᱟᱹᱭᱮᱫᱼᱟ, ᱵᱟᱵᱚᱱ ᱦᱟᱹᱴᱤ ᱠᱚᱫᱚ ᱱᱚᱣᱟ ᱨᱟᱭᱨᱚᱝᱯᱩᱨ ᱯᱟᱦᱴᱟ ᱠᱚᱫᱚ ᱪᱮᱫ ᱠᱚ ᱢᱮᱛᱟᱜᱼᱟ, ᱥᱤᱨᱯᱷᱟᱹ ᱥᱚᱲᱮ ᱠᱚ ᱡᱚᱢᱮᱜᱼᱟ᱾ ᱦᱟᱡᱟᱨ ᱦᱟᱡᱟᱨ ᱦᱚᱲ ᱠᱚ ᱦᱤᱡᱩᱜ ᱠᱟᱱᱟ᱾ ᱟᱫᱚ ᱟᱹᱛᱩ ᱵᱟᱦᱨᱮ ᱨᱮᱜᱮ ᱛᱟᱦᱮᱸ ᱠᱚᱜ ᱢᱮᱥᱮ, ᱢᱤᱢᱤᱫᱴᱟᱝ ᱯᱟᱨᱪᱟ ᱥᱟᱵ ᱤᱫᱤᱭᱟ ᱠᱚ ᱡᱚᱛᱚ ᱚᱱᱟ ᱟᱹᱛᱩ ᱨᱮ᱾ 2-3 ᱜᱷᱚᱱᱴᱟ ᱵᱷᱤᱛᱤᱨ ᱨᱮ 200-300 ᱦᱟᱹᱴᱤᱧᱟ, ᱵᱟᱥ ᱱᱟᱯᱟᱭ, ᱟᱫᱚ ᱫᱟᱬᱟ ᱵᱟᱲᱟ ᱪᱚ᱾ ᱚᱠᱚᱭ ᱦᱟᱹᱴᱤᱧᱟ, ᱚᱠᱚᱭ ᱧᱮᱞᱮ ᱠᱟᱱᱟ ᱩᱱᱟᱹᱜ ᱥᱟᱸᱜᱮ ᱦᱚᱲ ᱨᱮ? ᱱᱚᱜᱼᱚ ᱱᱚᱣᱟ ᱠᱚ ᱱᱤᱛᱚᱜ ᱫᱚ ᱵᱟᱵᱚᱱ ᱦᱟᱹᱴᱤ ᱨᱮ ᱪᱟᱹᱞᱩ ᱟᱠᱟᱱᱟ᱾ ᱟᱵᱚ ᱡᱩᱫᱤ 10,000 ᱜᱟᱱ ᱦᱚᱲ ᱠᱚ ᱡᱟᱨᱣᱟᱜ ᱠᱟᱱᱟ ᱟᱹᱛᱩ ᱨᱮ, 200-300 ᱵᱚ ᱦᱟᱹᱴᱤᱧ ᱞᱮᱠᱷᱟᱱ ᱜᱮ ᱟᱹᱰᱤ ᱜᱟᱱ ᱦᱚᱲ ᱠᱚ ᱵᱟᱲᱟᱭ ᱫᱟᱲᱮᱭᱟᱜᱼᱟ, ᱟᱨᱮ ᱥᱟ ᱱᱚᱜᱼᱚᱭ ᱪᱮᱫ ᱠᱚᱪᱚ ᱠᱚ ᱦᱟᱹᱴᱤᱧᱮᱫ ᱠᱚ᱾ ᱚᱱᱮ ᱚᱱᱠᱟ ᱦᱩᱭᱩᱜ ᱠᱟᱱᱟ ᱱᱤᱛᱚᱜ ᱫᱚ ᱛᱟᱵᱚ᱾ ᱡᱟᱦᱟᱸ ᱦᱚᱸ ᱜᱚᱢᱠᱮ, ᱢᱟ ᱤᱧᱟᱹᱜ ᱩᱭᱦᱟᱹᱨ ᱦᱤᱥᱟᱹᱵ ᱛᱮ ᱱᱚᱜᱼᱚ ᱱᱚᱝᱠᱟᱧ ᱞᱟᱹᱭ ᱵᱟᱲᱟ ᱧᱚᱜ ᱠᱮᱜᱼᱟ᱾ ᱜᱚᱢᱠᱮ ᱛᱤᱠᱤᱱ ᱥᱟᱶᱛᱮ ᱡᱟᱦᱟᱸᱭ ᱜᱮ ᱱᱤᱛᱚᱜ ᱟᱸᱡᱚᱢᱤᱭᱟᱹ ᱠᱚ, ᱟᱹᱭᱩᱨᱤᱭᱟᱹ ᱠᱚ ᱛᱟᱵᱚ ᱵᱚ ᱥᱮᱞᱮᱫ ᱟᱠᱟᱱ, ᱡᱚᱛᱚ ᱠᱚᱜᱮ ᱫᱚᱦᱲᱟ ᱛᱮ ᱟᱹᱞᱤᱧᱟᱜ ᱥᱤᱸᱜᱟᱹᱲ ᱥᱮᱸᱜᱮᱞ ᱡᱚᱦᱟᱨ ᱞᱤᱧ ᱪᱟᱞᱟᱫ ᱵᱚᱱᱟ᱾ ᱢᱟ ᱛᱚᱵᱮ ᱱᱚᱰᱮ ᱜᱮᱞᱤᱧ ᱢᱩᱪᱟᱹᱫ ᱠᱮᱜᱼᱟ᱾ ᱡᱚᱛᱚ ᱠᱚ ᱡᱚᱦᱟᱨ᱾